ᱛᱚ ᱦᱚᱭᱛᱳ ᱠᱤᱪᱷᱩ ᱠᱚᱥᱪᱮᱱ ᱨᱮᱯᱮ ᱟᱴᱠᱟᱜ ᱠᱟᱱᱟ, ᱠᱤᱝᱵᱟ ᱱᱚᱜᱼᱚᱭ ᱛᱮᱦᱮᱧᱟᱜ ᱡᱟᱦᱟᱸ ᱠᱞᱟᱥ ᱢᱮᱱᱟᱜ ᱟᱠᱟᱫᱟ ᱱᱤᱭᱟᱹ, ᱟᱨ ᱱᱚᱣᱟ ᱯᱚᱨᱮ ᱟᱨ ᱦᱚᱭᱛᱳ ᱟᱨ ᱢᱤᱫᱴᱮᱱ ᱜᱟᱱ ᱠᱞᱟᱥ ᱦᱩᱭ ᱫᱟᱲᱮᱭᱟᱜᱼᱟ᱾ ᱛᱚᱵᱮ ᱠᱷᱟᱱ ᱜᱮ ᱢᱚᱴᱟᱢᱩᱴᱤ ᱠᱚᱢᱯᱞᱤᱴᱚᱜᱼᱟ ᱦᱟᱸᱜ᱾ ᱟᱨ ᱡᱟᱦᱟᱸ ᱛᱤᱱᱟᱹᱜ ᱜᱮ ᱱᱚᱣᱟ ᱯᱟᱨᱥᱮᱱᱴᱮᱡᱽ ᱢᱮᱱᱟᱜ ᱟᱠᱟᱫᱟ, ᱡᱟᱦᱟᱸ ᱯᱨᱚᱯᱷᱤᱴ ᱮᱱᱰ ᱞᱚᱥ, ᱡᱟᱦᱟᱸ ᱞᱟᱵᱷ ᱠᱷᱚᱛᱤ ᱵᱚᱱ ᱢᱮᱛᱟᱜ ᱠᱟᱱᱟ, ᱭᱟ ᱪᱚᱠᱨᱚᱵᱨᱤᱫᱽᱫᱷᱤ ᱥᱩᱫ, ᱥᱚᱨᱚᱞ ᱥᱩᱫ ᱡᱟᱦᱟᱸ ᱢᱮᱱᱟᱜ ᱟᱠᱟᱫᱟ, ᱠᱤᱝᱵᱟ ᱚᱱᱩᱯᱟᱛ ᱥᱚᱢᱟᱱᱩᱯᱟᱛ, ᱱᱚᱜᱼᱚ ᱱᱚᱣᱟ ᱠᱚ ᱪᱮᱯᱴᱟᱨ ᱫᱚ ᱛᱚᱠᱷᱚᱱ ᱜᱮ ᱠᱚᱢᱯᱞᱤᱴᱚᱜᱼᱟ, ᱡᱚᱛᱚᱠᱷᱚᱱ ᱵᱟᱝ ᱚᱱᱟ ᱢᱤᱠᱥᱪᱟᱨ ᱮᱞᱤᱜᱮᱥᱚᱱ ᱵᱚᱱ ᱠᱚᱢᱯᱞᱤᱴ ᱮᱫᱟ ᱦᱟᱸᱜ᱾ ᱛᱚ ᱢᱟ ᱮᱱᱠᱷᱟᱱ ᱚᱱᱟ ᱯᱟᱨᱥᱮᱱᱴᱮᱡᱽ ᱜᱮᱵᱚᱱ ᱠᱚᱱᱴᱤᱱᱤᱭᱩᱭᱟ᱾ ᱱᱟᱥᱮᱱᱟᱜ ᱥᱠᱨᱤᱱ ᱤᱧ ᱥᱮᱭᱟᱨ ᱮᱫ ᱛᱟᱵᱚᱱᱟ᱾ ᱡᱮᱢᱚᱱ 1/2 ᱛᱟᱦᱮᱸ ᱠᱟᱱᱟ, 1/2 ᱫᱚ ᱛᱤᱱᱟᱹᱜ ᱦᱩᱭᱩᱜ ᱠᱟᱱ ᱛᱟᱦᱮᱱᱟ? 50%, 1/3᱾ ᱟᱥᱟᱭᱮᱫ ᱱᱚᱣᱟ ᱫᱚ ᱚᱠᱚᱭᱟᱜ ᱦᱚᱸ ᱱᱤᱛᱚᱜ ᱫᱚ ᱱᱤᱝᱠᱟ ᱫᱚ ᱵᱟᱹᱱᱩᱜ ᱟᱠᱟᱫᱟ ᱡᱮ ᱡᱟᱦᱟᱸᱭ ᱫᱚ ᱵᱟᱝ ᱵᱚᱱ ᱵᱟᱲᱟᱭᱟ ᱠᱤᱝᱵᱟ ᱦᱟᱸᱜ ᱵᱟᱝ ᱵᱚᱱ, ᱱᱚᱣᱟ ᱫᱚ ᱡᱮᱦᱮᱛᱩ ᱡᱚᱛᱚ ᱠᱚᱥᱪᱮᱱ ᱨᱮᱜᱮ ᱱᱚᱣᱟ ᱜᱮ ᱠᱟᱡᱽ ᱨᱮ ᱞᱟᱜᱟᱜ ᱠᱟᱱᱟ, ᱛᱟᱦᱞᱮ ᱠᱷᱟᱱ ᱫᱚ ᱱᱚᱣᱟ ᱫᱚ ᱢᱩᱠᱷᱚᱥᱛᱚ ᱫᱚ ᱟᱹᱰᱤ ᱫᱚᱨᱠᱟᱨ ᱜᱮᱭᱟ᱾ ᱛᱟᱦᱞᱮ 1/3 ᱦᱩᱭᱩᱜ ᱠᱟᱱᱟ 33.13%, 1/4 25%, 1/5 ᱦᱩᱭᱩᱜ ᱠᱟᱱᱟ 20%, 1/6 ᱦᱩᱭᱩᱜ ᱠᱟᱱᱟ 16.23%᱾ ᱟᱪᱪᱷᱟ, ᱥᱠᱨᱤᱱ ᱵᱷᱟᱞᱤ ᱠᱚᱱ ᱛᱮ ᱧᱮᱞᱚᱜ ᱠᱟᱱᱟ? ᱦᱮᱸ ᱜᱚᱝᱠᱮ, ᱧᱮᱞᱚᱜ ᱠᱟᱱᱟ᱾ ᱳᱠᱮ, ᱛᱟᱦᱞᱮ 1/7 ᱦᱩᱭᱩᱜ ᱠᱟᱱᱟ 14.27%, 1/8, ᱱᱚᱣᱟ ᱫᱚ ᱟᱥᱟ ᱠᱚᱨᱤ ᱡᱚᱛᱚ ᱜᱮᱵᱚᱱ ᱥᱮᱬᱟ ᱟᱠᱟᱫᱟ ᱦᱟᱸᱜ, ᱡᱮ 1/8 ᱦᱩᱭᱩᱜ ᱠᱟᱱᱟ 12.5%, 1/9 11.19%, 1/10 ᱫᱚ ᱦᱩᱭᱩᱜ ᱠᱟᱱᱟ 10%᱾ 11 ᱵᱚᱱ ᱠᱚᱨᱟᱣᱟ, ᱛᱟᱦᱞᱮ 11 ᱦᱩᱭᱩᱜ ᱠᱟᱱᱟ 9.11%, 1/12 ᱛᱤᱱᱟᱹᱜ ᱦᱩᱭᱩᱜ ᱠᱟᱱᱟ? 1/12 ᱦᱩᱭᱩᱜᱼᱟ 8.13%, 1-ᱮᱨ 13 ᱫᱚ ᱦᱩᱭᱩᱜ ᱠᱟᱱᱟ 7.9 ᱵᱟᱭ 13%᱾ 1-ᱮᱨ 14 ᱫᱚ ᱦᱩᱭᱩᱜ ᱠᱟᱱᱟ 7.1-ᱮᱨ 7%᱾ ᱟᱪᱪᱷᱟ, ᱚᱱᱠᱟᱜᱮ 1-ᱮᱨ 15 ᱫᱚ ᱛᱤᱱᱟᱹᱜ ᱦᱩᱭᱩᱜᱼᱟ? 6.2 ᱵᱟᱭ 3%᱾ 1-ᱮᱨ 16 ᱫᱚ ᱦᱩᱭᱩᱜᱼᱟ 6.1 ᱵᱟᱭ 4%᱾ 1-ᱮᱨ 17 ᱫᱚ ᱦᱩᱭᱩᱜ ᱛᱟᱵᱚᱱᱟ 5.15 ᱵᱟᱭ 17%᱾ ᱟᱪᱪᱷᱟ, ᱚᱱᱠᱟ ᱡᱩᱫᱤ ᱵᱚᱱ ᱠᱚᱨᱟᱣᱟ, 1-ᱮᱨ 18 ᱛᱤᱱᱟᱹᱜ ᱦᱩᱭᱩᱜ ᱠᱟᱱᱟ? 1-ᱮᱨ 18 ᱦᱩᱭᱩᱜᱼᱟ 5.5 ᱵᱟᱭ 9%᱾ 1-ᱮᱨ 19 ᱦᱩᱭᱩᱜᱼᱟ 5.5 ᱵᱟᱭ, ᱦᱮᱸ, 1-ᱮᱨ 19 ᱫᱚ ᱦᱩᱭᱩᱜ ᱠᱟᱱᱟ 5.5 ᱵᱟᱭ 19%᱾ 1-ᱮᱨ 20 ᱫᱚ ᱦᱩᱭᱩᱜ ᱛᱟᱵᱚᱱᱟ 5%᱾ ᱥᱮᱢ ᱡᱩᱫᱤ ᱚᱱᱠᱟ ᱜᱮᱵᱚᱱ ᱠᱚᱨᱟᱣᱟ, ᱛᱟᱦᱞᱮ 1-ᱮᱨ 24 ᱛᱤᱱᱟᱹᱜ ᱦᱩᱭᱩᱜᱼᱟ? 1-ᱮᱨ 24 ᱫᱚ ᱦᱩᱭᱩᱜᱼᱟ 4.1-ᱮᱨ 6%᱾ 1-ᱮᱨ 25 4%᱾ 1-ᱮᱨ 30 ᱦᱩᱭᱩᱜᱼᱟ 3.1-ᱮᱨ 3%᱾ ᱚᱱᱠᱟᱜᱮ ᱡᱩᱫᱤ, ᱟᱪᱪᱷᱟ, 1-ᱮᱨ 30 ᱦᱩᱭᱱᱟ, 1-ᱮᱨ 40 ᱫᱚ ᱛᱤᱱᱟᱹᱜ ᱦᱩᱭᱩᱜᱼᱟ? 1-ᱮᱨ 40 ᱦᱩᱭᱩᱜᱼᱟ 2.1-ᱮᱨ 2%, ᱟᱨ 1-ᱮᱨ 50 ᱫᱚ ᱦᱩᱭᱩᱜᱼᱟ 2%᱾ ᱱᱚᱣᱟ ᱠᱚᱫᱚ ᱟᱥᱟ ᱠᱚᱨᱤ ᱡᱚᱛᱚ ᱜᱮᱵᱚᱱ ᱥᱮᱬᱟᱣ ᱟᱠᱟᱫᱟ᱾ ᱛᱚ ᱢᱮᱱᱠᱷᱟᱱ ᱱᱚᱜᱼᱚᱭ ᱞᱟᱝ ᱡᱮ ᱚᱱᱟ ᱯᱟᱨᱥᱮᱱᱴᱮᱡᱽ, ᱱᱚᱣᱟ ᱠᱚᱨᱮᱱᱟᱜ ᱢᱤᱱᱤᱝ ᱦᱚᱸᱵᱚᱱ ᱵᱟᱲᱟᱭ ᱜᱮᱭᱟ, ᱡᱮ ᱪᱮᱫ ᱠᱟᱱᱟ, ᱡᱮ ᱱᱚᱜᱼᱚᱭ ᱞᱟᱝ ᱡᱮ ᱱᱚᱣᱟ 25 ᱨᱮᱱᱟᱜ ᱡᱩᱫᱤ 4% ᱵᱚᱱ ᱩᱰᱩᱠᱟ, ᱛᱟᱦᱞᱮ 1 ᱦᱩᱭᱩᱜᱼᱟ, ᱠᱤᱝᱵᱟ ᱚᱱᱟ 24 ᱨᱮᱱᱟᱜ 4 ᱯᱩᱱᱮ 16% ᱡᱩᱫᱤ ᱵᱚᱱ ᱩᱰᱩᱠᱟ, ᱛᱟᱦᱞᱮ 6 ᱦᱩᱭᱩᱜᱼᱟ᱾ ᱱᱚᱣᱟ ᱫᱚ ᱞᱟᱦᱟ ᱢᱟᱲᱟᱝ ᱠᱞᱟᱥ ᱠᱚᱨᱮ ᱡᱚᱛᱚ ᱜᱮᱵᱚᱱ ᱥᱮᱬᱟ ᱟᱠᱟᱫᱟ᱾ ᱛᱮᱦᱮᱧᱟᱜ ᱢᱤᱫᱴᱮᱱ ᱠᱚᱱᱥᱮᱯᱴ ᱢᱮᱱᱟᱜ ᱟᱠᱟᱫᱟ, ᱢᱤᱫᱴᱮᱱ ᱠᱚᱱᱥᱮᱯᱴ ᱫᱚ ᱵᱟᱝ, ᱡᱟᱦᱟᱸ ᱫᱚ ᱱᱚᱝᱠᱟ ᱡᱩᱫᱤ ᱠᱚᱥᱪᱮᱱ ᱦᱩᱭᱩᱜᱼᱟ ᱡᱮ ᱯᱨᱚᱛᱷᱚᱢ ᱨᱮ ᱱᱚᱜᱼᱚ ᱱᱚᱝᱠᱟ, ᱯᱨᱚᱛᱷᱚᱢ ᱨᱮ ᱡᱩᱫᱤ 10% ᱵᱟᱲᱦᱟᱜ ᱠᱟᱱᱟ, ᱟᱵᱟᱨ 10% ᱠᱚᱢᱚᱜ ᱠᱟᱱᱟ, ᱛᱟᱦᱚᱞᱮ ᱠᱷᱟᱱ ᱫᱚ, ᱠᱤᱝᱵᱟ ᱟᱨᱚ ᱯᱚᱨᱮ ᱱᱚᱜᱼᱚ ᱱᱚᱝᱠᱟ 20% ᱵᱟᱲᱦᱟᱜ ᱠᱟᱱᱟ, ᱛᱟᱦᱞᱮ ᱚᱞ ᱚᱵᱷᱟᱨ ᱛᱤᱱᱟᱹᱜ ᱯᱟᱨᱥᱮᱱᱴᱮᱡᱽ ᱵᱟᱲᱦᱟᱜ ᱠᱟᱱᱟ ᱠᱤᱝᱵᱟ ᱠᱚᱢᱚᱜ ᱠᱟᱱᱟ, ᱱᱤᱝᱠᱟᱱ ᱠᱚᱥᱪᱮᱱ ᱵᱚᱱ ᱠᱚᱨᱟᱣᱟ᱾ ᱛᱚ ᱱᱚᱜᱼᱚ ᱱᱚᱝᱠᱟ ᱪᱤᱠᱟᱹ ᱛᱮᱵᱚᱱ ᱠᱚᱨᱟᱣᱟ? ᱡᱮᱢᱚᱱ ᱢᱤᱫᱴᱮᱱ ᱱᱤᱝᱠᱟᱹ ᱜᱮ ᱥᱟᱫᱷᱟᱨᱚᱱ ᱢᱤᱫᱴᱮᱱ ᱮᱠᱡᱟᱢᱯᱮᱞ ᱡᱩᱫᱤ ᱦᱟᱛᱟᱣ ᱦᱩᱭᱩᱜᱼᱟ, ᱡᱮ ᱯᱨᱚᱛᱷᱚᱢ ᱨᱮ ᱠᱳᱱᱳ ᱥᱚᱝᱠᱷᱟ ᱡᱩᱫᱤ 10% ᱵᱟᱲᱦᱟᱜ ᱠᱟᱱᱟ, ᱟᱵᱟᱨ ᱡᱩᱫᱤ 10% ᱠᱚᱢᱚᱜ ᱠᱟᱱᱟ, ᱛᱟᱦᱚᱞᱮ ᱚᱞ ᱚᱵᱷᱟᱨ ᱛᱤᱱᱟᱹᱜ ᱠᱚᱢᱚᱜ ᱠᱟᱱᱟ, ᱛᱤᱱᱟᱹᱜ ᱯᱟᱨᱥᱮᱱᱴ ᱠᱚᱢᱚᱜ ᱠᱟᱱᱟ, ᱛᱟᱦᱚᱞᱮ ᱪᱤᱠᱟᱹ ᱛᱮᱵᱚᱱ ᱠᱚᱨᱟᱣᱟ? 10%, ᱚᱱᱟ 10% ᱫᱚ ᱛᱤᱱᱟᱹᱜ ᱵᱚᱱ ᱵᱟᱲᱟᱭᱟ? 10% ᱢᱟᱱᱮ ᱦᱩᱭᱩᱜ ᱠᱟᱱᱟ 1/10᱾ ᱛᱟᱦᱚᱞᱮ ᱯᱨᱚᱛᱷᱚᱢ ᱨᱮ 10% ᱵᱟᱲᱦᱟᱜ ᱠᱟᱱᱟ, ᱢᱟᱱᱮ ᱚᱱᱟ 10 ᱠᱷᱚᱱᱟᱜ, 10 ᱨᱮᱱᱟᱜ 10% ᱵᱟᱲᱦᱟᱣ ᱠᱟᱛᱮ ᱛᱤᱱᱟᱹᱜ ᱦᱩᱭᱩᱜ ᱠᱟᱱᱟ? ᱛᱟᱦᱚᱞᱮ 10 ᱠᱷᱚᱱᱟᱜ 10 ᱨᱮᱱᱟᱜ 10% ᱵᱟᱲᱦᱟᱜ ᱠᱟᱱᱟ, ᱢᱟᱱᱮ 1 ᱵᱟᱲᱦᱟᱜ ᱠᱟᱱᱟ, ᱢᱟᱱᱮ 10 ᱠᱷᱚᱱᱟᱜ ᱛᱤᱱᱟᱹᱜ ᱦᱩᱭᱩᱜᱼᱟ? 11᱾ ᱟᱨ ᱯᱚᱨᱮᱛᱮ ᱡᱩᱫᱤ ᱱᱚᱜᱼᱚ ᱱᱚᱝᱠᱟ 10% ᱠᱚᱢᱚᱜᱼᱟ, ᱛᱟᱦᱚᱞᱮ ᱠᱷᱟᱱ ᱫᱚ ᱪᱤᱠᱟᱹᱭᱟᱵᱚᱱ? ᱟᱨ 10 ᱠᱷᱚᱱᱟᱜ 10 ᱨᱮᱱᱟᱜ 10% ᱠᱚᱢᱚᱜᱼᱟ, ᱢᱟᱱᱮ 1 ᱠᱚᱢᱚᱜᱼᱟ, ᱢᱟᱱᱮ ᱦᱩᱭᱩᱜᱼᱟ ᱛᱤᱱᱟᱹᱜ? 10 ᱠᱷᱚᱱ 1 ᱠᱚᱢ ᱞᱮᱱᱠᱷᱟᱱ ᱦᱩᱭᱩᱜᱼᱟ ᱛᱤᱱᱟᱹᱜ? 9᱾ ᱛᱟᱦᱞᱮ ᱚᱱᱟ ᱫᱚ ᱪᱮᱛᱟᱱ ᱞᱟᱛᱟᱨ ᱵᱚᱱ ᱜᱩᱱᱟ᱾ ᱛᱟᱦᱚᱞᱮ ᱞᱟᱦᱟᱛᱮ ᱡᱟᱦᱟᱸ ᱛᱟᱦᱮᱱ ᱠᱟᱱᱟ, ᱚᱱᱟ ᱫᱚ ᱱᱚᱛᱮ ᱱᱚᱣᱟ ᱞᱮᱯᱷᱴ ᱥᱟᱭᱤᱰ ᱨᱮ ᱢᱮᱱᱟᱜ ᱟᱠᱟᱫᱟ ᱡᱟᱦᱟᱸ ᱚᱱᱟ, ᱛᱟᱦᱞᱮ 10 10 ᱦᱩᱭᱩᱜ ᱠᱟᱱᱟ 100, ᱟᱨ 9 11 ᱦᱩᱭᱩᱜ ᱠᱟᱱᱟ 99᱾ ᱛᱟᱦᱚᱞᱮ ᱞᱟᱦᱟᱛᱮ ᱡᱩᱫᱤ 100 ᱛᱟᱦᱮᱸ ᱠᱟᱱᱟ, ᱛᱟᱦᱚᱞᱮ ᱱᱤᱛᱚᱜ ᱫᱚ ᱦᱩᱭᱩᱜ ᱠᱟᱱᱟ ᱛᱤᱱᱟᱹᱜ? 99᱾ ᱛᱟᱦᱚᱞᱮ ᱮᱠᱪᱩᱭᱮᱞᱤ ᱛᱤᱱᱟᱹᱜ ᱠᱚᱢ ᱟᱠᱟᱱᱟ? 1 ᱠᱚᱢ ᱟᱠᱟᱱᱟ᱾ ᱛᱟᱦᱞᱮ 100 ᱨᱮ ᱡᱟᱦᱟᱸ ᱠᱚᱢᱚᱜᱼᱟ ᱠᱤᱝᱵᱟ ᱵᱟᱹᱲᱛᱤᱜ ᱠᱟᱱᱟ ᱠᱤᱝᱵᱟ ᱡᱟᱦᱟᱸ ᱛᱤᱱᱟᱹᱜ ᱠᱚᱢᱚᱜ ᱠᱟᱱᱟ, ᱚᱱᱟ ᱜᱮᱛᱚ ᱯᱟᱨᱥᱮᱱᱴᱮᱡᱽ ᱵᱚᱱ ᱢᱮᱛᱟᱜ ᱠᱟᱱᱟ᱾ ᱡᱮ 100 ᱨᱮ 1 ᱠᱚᱢ ᱟᱠᱟᱱᱟ, ᱢᱟᱱᱮ ᱚᱞ ᱳᱵᱷᱟᱨ ᱡᱟᱦᱟᱸ ᱦᱩᱭᱩᱜ ᱠᱟᱱᱟ, ᱚᱱᱟ ᱫᱚ 1% ᱠᱚᱢ ᱟᱠᱟᱱᱟ᱾ এক ব্যক্তির বেতন প্রথমে 20% বেড়ে পরে 20% কমে গেল। মোটের উপর বেতন শতকরা কত, মোটের উপর বেতন শতকরা কত পরিবর্তন হলো? ᱛᱟᱦᱚᱞᱮ ᱱᱚᱣᱟ ᱫᱚ ᱪᱮᱫ ᱞᱮᱠᱟ ᱵᱚᱱ ᱠᱚᱨᱟᱣᱟ? ᱪᱮᱫ ᱞᱮᱠᱟ ᱵᱚᱱ ᱠᱚᱨᱟᱣᱟ? ᱡᱮ ᱱᱚᱜᱼᱚᱭ ᱞᱟᱝ ᱛᱤᱱᱟᱹᱜ ᱢᱮᱱ ᱟᱠᱟᱫᱟ? 20%᱾ ᱛᱟᱦᱚᱞᱮ ᱯᱨᱚᱛᱷᱚᱢ ᱨᱮ ᱚᱱᱟ 20%, ᱟᱪᱪᱷᱟ, ᱱᱚᱜᱼᱚ ᱱᱟ ᱡᱟᱦᱟᱸ ᱠᱟᱞᱟᱨ ᱤᱧ ᱚᱞ ᱫᱟ, ᱱᱚᱣᱟ ᱠᱟᱞᱟᱨ ᱵᱩᱡᱷᱟᱹᱜ ᱠᱟᱱᱟ ᱛᱚ? ᱦᱳᱭ ᱜᱚᱝᱠᱮ᱾ ᱦᱳᱭ, ᱟᱪᱪᱷᱟ᱾ ᱵᱩᱡᱷᱟᱹᱜ ᱠᱟᱱᱟ᱾ ᱛᱟᱦᱚᱞᱮ ᱚᱱᱟ 20%, ᱛᱟᱦᱚᱞᱮ 20% ᱢᱟᱱᱮ ᱛᱤᱱᱟᱹᱜ ᱵᱚᱱ ᱵᱟᱲᱟᱭᱟ? 1/5᱾ 1/5᱾ ᱛᱟᱦᱚᱞᱮ ᱪᱮᱫ ᱢᱮᱱ ᱟᱠᱟᱫᱟᱭ? ᱡᱮ ᱯᱨᱚᱛᱷᱚᱢ ᱨᱮ 20% ᱵᱟᱲᱦᱟᱣ ᱟᱠᱟᱱᱟ, ᱢᱟᱱᱮ 5 ᱡᱩᱫᱤ ᱛᱟᱦᱮᱸ ᱠᱟᱱᱟ, ᱛᱟᱦᱚᱞᱮ 5 ᱠᱷᱚᱱᱟᱜ 20% ᱵᱟᱲᱦᱟᱜᱼᱟ, ᱢᱟᱱᱮ 5 ᱠᱷᱚᱱᱟᱜ ᱛᱤᱱᱟᱹᱜ ᱦᱩᱭᱩᱜᱼᱟ? 6 ᱦᱩᱭᱩᱜ ᱠᱟᱱᱟ᱾ ᱛᱟᱨᱯᱚᱨᱮ ᱪᱮᱫ ᱢᱮᱱᱫᱟᱭ? ᱡᱮ 20% ᱠᱚᱢᱮ ᱜᱮᱞ᱾ 20% ᱠᱚᱢᱮ ᱜᱮᱞ ᱢᱟᱱᱮ ᱚᱱᱟ 5 ᱨᱮᱱᱟᱜ 20% ᱢᱟᱱᱮ ᱛᱤᱱᱟᱹᱜ ᱠᱚᱢᱚᱜ ᱠᱟᱱᱟ? 1 ᱠᱚᱢᱚᱜ ᱠᱟᱱᱟ᱾ ᱢᱟᱱᱮ 5 ᱠᱷᱚᱱᱟᱜ 1 ᱠᱚᱢ ᱞᱮᱱᱠᱷᱟᱱ ᱛᱤᱱᱟᱹᱜ ᱦᱩᱭᱩᱜᱼᱟ? 4᱾ ᱛᱟᱦᱚᱞᱮ ᱪᱤᱠᱟᱹᱭᱟᱵᱚᱱ? ᱜᱩᱱ ᱞᱮᱜᱮ ᱵᱚᱱ᱾ ᱚᱱᱟ ᱪᱮᱛᱟᱱ ᱞᱟᱛᱟᱨ ᱵᱚᱱ ᱜᱩᱱᱟ, ᱛᱟᱦᱚᱞᱮ ᱛᱤᱱᱟᱹᱜ ᱦᱩᱭᱩᱜ ᱠᱟᱱᱟ? ᱞᱟᱦᱟᱛᱮ ᱡᱩᱫᱤ 5 5 25 ᱦᱩᱭᱩᱜ ᱠᱟᱱᱟ, ᱛᱟᱦᱚᱞᱮ ᱠᱷᱟᱱ ᱱᱚᱰᱮ ᱫᱚ ᱛᱤᱱᱟᱹᱜ ᱦᱩᱭᱩᱜ ᱠᱟᱱᱟ? 4 6 24᱾ ᱛᱟᱦᱚᱞᱮ ᱮᱠᱪᱩᱭᱮᱞᱤ ᱪᱮᱫ ᱧᱮᱞᱚᱜ ᱠᱟᱱᱟ? ᱡᱩᱫᱤ ᱞᱟᱦᱟᱛᱮ 25 ᱛᱟᱦᱮᱸ ᱠᱟᱱᱟ, ᱛᱟᱦᱚᱞᱮ ᱠᱷᱟᱱ 25 ᱠᱷᱚᱱᱟᱜ ᱛᱤᱱᱟᱹᱜ ᱦᱩᱭ ᱠᱟᱱᱟ? 24 ᱦᱩᱭ ᱠᱟᱱᱟ᱾ ᱛᱚ 24 ᱦᱩᱭ ᱠᱟᱱᱟ ᱢᱟᱱᱮ ᱛᱤᱱᱟᱹᱜ ᱠᱚᱢ ᱟᱠᱟᱱᱟ? 1 ᱠᱚᱢ ᱟᱠᱟᱱᱟ᱾ ᱛᱟᱦᱚᱞᱮ 1 ᱠᱚᱢ ᱟᱠᱟᱱ ᱠᱷᱟᱱ ᱫᱚ, 1 ᱠᱚᱢ ᱟᱠᱟᱱᱟ ᱛᱤᱱᱟᱹᱜ ᱨᱮ? 25 ᱨᱮ᱾ ᱛᱟᱦᱚᱞᱮ ᱯᱟᱨᱥᱮᱱᱴᱮᱡᱽ ᱡᱩᱫᱤ ᱵᱚᱱ ᱢᱮᱱᱟ, ᱛᱟᱦᱚᱞᱮ ᱯᱟᱨᱥᱮᱱᱴᱮᱡᱽ ᱠᱷᱟᱱ ᱫᱚ 100 ᱨᱮ ᱛᱤᱱᱟᱹᱜ ᱠᱚᱢᱚᱜ ᱠᱟᱱᱟ? ᱛᱟᱦᱚᱞᱮ ᱜᱩᱱᱤᱛ 100 ᱟᱵᱚᱱ, ᱛᱟᱦᱚᱞᱮ ᱛᱤᱱᱟᱹᱜ ᱦᱩᱭᱩᱜ ᱠᱟᱱᱟ? ᱠᱤᱝᱵᱟ 1-ᱮᱨ 25 ᱡᱩᱫᱤ ᱵᱚᱱ ᱰᱟᱭᱨᱮᱠᱴ ᱵᱚᱱ ᱵᱟᱲᱟᱭᱟ ᱡᱮ 1-ᱮᱨ 25 ᱛᱤᱱᱟᱹᱜ ᱦᱩᱭᱩᱜᱼᱟ, ᱛᱟᱦᱚᱞᱮ ᱠᱷᱟᱱ ᱰᱟᱭᱨᱮᱠᱴ ᱵᱚᱱ ᱵᱟᱭᱥᱟᱣᱟ᱾ ᱟᱨ ᱠᱤᱝᱵᱟ ᱡᱩᱫᱤ ᱵᱟᱝ ᱵᱚᱱ ᱵᱟᱲᱟᱭᱟ, ᱛᱟᱦᱚᱞᱮ ᱠᱷᱟᱱ ᱚᱱᱟ 25 ᱫᱤᱭᱮ 100 ᱵᱚᱱ ᱠᱟᱴᱟᱣ, ᱢᱟᱱᱮ 4 25ᱮ 100, ᱢᱟᱱᱮ ᱛᱤᱱᱟᱹᱜ ᱦᱩᱭᱮᱱᱟ? ᱡᱮ 4% ᱪᱤᱠᱟᱹᱣ ᱠᱟᱱᱟ? 4% ᱢᱳᱴᱮᱨ ᱩᱯᱚᱨ ᱥᱚᱛᱠᱚᱨᱟ ᱵᱮᱛᱚᱱ ᱪᱤᱠᱟᱹᱣ ᱠᱟᱱ ᱛᱟᱭᱟ? ᱥᱚᱵ ᱥᱚᱢᱚᱭ, ᱢᱟᱱᱮ ᱱᱚᱣᱟ ᱫᱚ ᱮᱠᱪᱩᱭᱮᱞᱤ ᱪᱤᱠᱟᱹᱣ ᱠᱟᱱ ᱛᱟᱭᱟ? ᱠᱚᱢ ᱟᱠᱟᱱ ᱛᱟᱭᱟ᱾ ᱢᱟᱱᱮ ᱢᱳᱴᱮᱨ ᱩᱯᱚᱨ ᱥᱚᱛᱠᱚᱨᱟ ᱵᱮᱛᱚᱱ 4% ᱠᱚᱢ ᱦᱩᱭ ᱟᱠᱟᱱ ᱛᱟᱭᱟ᱾ ᱴᱷᱤᱠ ᱜᱮᱭᱟ? ᱟᱪᱪᱷᱟ, ᱵᱩᱡᱽ ᱫᱟᱲᱮ ᱠᱟᱫᱟ ᱵᱚᱱ? ᱟᱪᱪᱷᱟ, ᱡᱟᱦᱟᱸᱭᱟᱜ ᱡᱩᱫᱤ ᱡᱟᱦᱟᱱᱟᱜ ᱠᱳᱱᱳ ᱯᱨᱚᱵᱞᱮᱢ ᱦᱩᱭᱩᱜᱼᱟ ᱠᱤᱝᱵᱟ ᱵᱩᱡᱽ ᱛᱮ ᱱᱟᱥᱮᱱᱟᱜ ᱡᱩᱫᱤ ᱵᱟᱝᱵᱚᱱ ᱵᱩᱡᱽ ᱫᱟᱲᱮᱭᱟᱜᱼᱟ, ᱛᱟᱦᱚᱞᱮ ᱠᱷᱟᱱ ᱫᱚᱵᱚᱱ ᱩᱱ ᱨᱮᱜᱮ ᱟᱨ ᱢᱤᱫ ᱫᱷᱟᱣ ᱟᱨ ᱢᱤᱫ ᱫᱷᱟᱣ ᱞᱟᱹᱭ ᱵᱤᱱ᱾ ᱦᱮᱸ᱾ ᱱᱚᱝᱠᱟᱱ ᱡᱩᱫᱤ ᱠᱚᱥᱪᱮᱱ ᱛᱟᱦᱮᱱᱟ, ᱡᱮᱢᱚᱱ ᱚᱱᱟ 20%, ᱯᱨᱚᱛᱷᱚᱢ ᱨᱮ 20% ᱵᱟᱲᱦᱟᱣ ᱟᱠᱟᱱᱟ, ᱟᱵᱟᱨ 20% ᱠᱚᱢ ᱟᱠᱟᱱᱟ, ᱛᱟᱦᱚᱞᱮ 20% ᱨᱮᱱᱟᱜ ᱯᱨᱚᱛᱷᱚᱢ ᱨᱮ ᱵᱷᱚᱜᱽᱱᱟᱝᱥᱚ ᱵᱚᱱ ᱵᱮᱱᱟᱣᱟ᱾ ᱛᱟᱦᱚᱞᱮ ᱵᱷᱚᱜᱽᱱᱟᱝᱥᱚ ᱟᱹᱜᱩ ᱞᱮᱠᱷᱟᱱ ᱛᱤᱱᱟᱹᱜ ᱦᱩᱭᱱᱟ? ᱵᱷᱚᱜᱽᱱᱟᱝᱥᱚ ᱫᱚ ᱱᱚᱜᱼᱚᱭ ᱞᱟᱝ 1/5 ᱦᱩᱭᱱᱟ, ᱴᱷᱤᱠ ᱜᱮᱭᱟ᱾ ᱛᱟᱦᱚᱞᱮ 1/5 ᱢᱟᱱᱮ ᱯᱨᱚᱛᱷᱚᱢ ᱨᱮ 20% ᱵᱟᱲᱦᱟᱣ ᱟᱠᱟᱱᱟ, ᱢᱟᱱᱮ 5 ᱨᱮᱱᱟᱜ 20% ᱛᱤᱱᱟᱹᱜ ᱦᱩᱭᱩᱜᱼᱟ? 1 ᱦᱩᱭᱩᱜᱼᱟ᱾ ᱛᱟᱦᱚᱞᱮ 5 ᱠᱷᱚᱱᱟᱜ 1 ᱵᱟᱲᱦᱟᱜᱼᱟ, ᱢᱟᱱᱮ 5 ᱠᱷᱚᱱᱟᱜ ᱛᱤᱱᱟᱹᱜ ᱦᱩᱭᱱᱟ? 6 ᱦᱩᱭᱱᱟ᱾ ᱛᱟᱨᱯᱚᱨᱮ 20% ᱠᱚᱢ ᱟᱠᱟᱱᱟ, ᱢᱟᱱᱮ 5 ᱠᱷᱚᱱᱟᱜ, 5 ᱨᱮᱱᱟᱜ 20% ᱠᱚᱢ, ᱢᱟᱱᱮ 1 ᱠᱚᱢᱚᱜᱼᱟ, ᱢᱟᱱᱮ 5 ᱠᱷᱚᱱᱟᱜ ᱛᱤᱱᱟᱹᱜ ᱦᱩᱭᱱᱟ? 4 ᱦᱩᱭ ᱠᱟᱱᱟ᱾ ᱛᱟᱦᱚᱞᱮ ᱦᱩᱭᱱᱟ ᱛᱤᱱᱟᱹᱜ? ᱚᱸᱰᱮ 25 ᱠᱷᱚᱱᱟᱜ 24, ᱢᱟᱱᱮ ᱪᱮᱛᱟᱱ ᱞᱟᱛᱟᱨ ᱵᱚᱱ ᱜᱩᱱ, ᱢᱟᱱᱮ ᱪᱮᱛᱟᱱ ᱞᱟᱛᱟᱨ ᱵᱚᱱ ᱜᱩᱱ ᱠᱮᱫᱟ, ᱛᱟᱦᱚᱞᱮ ᱛᱤᱱᱟᱹᱜ ᱦᱩᱭᱱᱟ? 25 ᱱᱚᱛᱮ ᱫᱚ 5 5 25 ᱟᱨ 4 ᱪᱷᱚᱠ 24, ᱛᱟᱦᱚᱞᱮ 25 ᱠᱷᱚᱱᱟᱜ 24 ᱦᱩᱭ ᱠᱟᱱᱟ᱾ ᱴᱷᱤᱠ ᱜᱮᱭᱟ, ᱛᱟᱦᱚᱞᱮ ᱛᱤᱱᱟᱹᱜ ᱠᱚᱢ ᱮᱱᱟ? ᱞᱟᱦᱟᱛᱮ ᱡᱩᱫᱤ 25 ᱛᱟᱦᱮᱸ ᱠᱟᱱᱟ, ᱱᱤᱛᱚᱜ ᱦᱩᱭ ᱠᱟᱱᱟ 24, ᱢᱟᱱᱮ ᱠᱚᱢ ᱮᱱᱟ ᱛᱤᱱᱟᱹᱜ? 25 ᱠᱷᱚᱱᱟᱜ 24 ᱢᱟᱱᱮ 1 ᱠᱚᱢᱚᱜ ᱠᱟᱱᱟ᱾ ᱛᱟᱦᱚᱞᱮ 1 ᱠᱚᱢ ᱟᱠᱟᱱᱟ ᱛᱤᱱᱟᱹᱜ ᱨᱮ? 25 ᱨᱮ᱾ ᱛᱟᱦᱚᱞᱮ 100 ᱨᱮ ᱛᱤᱱᱟᱹᱜ ᱦᱩᱭᱩᱜᱼᱟ? ᱛᱟᱦᱚᱞᱮ 4%᱾ ᱛᱟᱦᱚᱞᱮ ᱢᱳᱴᱮᱨ ᱩᱯᱚᱨ ᱵᱮᱛᱚᱱ ᱥᱚᱛᱠᱚᱨᱟ 4% ᱠᱚᱢ ᱟᱠᱟᱱ ᱛᱟᱭᱟ᱾ ᱴᱷᱤᱠ ᱜᱮᱭᱟ᱾ ᱟᱪᱪᱷᱟ, ᱯᱚᱨᱮᱨ ᱠᱚᱥᱪᱮᱱ ᱵᱚᱱ ᱧᱮᱞᱟ᱾ ᱟᱪᱪᱷᱟ, ᱱᱚᱣᱟ ᱠᱚᱥᱪᱮᱱ ᱜᱮ, ᱱᱚᱣᱟ ᱠᱚᱥᱪᱮᱱ ᱜᱮ ᱡᱩᱫᱤ ᱱᱚᱜᱼᱚ ᱱᱚᱝᱠᱟ ᱡᱩᱫᱤ ᱥᱮᱢ ᱯᱟᱨᱥᱮᱱᱴᱮᱡᱽ ᱛᱟᱦᱮᱱᱟ, ᱟᱨ ᱢᱤᱫ ᱫᱷᱟᱣ ᱵᱟᱲᱦᱟᱜᱼᱟ ᱟᱨ ᱢᱤᱫ ᱫᱷᱟᱣ ᱠᱚᱢᱚᱜᱼᱟ, ᱡᱩᱫᱤ ᱚᱱᱠᱟᱱ ᱠᱚᱥᱪᱮᱱ ᱦᱩᱭᱩᱜᱼᱟ, ᱪᱮᱫ ᱢᱮᱱᱫᱟ ᱱᱚᱰᱮ? ᱢᱤᱫ ᱫᱷᱟᱣ 20% ᱵᱟᱲᱦᱟᱣ ᱟᱠᱟᱱᱟ, ᱟᱵᱟᱨ 20% ᱠᱚᱢ ᱟᱠᱟᱱᱟ᱾ ᱱᱚᱝᱠᱟ ᱡᱩᱫᱤ ᱠᱚᱥᱪᱮᱱ ᱦᱩᱭᱩᱜᱼᱟ ᱡᱮ ᱱᱚᱜᱼᱚᱭ ᱱᱚᱝᱠᱟ ᱮᱠᱤ ᱜᱮ ᱯᱟᱨᱥᱮᱱᱴᱮᱡᱽ ᱵᱟᱲᱦᱟᱜ ᱠᱟᱱᱟ, ᱚᱱᱟ 20% ᱜᱮ ᱵᱟᱲᱦᱟᱣ ᱟᱠᱟᱱᱟ ᱟᱨ 20% ᱜᱮ 20% ᱜᱮ ᱵᱟᱲᱦᱟᱣ ᱟᱠᱟᱱᱟ ᱟᱨ 20% ᱜᱮ ᱠᱚᱢ ᱟᱠᱟᱱᱟ᱾ ᱠᱤᱝᱵᱟ ᱡᱩᱫᱤ 20%, ᱯᱨᱚᱛᱷᱚᱢ ᱨᱮ ᱡᱩᱫᱤ 20% ᱠᱚᱢᱚᱜᱼᱟ, 20% ᱠᱚᱢᱚᱜᱼᱟ, ᱟᱨ ᱯᱚᱨᱮᱛᱮ ᱟᱨᱚ ᱡᱩᱫᱤ 20% ᱵᱟᱲᱦᱟᱜᱼᱟ, ᱱᱚᱝᱠᱟ ᱦᱚᱸ ᱡᱩᱫᱤ ᱢᱚᱱᱮ ᱠᱚᱨᱚ ᱯᱨᱚᱛᱷᱚᱢ ᱨᱮ ᱡᱮ 20% ᱵᱟᱲᱦᱟᱣ ᱟᱠᱟᱱᱟ, ᱯᱚᱨᱮ 20% ᱠᱚᱢ ᱟᱠᱟᱱᱟ, ᱟᱵᱟᱨ ᱱᱚᱝᱠᱟ ᱦᱚᱸ ᱦᱩᱭ ᱫᱟᱲᱮᱭᱟᱜᱼᱟ ᱡᱮ 20% ᱠᱚᱢ ᱟᱠᱟᱱᱟ, 20% ᱵᱟᱲᱦᱟᱣ ᱟᱠᱟᱱᱟ, ᱵᱟᱱᱟᱨ ᱠᱷᱮᱛᱨᱮ ᱨᱮᱜᱮ ᱥᱚᱵ ᱥᱚᱢᱚᱭ ᱠᱚᱢᱚᱜᱼᱟ ᱠᱤᱝᱵᱟ ᱞᱚᱥ ᱦᱩᱭᱩᱜᱼᱟ᱾ ᱛᱟᱦᱚᱞᱮ ᱠᱷᱟᱱ ᱱᱚᱜᱼᱚ ᱱᱟ ᱫᱚ ᱢᱤᱫᱴᱮᱱ ᱯᱷᱚᱨᱢᱩᱞᱟ ᱵᱚᱱ ᱫᱤᱥᱟᱹ ᱫᱚᱦᱚ ᱫᱟᱲᱮᱭᱟᱜᱼᱟ ᱡᱮ X square by 100᱾ ᱱᱚᱜᱼᱚ ᱱᱚᱣᱟ ᱡᱩᱫᱤ ᱵᱚᱱ ᱵᱟᱭᱥᱟᱣᱟ, ᱡᱮᱢᱚᱱ 20% ᱵᱟᱲᱦᱟᱣ ᱟᱠᱟᱱᱟ, ᱟᱵᱟᱨ 20% ᱠᱚᱢ ᱟᱠᱟᱱᱟ, ᱛᱟᱦᱚᱞᱮ ᱪᱮᱫ ᱞᱮᱠᱟ ᱵᱚᱱ ᱠᱚᱨᱟᱣᱟ? ᱱᱚᱰᱮ ᱡᱮᱢᱚᱱ 20% ᱛᱟᱦᱮᱸ ᱠᱟᱱᱟ, ᱛᱟᱦᱚᱞᱮ 20 ᱥᱠᱚᱭᱮᱨ ᱢᱟᱱᱮ 20 ᱤᱱᱴᱩ 20 ᱵᱟᱭ 100᱾ ᱛᱟᱦᱚᱞᱮ ᱛᱤᱱᱟᱹᱜ ᱦᱩᱭᱱᱟ? ᱚᱱᱟ 0 ᱫᱤᱭᱮ 0 ᱠᱟᱴᱟᱜᱼᱟ, ᱟᱨ ᱚᱱᱟ 0 ᱫᱤᱭᱮ 0 ᱠᱟᱴᱟᱜᱼᱟ, ᱢᱟᱱᱮ ᱥᱟᱨᱮᱡ ᱮᱱᱟ ᱛᱤᱱᱟᱹᱜ? 2 ᱟᱨ 2, ᱢᱟᱱᱮ 2 ᱫᱩᱜᱩᱱᱮ 4% ᱠᱚᱢ ᱟᱠᱟᱱ ᱛᱟᱭᱟ᱾ ᱴᱷᱤᱠ ᱜᱮᱭᱟ, ᱯᱚᱨᱮᱭᱟᱜ ᱠᱚᱥᱪᱮᱱ ᱵᱮᱱ ᱦᱤᱡᱩᱜᱼᱟ᱾ ᱱᱚᱣᱟ ᱡᱮᱢᱚᱱ ᱢᱮᱱᱟᱜ ᱟᱠᱟᱫᱟ ᱡᱮ, ᱟᱪᱪᱷᱟ, ᱠᱚᱥᱪᱮᱱ ᱧᱮᱞᱚᱜ ᱠᱟᱱᱟ ᱱᱚᱣᱟ? ᱦᱮᱸ, ᱧᱮᱞᱚᱜ ᱠᱟᱹᱴᱤᱡ ᱢᱟᱨᱟᱝ ᱧᱚᱜ ᱵᱤᱱ᱾ ᱜᱚᱝᱠᱮ, ᱟᱯᱥᱟ ᱟᱯᱥᱟ ᱧᱮᱞᱚᱜ ᱠᱟᱱᱟ᱾ ᱟᱪᱪᱷᱟ, ᱠᱟᱹᱴᱤᱡ ᱢᱟᱨᱟᱝ ᱧᱚᱜ᱾ ᱟᱯᱥᱟ ᱧᱮᱞᱚᱜ ᱠᱟᱱ ᱠᱷᱟᱱ ᱤᱧ ᱦᱟᱸᱜ ᱤᱧ ᱱᱟᱥᱮᱱᱟᱜ ᱯᱟᱲᱦᱟᱣ ᱠᱟᱛᱮ ᱤᱧ ᱞᱟᱹᱭ ᱟᱵᱚᱱ ᱠᱟᱱᱟ ᱡᱮ, ᱦᱳᱭ, ᱱᱚᱣᱟ ᱫᱚ ᱠᱟᱱᱟ ᱡᱮ দিনের তাপমাত্রা প্রথমে দুপুরে 12% বৃদ্ধি পেয়ে বিকেলে 12%, ᱚᱱᱟ ᱫᱚ ᱪᱮᱫ ᱢᱮᱱᱫᱟᱭ ᱡᱮ দিনের তাপমাত্রা দুপুরে 12% বৃদ্ধি পেয়ে বিকেলে 12% কমে গেল, তাহলে মোটের উপর সারা দিনের তাপমাত্রা কত বৃদ্ধি বা হ্রাস পেল? ᱛᱟᱦᱚᱞᱮ ᱱᱚᱰᱮ ᱫᱚ ᱪᱮᱫ ᱢᱮᱱᱫᱟᱭ ᱡᱮ ᱮᱠᱤ ᱛᱟᱯᱢᱟᱛᱨᱟ, ᱚᱱᱟ 12% ᱛᱟᱦᱮᱸ ᱠᱟᱱᱟ, ᱵᱨᱤᱫᱽᱫᱷᱤ ᱠᱟᱱ ᱛᱟᱦᱮᱱᱟ 12%, ᱟᱵᱟᱨ 12% ᱜᱮ ᱠᱚᱢ ᱟᱠᱟᱱᱟ, ᱢᱟᱱᱮ 12% ᱵᱨᱤᱫᱽᱫᱷᱤ ᱠᱟᱱ ᱛᱟᱦᱮᱱᱟ, ᱟᱵᱟᱨ 12% ᱜᱮ ᱠᱚᱢ ᱟᱠᱟᱱᱟ᱾ ᱛᱟᱦᱚᱞᱮ ᱱᱚᱣᱟ ᱫᱚ ᱱᱚᱝᱠᱟ ᱡᱩᱫᱤ ᱯᱷᱚᱨᱢᱩᱞᱟ ᱵᱚᱱ ᱵᱟᱭᱥᱟᱣ ᱫᱟᱲᱮᱭᱟᱜᱼᱟ ᱡᱮ ᱪᱮᱫ ᱤᱧ ᱞᱟᱹᱭ ᱠᱮᱫᱟ ᱡᱮ X square by 100, ᱱᱚᱣᱟ ᱫᱚ ᱥᱚᱵ ᱯᱨᱚᱛᱷᱚᱢ ᱨᱮ ᱵᱨᱤᱫᱽᱫᱷᱤ ᱠᱟᱱᱟ, ᱯᱚᱨᱮ ᱠᱚᱢ ᱠᱟᱱᱟ, ᱠᱤᱝᱵᱟ ᱯᱨᱚᱛᱷᱚᱢ ᱛᱮᱜᱮ ᱡᱩᱫᱤ ᱠᱚᱢ ᱠᱚᱜ ᱠᱮᱭᱟ, ᱛᱟᱨᱯᱚᱨᱮ ᱟᱵᱟᱨ ᱵᱨᱤᱫᱽᱫᱷᱤ ᱠᱚᱜ ᱠᱮᱭᱟ, ᱵᱟᱱᱟᱨ ᱠᱷᱮᱛᱨᱮ ᱨᱮᱜᱮ ᱮᱠᱤ ᱜᱮ ᱦᱩᱭᱩᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? ᱚᱱᱟ 12%, ᱢᱟᱱᱮ 12 ᱜᱩᱱᱤᱛ, ᱢᱟᱱᱮ 12% ᱵᱨᱤᱫᱽᱫᱷᱤ ᱠᱟᱱᱟ, 12% ᱠᱚᱢ ᱠᱟᱱᱟ, ᱢᱟᱱᱮ 12 ᱨᱮᱱᱟᱜ ᱥᱠᱚᱭᱟᱨ, ᱢᱟᱱᱮ 12 ᱜᱩᱱᱤᱛ 12 ᱵᱟᱭ 100᱾ ᱛᱟᱦᱚᱞᱮ ᱱᱚᱣᱟ ᱫᱚ ᱠᱟᱴᱟᱠᱟᱴᱤ ᱫᱚ ᱵᱟᱵᱚᱱ ᱠᱟᱴᱟᱠᱟᱴᱤᱭᱟ, ᱡᱚᱠᱷᱚᱱ ᱜᱮ ᱞᱟᱛᱟᱨ ᱨᱮ ᱡᱤᱨᱳ ᱛᱟᱦᱮᱱᱟ, ᱛᱟᱦᱚᱞᱮ ᱠᱷᱟᱱ ᱱᱚᱜᱼᱚᱭ ᱡᱮᱢᱚᱱ 1 ᱯᱚᱨᱮ ᱵᱟᱨᱭᱟ ᱡᱤᱨᱳ ᱢᱮᱱᱟᱜ ᱟᱠᱟᱫᱟ, ᱛᱟᱦᱚᱞᱮ ᱱᱚᱰᱮ ᱚᱱᱟ ᱜᱩᱱ ᱠᱟᱛᱮ ᱪᱤᱠᱟᱹᱭᱟᱵᱚᱱ ᱡᱮ ᱨᱟᱭᱤᱴ ᱥᱟᱭᱤᱰ ᱠᱷᱚᱱᱟᱜ ᱵᱚᱱ ᱞᱮᱠᱷᱟ, ᱢᱟᱱᱮ ᱵᱟᱨ ᱚᱲᱟᱜ ᱯᱚᱨᱮ ᱫᱚᱥᱚᱢᱤᱠ ᱦᱩᱭᱩᱜᱼᱟ᱾ ᱛᱟᱦᱚᱞᱮ ᱚᱱᱟ 12 ᱜᱩᱱᱤᱛ 12 ᱢᱟᱱᱮ ᱜᱩᱱ ᱞᱮᱠᱷᱟᱱ ᱛᱤᱱᱟᱹᱜ ᱦᱩᱭᱩᱜᱼᱟ? 144᱾ ᱟᱨ ᱞᱟᱛᱟᱨ ᱨᱮ ᱛᱤᱱᱟᱹᱜ ᱦᱩᱭᱩᱜ ᱠᱟᱱᱟ? 100᱾ ᱢᱟᱱᱮ 1 ᱨᱮᱱᱟᱜ ᱯᱚᱨᱮ ᱦᱩᱭᱩᱜ ᱠᱟᱱᱟ ᱵᱟᱨᱭᱟ ᱡᱤᱨᱳ, ᱛᱟᱦᱚᱞᱮ ᱨᱟᱭᱤᱴ ᱥᱟᱭᱤᱰ ᱠᱷᱚᱱ ᱵᱟᱨ ᱚᱲᱟᱜ ᱯᱚᱨᱮ ᱡᱮ ᱫᱚᱥᱚᱢᱤᱠ ᱵᱚᱱ ᱵᱟᱹᱭᱥᱟᱹᱣᱟ, ᱢᱟᱱᱮ ᱛᱤᱱᱟᱹᱜ ᱦᱩᱭᱩᱜᱼᱟ? 1.44᱾ ᱢᱟᱱᱮ ᱱᱤᱱᱟᱹᱜ ᱯᱟᱨᱥᱮᱱᱴ ᱫᱤᱱ ᱨᱮᱱᱟᱜ ᱛᱟᱯᱢᱟᱛᱨᱟ ᱪᱤᱠᱟᱹᱣ ᱠᱟᱱᱟ? ᱦᱨᱟᱥ ᱟᱠᱟᱱᱟ᱾ ᱫᱟᱫᱟ, ᱠᱩᱠᱞᱤ ᱱᱚᱣᱟ ᱦᱚᱸ ᱚᱱᱠᱟ ᱦᱚᱸᱵᱚᱱ ᱠᱚᱨᱟᱣ ᱫᱟᱲᱮᱭᱟᱜ ᱠᱮᱭᱟ ᱡᱮ ᱚᱱᱟ 12%, ᱜᱚᱝᱠᱮ, ᱚᱱᱟ ᱨᱮᱫᱚ ᱠᱩᱠᱞᱤ ᱨᱮᱭᱟᱜ ᱢᱮᱱᱟᱜᱼᱟ᱾ ᱦᱮᱞᱳ᱾ ᱦᱮᱸ, ᱟᱸᱡᱚᱢᱚᱜ ᱠᱟᱱᱟ᱾ ᱚ, ᱢᱮᱱᱮᱫ ᱠᱟᱱᱟᱞᱤᱧ, ᱵᱟᱲᱦᱟᱣ ᱠᱟᱛᱮ ᱟᱨ ᱠᱚᱢᱟᱣ ᱞᱮᱱᱠᱷᱟᱱ ᱥᱚᱵ ᱥᱚᱢᱚᱭ ᱜᱮ ᱠᱚᱢᱟᱣ ᱜᱮ ᱟᱱᱥᱟᱨ ᱫᱚ ᱛᱚ, ᱦᱨᱟᱥ ᱜᱮ ᱛᱚ? ᱦᱮᱸ, ᱥᱚᱵ ᱥᱚᱢᱚᱭ ᱜᱮ ᱡᱚᱠᱷᱚᱱ ᱜᱮ ᱵᱟᱲᱦᱟᱣ ᱟᱠᱟᱱ, ᱢᱟᱱᱮ ᱟᱱᱥᱟᱨ ᱫᱚ ᱵᱟᱱᱟᱨ, ᱢᱟᱱᱮ ᱱᱚᱜᱼᱚᱭ ᱡᱮᱢᱚᱱ 12% ᱯᱨᱚᱛᱷᱚᱢ ᱨᱮ ᱡᱩᱫᱤ ᱠᱚᱢ ᱠᱚᱜ ᱠᱮᱭᱟ, ᱛᱟᱨᱯᱚᱨᱮ ᱡᱩᱫᱤ 12% ᱵᱟᱲᱦᱟᱣ ᱠᱚᱜ ᱠᱮᱭᱟ, ᱢᱟᱱᱮ ᱥᱟᱱᱟᱢ ᱠᱷᱮᱛᱨᱮ ᱨᱮᱜᱮ ᱞᱟᱦᱟᱛᱮ ᱠᱚᱢ ᱟᱠᱟᱱᱟ, ᱯᱚᱨᱮᱛᱮ ᱵᱟᱲᱦᱟᱣ ᱟᱠᱟᱱᱟ, ᱠᱤᱝᱵᱟ ᱯᱨᱚᱛᱷᱚᱢ ᱛᱮ ᱵᱟᱲᱦᱟᱣ ᱟᱠᱟᱱᱟ, ᱯᱚᱨᱮᱛᱮ ᱠᱚᱢ ᱟᱠᱟᱱᱟ, ᱥᱚᱵ ᱥᱚᱢᱚᱭ ᱜᱮ ᱠᱚᱢ ᱜᱮ ᱦᱩᱭᱩᱜᱼᱟ, ᱥᱚᱵ ᱥᱚᱢᱚᱭ ᱞᱚᱥ ᱜᱮ ᱦᱩᱭᱩᱜᱼᱟ, ᱚᱱᱟ ᱥᱚᱵ ᱥᱚᱢᱚᱭ ᱦᱨᱟᱥ ᱜᱮ ᱦᱩᱭᱩᱜᱼᱟ ᱟᱨᱠᱤ᱾ ᱴᱷᱤᱠ ᱜᱮᱭᱟ, ᱴᱷᱤᱠ ᱜᱮᱭᱟ, ᱟᱹᱰᱤ ᱥᱟᱨᱦᱟᱣ᱾ ᱟᱪᱪᱷᱟ, ᱦᱩᱭ ᱠᱟᱱᱟ, ᱯᱚᱨᱮ ᱠᱚᱥᱪᱮᱱ ᱵᱚᱱ ᱧᱮᱞ ᱞᱮᱜᱮ᱾ ᱱᱚᱣᱟ ᱡᱮᱢᱚᱱ ᱢᱮᱱᱟᱜ ᱟᱠᱟᱫᱟ, ᱱᱚᱣᱟ ᱫᱚ ᱪᱮᱫ ᱢᱮᱱᱟᱜ ᱟᱠᱟᱫᱟ ᱡᱮ ᱮᱠᱴᱤ ᱥᱚᱝᱠᱷᱟ ᱯᱚᱨ ᱯᱚᱨ ᱫᱩᱵᱟᱨ 10% ᱵᱨᱤᱫᱽᱫᱷᱤᱨ ᱯᱷᱚᱞᱮ ᱥᱚᱛᱠᱚᱨᱟ ᱢᱳᱴ ᱵᱨᱤᱫᱽᱫᱷᱤ ᱠᱚᱛᱚ ᱦᱚᱭ ᱛᱟ ᱱᱤᱨᱱᱚᱭ ᱠᱚᱨᱚ᱾ ᱛᱟᱦᱚᱞᱮ ᱱᱚᱣᱟ ᱫᱚ ᱪᱮᱫ ᱢᱮᱱᱟᱜ ᱟᱠᱟᱫᱟ? ᱵᱟᱱᱟᱨ ᱫᱷᱟᱣ ᱜᱮ ᱱᱚᱣᱟ ᱫᱚ ᱵᱟᱲᱦᱟᱣ ᱟᱠᱟᱱᱟ᱾ ᱱᱚᱣᱟ ᱨᱮᱫᱚ ᱠᱤᱱᱛᱩ ᱚᱱᱟ ᱯᱷᱚᱨᱢᱩᱞᱟ ᱫᱚ ᱵᱟᱝ ᱵᱚᱱ ᱤᱭᱩᱡᱽ ᱫᱟᱲᱮᱭᱟᱜᱼᱟ, ᱚᱱᱟ ᱫᱚ ᱵᱟᱲᱦᱟᱣ ᱟᱠᱟᱱᱟ, ᱠᱚᱢ ᱟᱠᱟᱱᱟ, ᱚᱱᱠᱟ ᱨᱮᱜᱮ ᱦᱩᱭᱩᱜᱼᱟ ᱚᱱᱟ ᱫᱚ᱾ ᱱᱚᱣᱟ ᱫᱚ ᱡᱮᱦᱮᱛᱩ ᱪᱤᱠᱟᱹᱣ ᱟᱠᱟᱱᱟ, ᱵᱟᱨ ᱫᱷᱟᱣ ᱵᱟᱲᱦᱟᱣ ᱟᱠᱟᱱᱟ, ᱛᱟᱦᱞᱮ ᱪᱮᱫ ᱢᱮᱱᱫᱟᱭ? ᱛᱟᱦᱞᱮ 10%, ᱚᱱᱟ 10% ᱢᱟᱱᱮ ᱛᱤᱱᱟᱹᱜ ᱵᱚᱱ ᱵᱟᱲᱟᱭᱟ? 1 ᱵᱟᱭ 10᱾ ᱛᱟᱦᱚᱞᱮ ᱚᱱᱟ 10 ᱠᱷᱚᱱᱟᱜ ᱛᱤᱱᱟᱹᱜ ᱦᱩᱭ ᱠᱟᱱᱟ? 11᱾ 10 ᱨᱮᱱᱟᱜ 10% ᱢᱟᱱᱮ 1 ᱦᱩᱭᱩᱜ ᱠᱟᱱᱟ, ᱛᱟᱦᱚᱞᱮ 10 ᱨᱮᱱᱟᱜ 10% ᱵᱟᱲᱦᱟᱣ ᱠᱟᱱᱟ, ᱢᱟᱱᱮ 1 ᱵᱟᱲᱦᱟᱣ ᱠᱟᱱᱟ, 10 ᱠᱷᱚᱱᱟᱜ ᱛᱤᱱᱟᱹᱜ ᱦᱩᱭ ᱠᱟᱱᱟ? 11 ᱦᱩᱭ ᱠᱟᱱᱟ᱾ ᱛᱟᱨᱯᱚᱨᱮ ᱟᱵᱟᱨ ᱟᱨᱚ 10% ᱵᱟᱲᱦᱟᱣ ᱠᱟᱱᱟ, 10 ᱠᱷᱚᱱᱟᱜ 11 ᱦᱩᱭ ᱠᱟᱱᱟ, ᱵᱟᱨ ᱫᱷᱟᱣ ᱵᱟᱲᱦᱟᱣ ᱠᱟᱱᱟ, ᱛᱟᱦᱚᱞᱮ 10 ᱠᱷᱚᱱᱟᱜ 11, ᱟᱵᱟᱨ 10 ᱠᱷᱚᱱᱟᱜ 11᱾ ᱛᱟᱦᱚᱞᱮ ᱜᱩᱱ ᱠᱟᱛᱮ ᱵᱚᱱ ᱧᱮᱞᱟ ᱛᱤᱱᱟᱹᱜ ᱦᱩᱭᱩᱜ ᱠᱟᱱᱟ, 10 10ᱮ 100 ᱟᱨ 11 11 ᱦᱩᱭᱩᱜ ᱠᱟᱱᱟ 121᱾ ᱛᱟᱦᱚᱞᱮ ᱚᱱᱟ ᱞᱟᱦᱟ ᱛᱮᱫᱚ ᱛᱟᱦᱮᱸ ᱠᱟᱱᱟ 100, ᱟᱨ 100 ᱠᱷᱚᱱᱟᱜ ᱦᱩᱭ ᱠᱟᱱᱟ ᱛᱤᱱᱟᱹᱜ? 121᱾ ᱛᱟᱦᱚᱞᱮ ᱛᱤᱱᱟᱹᱜ ᱵᱟᱲᱦᱟᱣ ᱠᱟᱱᱟ? 21 ᱵᱟᱲᱦᱟᱣ ᱠᱟᱱᱟ᱾ ᱚᱱᱟ 100 ᱨᱮ 21 ᱵᱟᱲᱦᱟᱣ ᱠᱟᱱᱟ᱾ ᱢᱟᱱᱮ 100 ᱨᱮ ᱛᱤᱱᱟᱹᱜ ᱵᱟᱲᱦᱟᱣ ᱠᱟᱱᱟ ᱠᱤᱝᱵᱟ ᱠᱚᱢ ᱠᱟᱱᱟ, ᱚᱱᱟ ᱜᱮᱵᱚᱱ ᱢᱮᱛᱟᱜ ᱠᱟᱱᱟ ᱯᱟᱨᱥᱮᱱᱴᱮᱡᱽ᱾ ᱛᱟᱦᱚᱞᱮ 100 ᱠᱷᱚᱱ 21 ᱵᱟᱲᱦᱟᱣ ᱠᱟᱱᱟ, ᱢᱟᱱᱮ ᱱᱚᱣᱟ ᱫᱚᱵᱚᱱ ᱢᱮᱱ ᱫᱟᱲᱮᱭᱟᱜᱼᱟ ᱛᱤᱱᱟᱹᱜ? ᱡᱮ 21% ᱵᱟᱲᱦᱟᱣ ᱠᱟᱱᱟ᱾ ᱴᱷᱤᱠ ᱜᱮᱭᱟ? ᱴᱷᱤᱠ ᱜᱮᱭᱟ, ᱛᱟᱦᱚᱞᱮ ᱯᱚᱨᱮ ᱠᱚᱥᱪᱮᱱ ᱵᱚᱱ ᱧᱮᱞᱟ᱾ ᱟᱪᱪᱷᱟ, ᱱᱚᱣᱟ ᱫᱚ ᱱᱟᱥᱮᱱᱟᱜ ᱢᱟᱥᱮ ᱠᱚᱨᱟᱣ ᱛᱟᱵᱚᱱ ᱯᱮ, ᱥᱚᱢᱚᱭ᱾ ᱱᱚᱣᱟ ᱫᱚ ᱦᱩᱭᱩᱜ ᱠᱟᱱᱟ ᱪᱮᱫ, ᱡᱮ ᱮᱠ ᱵᱮᱠᱛᱤᱨ ᱵᱮᱛᱚᱱ ᱯᱨᱚᱛᱷᱚᱢᱮ ᱢᱟᱱᱮ ক্রমান্বয়ে 10% ও 20% বৃদ্ধি হলো, তাহলে মোটের উপর শতকরা বৃদ্ধি। ᱜᱚᱢᱠᱮ, ᱱᱚᱣᱟ ᱫᱚ 12% ᱦᱩᱭᱩᱜᱼᱟ᱾ ᱛᱤᱱᱟᱹᱜ? 12%᱾ ᱱᱚᱣᱟ ᱫᱚ ᱧᱮᱞ ᱢᱮ, ᱱᱚᱣᱟ ᱫᱚ ᱦᱩᱭᱩᱜ ᱠᱟᱱᱟ ᱡᱟᱦᱟᱸ 10% ᱵᱟᱲᱦᱟᱣ ᱠᱟᱱᱟ ᱯᱨᱚᱛᱷᱚᱢ ᱨᱮ, ᱯᱨᱚᱛᱷᱚᱢ ᱨᱮ 10% ᱵᱟᱲᱦᱟᱣ ᱠᱟᱱᱟ, ᱟᱨ ᱯᱚᱨᱮ ᱟᱨᱚ 20% ᱵᱟᱲᱦᱟᱣ ᱠᱟᱱᱟ᱾ ᱯᱨᱚᱛᱷᱚᱢ ᱨᱮ 10% ᱵᱟᱲᱦᱟᱣ ᱠᱟᱱᱟ, ᱟᱨᱚ 20% ᱵᱟᱲᱦᱟᱣ ᱠᱟᱱᱟ᱾ ᱠᱟᱹᱴᱤᱡ ᱵᱷᱟᱞᱤ ᱠᱚᱱᱛᱮ ᱠᱚᱨᱟᱣ ᱧᱮᱞ ᱛᱟᱵᱚᱱ ᱯᱮ᱾ ᱱᱚᱣᱟ ᱫᱚ ᱵᱟᱨ ᱫᱷᱟᱣ ᱵᱮᱥᱤ ᱠᱟᱱᱟ, ᱢᱟᱱᱮ ᱯᱞᱟᱥ ᱯᱞᱟᱥ, ᱯᱞᱟᱥ ᱯᱞᱟᱥ ᱦᱩᱭ ᱞᱮᱱᱠᱷᱟᱱ ᱢᱟᱭᱱᱟᱥ ᱦᱩᱭᱩᱜᱼᱟ ᱛᱚ? ᱵᱟᱝ, ᱵᱟᱝ, ᱯᱞᱟᱥ ᱯᱞᱟᱥ ᱫᱚ ᱯᱞᱟᱥ ᱜᱮ ᱦᱩᱭᱩᱜᱼᱟ᱾ ᱯᱞᱟᱥ ᱯᱞᱟᱥ ᱫᱚ ᱢᱟᱭᱱᱟᱥ ᱫᱚ ᱛᱤᱱ ᱨᱮ? ᱵᱟᱝ ᱦᱩᱭᱩᱜᱼᱟ᱾ ᱱᱚᱜᱼᱚᱭ ᱛᱟᱦᱚᱞᱮ ᱡᱮᱢᱚᱱ ᱱᱚᱣᱟ ᱫᱚ 32% ᱦᱩᱭᱩᱜᱼᱟ᱾ ᱟᱪᱪᱷᱟ, ᱧᱮᱞ ᱦᱩᱭ ᱠᱟᱱᱟ᱾ ᱜᱚᱢᱠᱮ, 2% ᱦᱩᱭᱩᱜᱼᱟ ᱠᱤ? ᱵᱟᱝ, ᱵᱟᱝ᱾ 32᱾ ᱟᱪᱪᱷᱟ, ᱧᱮᱞ ᱵᱚᱱ ᱛᱤᱱᱟᱹᱜ ᱜᱟᱱ ᱦᱩᱭᱩᱜ ᱠᱟᱱᱟ᱾ 10% ᱢᱟᱱᱮ 1/10, ᱟᱨ 20% ᱢᱟᱱᱮ ᱛᱤᱱᱟᱹᱜ ᱦᱩᱭᱩᱜ ᱠᱟᱱᱟ? 20% ᱢᱟᱱᱮ 1/5, ᱴᱷᱤᱠ ᱛᱚ? ᱛᱟᱦᱚᱞᱮ 10 ᱠᱷᱚᱱᱟᱜ 10% ᱵᱟᱲᱦᱟᱣ ᱟᱠᱟᱱᱟ, ᱢᱟᱱᱮ 10 ᱠᱷᱚᱱᱟᱜ 11 ᱦᱩᱭ ᱠᱟᱱᱟ᱾ ᱛᱟᱨᱯᱚᱨᱮ ᱪᱮᱫ ᱢᱮᱱᱫᱟᱭ? 5 ᱠᱷᱚᱱᱟᱜ ᱟᱨᱚ 1 ᱵᱟᱲᱦᱟᱜᱼᱟ, ᱢᱟᱱᱮ 5 ᱠᱷᱚᱱᱟᱜ ᱛᱤᱱᱟᱹᱜ ᱦᱩᱭ ᱠᱟᱱᱟ? 6 ᱦᱩᱭ ᱠᱟᱱᱟ᱾ ᱛᱟᱦᱚᱞᱮ ᱵᱚᱱ ᱧᱮᱞ ᱢᱟ ᱛᱤᱱᱟᱹᱜ ᱦᱩᱭ ᱠᱟᱱᱟ᱾ ᱜᱩᱱ ᱞᱮᱠᱷᱟᱱ ᱛᱤᱱᱟᱹᱜ ᱦᱩᱭ ᱠᱟᱱᱟ? ᱚᱱᱟ 5 10 50 ᱟᱨ 6 11 66᱾ ᱛᱟᱦᱚᱞᱮ ᱛᱤᱱᱟᱹᱜ ᱧᱮᱞᱚᱜ ᱠᱟᱱᱟ, ᱛᱤᱱᱟᱹᱜ ᱵᱟᱲᱦᱟᱣ ᱟᱠᱟᱱᱟ? ᱞᱟᱦᱟᱛᱮ 50 ᱛᱟᱦᱮᱸ ᱠᱟᱱᱟ, 50 ᱠᱷᱚᱱᱟᱜ 66 ᱦᱩᱭ ᱠᱟᱱᱟ, ᱢᱟᱱᱮ ᱛᱤᱱᱟᱹᱜ ᱵᱟᱲᱦᱟᱣ ᱟᱠᱟᱱᱟ? 16 ᱵᱟᱲᱦᱟᱣ ᱟᱠᱟᱱᱟ᱾ ᱛᱟᱦᱚᱞᱮ 50 ᱨᱮ 16 ᱵᱟᱲᱦᱟᱣ ᱟᱠᱟᱱᱟ᱾ 16 ᱵᱟᱲᱦᱟᱣ ᱟᱠᱟᱱᱟ ᱛᱤᱱᱟᱹᱜ ᱨᱮ? 50 ᱨᱮ᱾ ᱛᱟᱦᱚᱞᱮ 100 ᱨᱮ ᱛᱤᱱᱟᱹᱜ? 100 ᱨᱮ ᱛᱤᱱᱟᱹᱜ ᱦᱩᱭᱩᱜᱼᱟ? ᱠᱤᱝᱵᱟ ᱱᱚᱰᱮ ᱠᱷᱚᱱᱟᱜ ᱡᱩᱫᱤ ᱥᱚᱨᱴᱠᱟᱴ ᱵᱚᱱ ᱵᱩᱡᱽ ᱫᱟᱲᱮᱭᱟᱜ ᱠᱟᱱᱟ, 50 ᱨᱮ ᱡᱩᱫᱤ 16 ᱵᱟᱲᱦᱟᱜᱼᱟ, ᱛᱟᱦᱚᱞᱮ 100 ᱨᱮᱫᱚ ᱛᱤᱱᱟᱹᱜ ᱵᱟᱲᱦᱟᱜᱼᱟ? 16 ᱫᱩᱜᱩᱱᱮ 32 ᱵᱟᱲᱦᱟᱜᱼᱟ, ᱢᱟᱱᱮ ᱛᱟᱦᱚᱞᱮ 32% ᱵᱟᱲᱦᱟᱣ ᱟᱠᱟᱱᱟ᱾ ᱥᱳᱢᱞᱟᱞ, ᱢᱟᱭᱤᱠ ᱚᱱ ᱜᱮᱛᱟ᱾ ᱚᱠᱚᱭᱟᱜ ᱱᱟᱥᱮᱱᱟᱜ ᱢᱟᱭᱤᱠ ᱚᱱ ᱜᱮᱛᱟ ᱠᱚ, ᱱᱟᱥᱮᱱᱟᱜ ᱚᱯᱷ ᱞᱮᱠᱷᱟᱱ ᱜᱟᱱ ᱠᱚᱜ ᱠᱮᱭᱟ᱾ ᱜᱚᱢᱠᱮ, ᱞᱟᱹᱭᱮᱫ ᱛᱟᱦᱮᱸ ᱤᱧ, ᱡᱩᱫᱤ ᱯᱞᱟᱥ ᱯᱞᱟᱥ ᱜᱮ ᱦᱩᱭᱩᱜᱼᱟ, ᱡᱩᱫᱤ ᱵᱟᱨ ᱫᱷᱟᱣ ᱜᱮ ᱵᱨᱤᱫᱫᱷᱤ ᱧᱟᱢᱟᱭ, ᱩᱱ ᱦᱚᱸ ᱛᱟᱦᱚᱞᱮ ᱯᱞᱟᱥ ᱜᱮ ᱦᱩᱭᱩᱜᱼᱟ? ᱦᱮᱸ, ᱯᱞᱟᱥ ᱜᱮ᱾ ᱡᱮᱢᱚᱱ ᱚᱱᱟ 10 ᱠᱷᱚᱱᱟᱜ ᱯᱨᱚᱛᱷᱚᱢ ᱨᱮ 11 ᱟᱨ ᱡᱩᱫᱤ ᱵᱟᱱᱟᱨ ᱫᱷᱟᱣ ᱜᱮ ᱢᱟᱭᱱᱟᱥᱚᱜᱼᱟ, 10% ᱦᱟᱨᱥ, ᱟᱨᱚ 20% ᱦᱟᱨᱥᱚᱜᱼᱟ ᱩᱱ ᱫᱚ? ᱟᱪᱪᱷᱟ, ᱚᱱᱠᱟ ᱦᱚᱸ ᱜᱟᱱᱚᱜᱼᱟ᱾ ᱡᱮᱢᱚᱱ ᱱᱚᱣᱟ ᱜᱮ ᱡᱩᱫᱤ ᱛᱟᱦᱮᱸ ᱠᱚᱜ ᱠᱮᱭᱟ, ᱯᱨᱚᱛᱷᱚᱢ ᱨᱮ 10% ᱦᱨᱟᱥ ᱠᱚᱜ ᱠᱮᱭᱟ᱾ ᱟᱪᱪᱷᱟ, ᱱᱚᱣᱟ ᱜᱤᱧ ᱧᱮᱞ ᱮᱫᱟ᱾ ᱛᱟᱦᱞᱮ 10 ᱠᱷᱚᱱᱟᱜ 10% ᱦᱨᱟᱥ ᱠᱚᱜ ᱠᱮᱭᱟ, ᱢᱟᱱᱮ 10 ᱠᱷᱚᱱᱟᱜ 9 ᱦᱩᱭ ᱠᱚᱜ ᱠᱮᱭᱟ᱾ ᱟᱵᱟᱨ ᱱᱚᱣᱟ 20% ᱡᱩᱫᱤ ᱦᱨᱟᱥ ᱠᱚᱜ ᱠᱮᱭᱟ, ᱢᱟᱱᱮ 5 ᱠᱷᱚᱱᱟᱜ 20% ᱢᱟᱱᱮ 1 ᱠᱚᱢ ᱠᱚᱜ ᱠᱮᱭᱟ, ᱢᱟᱱᱮ ᱦᱩᱭ ᱠᱚᱜ ᱠᱮᱭᱟ ᱛᱤᱱᱟᱹᱜ? 4᱾ ᱛᱟᱦᱚᱞᱮ ᱛᱤᱱᱟᱹᱜ ᱦᱩᱭ ᱠᱚᱜ ᱠᱮᱭᱟ ᱛᱚᱠᱷᱚᱱ ᱫᱚ? ᱚᱱᱟ 5 10ᱮ 50, ᱟᱨ ᱱᱚᱣᱟ ᱛᱤᱱᱟᱹᱜ ᱦᱩᱭᱩᱜ ᱠᱟᱱᱟ? 4 9 36᱾ ᱛᱟᱦᱚᱞᱮ 50 ᱠᱷᱚᱱᱟᱜ 36 ᱦᱩᱭ ᱠᱟᱱᱟ, ᱦᱮᱸ? ᱛᱟᱦᱞᱮ 50 ᱠᱷᱚᱱᱟᱜ 36 ᱦᱩᱭ ᱠᱟᱱᱟ ᱢᱟᱱᱮ ᱪᱮᱫ? ᱡᱮ ᱛᱤᱱᱟᱹᱜ ᱠᱚᱢ ᱠᱟᱱᱟ ᱛᱟᱭᱞᱮ? ᱛᱟᱦᱞᱮ 14 ᱠᱚᱢ ᱠᱟᱱᱟ, ᱴᱷᱤᱠ ᱛᱚ? ᱛᱟᱦᱞᱮ 14 ᱠᱚᱢ ᱠᱟᱱᱟ ᱛᱤᱱᱟᱹᱜ ᱨᱮ? 50 ᱨᱮ᱾ ᱛᱟᱦᱞᱮ ᱯᱟᱨᱥᱮᱱᱴᱮᱡᱽ ᱩᱰᱩᱠ ᱞᱟᱹᱜᱤᱫ ᱠᱷᱟᱱ ᱫᱚ ᱟᱨᱚ 100 ᱫᱤᱭᱮ ᱜᱩᱱ ᱞᱟᱜᱟᱜᱼᱟ᱾ ᱛᱟᱦᱞᱮ 50 ᱫᱤᱭᱮ 100 ᱵᱚᱱ ᱠᱟᱴᱟᱣ ᱞᱮᱠᱷᱟᱱ 50 ᱫᱩᱜᱩᱱᱮ 100, ᱢᱟᱱᱮ ᱛᱚᱠᱷᱚᱱ ᱫᱚ ᱦᱩᱭ ᱠᱚᱜ ᱠᱮᱭᱟ 28% ᱠᱚᱢ ᱠᱚᱜ ᱠᱮᱭᱟ᱾ ᱡᱮᱦᱮᱛᱩ ᱵᱟᱱᱟᱨ ᱴᱟᱜ ᱜᱮ ᱠᱚᱢ ᱠᱟᱱᱟ, ᱱᱚᱰᱮ 50 ᱠᱷᱚᱱᱟᱜ 36 ᱦᱩᱭ ᱠᱟᱱᱟ, ᱛᱟᱦᱞᱮ ᱠᱚᱢ ᱠᱟᱛᱮ ᱛᱤᱱᱟᱹᱜ ᱦᱩᱭ ᱠᱟᱱᱟ? ᱛᱤᱱᱟᱹᱜ ᱠᱚᱢ ᱠᱟᱱᱟ? 14 ᱠᱚᱢ ᱠᱟᱱᱟ᱾ ᱛᱟᱦᱞᱮ ᱦᱩᱭᱱᱟ 28% ᱠᱚᱢ ᱠᱚᱜ ᱠᱮᱭᱟ, ᱴᱷᱤᱠ ᱜᱮᱭᱟ? ᱪᱚᱞᱚ ᱱᱮᱠᱥᱴ ᱠᱚᱥᱪᱮᱱ ᱵᱚᱱ ᱧᱮᱞ ᱞᱮᱜᱮ᱾ ᱵᱮᱛᱚᱱ ᱯᱨᱚᱛᱷᱚᱢᱮ 15% ᱵᱨᱤᱫᱽᱫᱷᱤ, ᱛᱟᱦᱞᱮ 15% ᱵᱨᱤᱫᱽᱫᱷᱤ, 15% ᱢᱟᱱᱮ ᱛᱤᱱᱟᱹᱜ ᱵᱚᱱ ᱵᱟᱲᱟᱭᱟ? 15% ᱢᱟᱱᱮ ᱛᱤᱱᱟᱹᱜ ᱦᱩᱭᱩᱜᱼᱟ? 5%᱾ ᱟᱪᱪᱷᱟ, ᱚᱠᱚᱭᱟᱜ ᱠᱟᱱᱟ ᱢᱟᱭᱤᱠ, ᱱᱟᱥᱮᱱᱟᱜ ᱚᱯᱷ ᱛᱟᱵᱚᱱ ᱯᱮ᱾ 5% ᱛᱤᱱᱟᱹᱜ ᱦᱩᱭᱩᱜᱼᱟ? 5% ᱵᱚᱱ ᱵᱟᱲᱟᱭᱟ 1/20᱾ ᱚᱱᱠᱟᱜᱮ 15% ᱢᱟᱱᱮ ᱚᱱᱟ 3 ᱫᱤᱭᱮ ᱜᱩᱱᱚᱜᱼᱟ, 15% ᱢᱟᱱᱮ ᱱᱚᱛᱮ ᱦᱚᱸ 3/20 ᱦᱩᱭᱩᱜᱼᱟ᱾ ᱛᱟᱦᱞᱮ 15% ᱛᱤᱱᱟᱹᱜ ᱦᱩᱭᱱᱟ? 3/20᱾ ᱛᱟᱦᱞᱮ ᱪᱮᱫ ᱢᱮᱱᱫᱟᱭ ᱡᱮ 15% ᱵᱨᱤᱫᱽᱫᱷᱤ ᱯᱮ, ᱯᱚᱨᱮ 20% ᱦᱨᱟᱥ ᱯᱮ᱾ ᱛᱟᱦᱞᱮ 15% ᱦᱩᱭᱱᱟ ᱟᱨ 20%, 20% ᱢᱟᱱᱮ ᱦᱩᱭᱩᱜ ᱠᱟᱱᱟ 1/5᱾ ᱛᱟᱦᱞᱮ 15% ᱵᱨᱤᱫᱽᱫᱷᱤ ᱠᱟᱱᱟ᱾ ᱛᱟᱦᱞᱮ 20 ᱠᱷᱚᱱᱟᱜ ᱛᱤᱱᱟᱹᱜ ᱵᱨᱤᱫᱽᱫᱷᱤᱜᱼᱟ? 3 ᱵᱨᱤᱫᱽᱫᱷᱤᱜᱼᱟ, ᱢᱟᱱᱮ 20 ᱠᱷᱚᱱᱟᱜ 23 ᱦᱩᱭ ᱠᱟᱱᱟ᱾ ᱛᱟᱨᱯᱚᱨᱮ ᱪᱮᱫ ᱢᱮᱱᱫᱟᱭ? 20% ᱦᱨᱟᱥ, ᱢᱟᱱᱮ 20% ᱠᱚᱢᱮ ᱜᱮᱞ, ᱢᱟᱱᱮ 5 ᱠᱷᱚᱱᱟᱜ 1 ᱠᱚᱢᱚᱜᱼᱟ, ᱢᱟᱱᱮ 5 ᱠᱷᱚᱱᱟᱜ 1 ᱠᱚᱢᱚᱜ ᱠᱟᱱᱟ, ᱢᱟᱱᱮ ᱛᱤᱱᱟᱹᱜ ᱦᱩᱭᱩᱜ ᱠᱟᱱᱟ? 4᱾ ᱛᱟᱦᱞᱮ ᱡᱩᱫᱤ ᱵᱚᱱ ᱜᱩᱱᱟ, ᱛᱟᱦᱞᱮ ᱛᱤᱱᱟᱹᱜ ᱦᱩᱭᱩᱜ ᱠᱟᱱᱟ ᱱᱚᱛᱮ ᱫᱚ? 5 ᱠᱩᱲᱤ 100, ᱟᱨ ᱱᱚᱛᱮ 23 ᱤᱱᱴᱩ 4, ᱢᱟᱱᱮ ᱛᱤᱱᱟᱹᱜ ᱦᱩᱭᱩᱜ ᱠᱟᱱᱟ? 3 ᱪᱟᱨᱮ 12, ᱟᱨ 4 ᱫᱩᱜᱩᱱᱮ 8, ᱮᱠᱮ 9᱾ ᱛᱟᱦᱞᱮ 100 ᱠᱷᱚᱱᱟᱜ ᱛᱤᱱᱟᱹᱜ ᱦᱩᱭ ᱠᱟᱱᱟ? 100 ᱠᱷᱚᱱᱟᱜ 92 ᱦᱩᱭ ᱠᱟᱱᱟ᱾ 100 ᱠᱷᱚᱱᱟᱜ 92 ᱦᱩᱭ ᱠᱟᱱᱟ, ᱢᱟᱱᱮ ᱛᱤᱱᱟᱹᱜ ᱠᱚᱢ ᱠᱟᱱᱟ? 8 ᱠᱚᱢ ᱠᱟᱱᱟ᱾ ᱛᱟᱦᱚᱞᱮ ᱛᱤᱱᱟᱹᱜ, ᱢᱟᱱᱮ ᱮᱠᱪᱩᱭᱮᱞᱤ ᱫᱚ ᱛᱤᱱᱟᱹᱜ ᱠᱚᱢ ᱠᱟᱱᱟ? ᱛᱟᱦᱞᱮ 8% ᱦᱨᱟᱥ ᱟᱠᱟᱱᱟ᱾ ᱦᱮᱸ, ᱛᱟᱦᱞᱮ ᱟᱱᱥᱟᱨ ᱫᱚ ᱦᱩᱭᱩᱜ ᱠᱟᱱᱟ ᱛᱤᱱᱟᱹᱜ? 8% ᱦᱨᱟᱥ᱾ ᱦᱮᱸ, ᱴᱷᱤᱠ ᱜᱮᱭᱟ, ᱯᱚᱨᱮ ᱠᱚᱥᱪᱮᱱ ᱵᱚᱱ ᱧᱮᱞ ᱢᱟ᱾ ᱟᱪᱪᱷᱟ, ᱱᱚᱣᱟ ᱫᱚ ᱱᱟᱥᱮᱱᱟᱜ ᱚᱱᱟ ᱚᱱᱠᱟᱱᱟᱜ ᱴᱟᱭᱤᱯ ᱠᱟᱱ ᱜᱮᱭᱟ, ᱛᱚᱵᱮ ᱱᱟᱥᱮᱱᱟᱜ ᱟᱞᱟᱫᱟ ᱢᱮᱱᱟᱜ ᱟᱠᱟᱫᱟ᱾ ᱱᱚᱰᱮ ᱫᱚ ᱪᱮᱫ ᱢᱮᱱ ᱟᱠᱟᱫᱟᱭ? যে কোনো শহরের বর্তমান জনসংখ্যা, ᱱᱚᱰᱮ ᱫᱚ ᱛᱤᱱᱟᱹᱜ ᱢᱮᱱᱟᱜ ᱟᱠᱟᱫᱟ? ᱡᱮ ᱱᱟᱢᱵᱟᱨ ᱦᱚᱭᱛᱳ ᱵᱟᱝ ᱧᱮᱞᱚᱜ ᱠᱟᱱᱟ, 36100, মানে 36,100। বার্ষিক 5% হারে জনসংখ্যা কমলে 2 বছর আগে জনসংখ্যা কত ছিল? ᱛᱟᱦᱞᱮ ᱱᱚᱝᱠᱟᱱ ᱚᱝᱠᱚ ᱫᱚ ᱪᱮᱫ ᱞᱮᱠᱟ ᱵᱚᱱ ᱠᱚᱨᱟᱣᱟ? ᱛᱟᱦᱞᱮ 5%, 5% ᱢᱮᱱ ᱫᱚ ᱛᱤᱱᱟᱹᱜ ᱵᱚᱱ ᱵᱟᱲᱟᱭᱟ? ᱡᱮ 1/20᱾ ᱪᱮᱫ ᱢᱮᱱ ᱠᱟᱫᱟ? ᱡᱮ 5% ᱦᱟᱨᱮ ᱠᱚᱢᱞᱮ, ᱛᱟᱦᱞᱮ ᱯᱨᱚᱛᱷᱚᱢ ᱨᱮ ᱡᱩᱫᱤ 20 ᱠᱚ ᱛᱟᱦᱮᱸ ᱠᱟᱱᱟ, ᱢᱟᱱᱮ ᱯᱨᱚᱛᱷᱚᱢ ᱛᱟᱦᱞᱮ 20 ᱨᱮᱱᱟᱜ 5% ᱠᱚᱢᱚᱜᱼᱟ, ᱢᱟᱱᱮ 1 ᱠᱚᱢᱚᱜᱼᱟ, ᱢᱟᱱᱮ 20 ᱠᱷᱚᱱᱟᱜ ᱛᱤᱱᱟᱹᱜ ᱠᱚ ᱦᱩᱭ ᱠᱟᱱᱟ? 20 ᱠᱷᱚᱱᱟᱜ ᱠᱚ ᱦᱩᱭᱩᱜᱼᱟ, 1 ᱠᱚᱢᱚᱜᱼᱟ ᱠᱚ, ᱢᱟᱱᱮ 19᱾ ᱛᱟᱨᱯᱚᱨᱮᱨ ᱵᱚᱪᱷᱚᱨ ᱦᱚᱸ, ᱢᱟᱱᱮ ᱡᱚᱱᱚᱥᱚᱝᱠᱷᱟ ᱫᱚ ᱥᱚᱵ ᱥᱚᱢᱚᱭ ᱚᱱᱟ ᱫᱚ ᱥᱚᱨᱚᱞ ᱤᱭᱟᱹ ᱛᱮᱫᱚ ᱵᱟᱝ, ᱢᱟᱱᱮ ᱯᱚᱨ ᱯᱚᱨ, ᱢᱟᱱᱮ ᱱᱚᱣᱟ ᱫᱚ ᱪᱚᱠᱨᱚᱵᱨᱤᱫᱽᱫᱷᱤ ᱦᱟᱨ ᱛᱮᱠᱚ ᱵᱟᱲᱦᱟᱜᱼᱟ ᱠᱤᱝᱵᱟ ᱠᱚ ᱠᱚᱢᱚᱜᱼᱟ ᱠᱚ ᱟᱨᱠᱤ᱾ ᱛᱟᱦᱞᱮ ᱯᱚᱨᱮᱨ ᱵᱚᱪᱷᱚᱨ ᱦᱚᱸ ᱛᱤᱱᱟᱹᱜ ᱟᱠᱚ? ᱚᱱᱟ 20 ᱠᱷᱚᱱᱟᱜ ᱟᱨᱚ 19 ᱠᱚ ᱦᱩᱭ ᱠᱟᱱᱟ᱾ ᱛᱟᱦᱞᱮ ᱱᱚᱣᱟ ᱡᱩᱫᱤ ᱵᱚᱱ ᱜᱩᱱ ᱪᱮᱫ, 40,000? ᱦᱮᱸ, ᱴᱷᱤᱠ᱾ ᱛᱟᱦᱞᱮ ᱛᱤᱱᱟᱹᱜ ᱦᱩᱭᱩᱜ ᱠᱟᱱᱟ? ᱛᱟᱦᱞᱮ 20 ᱤᱱᱴᱩ 20 ᱛᱤᱱᱟᱹᱜ ᱦᱩᱭᱱᱟ? 400᱾ ᱟᱨ 19 ᱜᱩᱱᱤᱛᱚ 19 ᱡᱩᱫᱤ ᱵᱚᱱ ᱠᱚᱨᱟᱣᱟ, ᱛᱟᱦᱞᱮ ᱠᱷᱟᱱ ᱛᱤᱱᱟᱹᱜ ᱦᱩᱭᱩᱜᱼᱟ? ᱠᱤᱝᱵᱟ 19 ᱨᱮᱱᱟᱜ ᱥᱠᱚᱭᱟᱨ, 19 ᱤᱱᱴᱩ 19 ᱢᱟᱱᱮ 361᱾ 361᱾ ᱟᱪᱪᱷᱟ, ᱪᱮᱫ ᱢᱮᱱ ᱠᱟᱫᱟ ᱱᱚᱣᱟ ᱫᱚ? ᱡᱮ ᱠᱳᱱᱳ ᱥᱚᱦᱚᱨᱮᱨ ᱵᱚᱨᱛᱚᱢᱟᱱ ᱡᱚᱱᱚᱥᱚᱝᱠᱷᱟ ᱱᱤᱱᱟᱹᱜ ᱜᱟᱱ ᱡᱩᱫᱤ ᱢᱮᱱᱟᱜ ᱟᱠᱟᱫ ᱠᱚ, ᱛᱟᱦᱞᱮ ᱱᱚᱣᱟ ᱫᱚ ᱞᱟᱦᱟ ᱛᱮᱱᱟᱜ ᱠᱟᱱᱟ ᱠᱚ ᱛᱤᱱᱟᱹᱜ? ᱞᱟᱦᱟ ᱫᱚ ᱡᱩᱫᱤ 20 ᱠᱚ ᱛᱟᱦᱮᱸ ᱠᱟᱱᱟ, ᱱᱤᱛᱚᱜ ᱠᱚ 19 ᱦᱩᱭ ᱠᱟᱱᱟ᱾ ᱞᱟᱦᱟ, ᱛᱟᱨᱯᱚᱨᱮ ᱵᱚᱪᱷᱚᱨ ᱫᱚ 20 ᱠᱷᱚᱱᱟᱜ ᱠᱚ 19 ᱟᱠᱟᱱᱟ᱾ ᱛᱟᱦᱞᱮ ᱵᱚᱨᱛᱚᱢᱟᱱ ᱨᱮ ᱛᱤᱱᱟᱹᱜ ᱠᱚ ᱦᱤᱡᱩᱜ ᱠᱟᱱᱟ ᱠᱚ? 361᱾ ᱛᱟᱦᱞᱮ 2 ᱵᱚᱪᱷᱚᱨ ᱞᱟᱦᱟ ᱛᱤᱱᱟᱹᱜ ᱠᱚ ᱛᱟᱦᱮᱸ ᱠᱟᱱᱟ ᱠᱚ? 400 ᱡᱚᱱᱟ᱾ ᱠᱤᱱᱛᱩ ᱚᱱᱟ 361 ᱡᱟᱭᱜᱟ ᱨᱮᱫᱚ ᱮᱠᱪᱩᱭᱮᱞᱤ ᱛᱤᱱᱟᱹᱜ ᱢᱮᱱᱟᱜ ᱟᱠᱟᱫᱟ ᱱᱚᱰᱮ ᱫᱚ? 36100, ᱢᱟᱱᱮ ᱱᱤᱱᱟᱹᱜ ᱠᱚ ᱦᱩᱭ ᱠᱟᱱᱟ ᱵᱚᱨᱛᱚᱢᱟᱱ ᱨᱮ᱾ ᱛᱟᱦᱚᱞᱮ ᱢᱟᱱᱮ 2 ᱵᱚᱪᱷᱚᱨ ᱞᱟᱦᱟ ᱫᱚ ᱛᱤᱱᱟᱹᱜ ᱠᱚ ᱛᱟᱦᱮᱸ ᱠᱟᱱᱟ? 400 ᱤᱭᱩᱱᱤᱴ᱾ ᱟᱨ ᱵᱚᱨᱛᱚᱢᱟᱱ ᱨᱮ ᱛᱤᱱᱟᱹᱜ ᱠᱚ ᱦᱩᱭ ᱠᱟᱱᱟ ᱠᱚ? ᱡᱮ 3000, ᱵᱟᱝ, 36,100᱾ ᱛᱟᱦᱚᱞᱮ ᱱᱚᱣᱟ ᱫᱚ ᱛᱤᱱᱟᱹᱜ ᱛᱮ ᱜᱩᱱ ᱠᱟᱱᱟ ᱧᱮᱞ ᱛᱟᱵᱚᱱ ᱯᱮ ᱛᱚ᱾ ᱚᱱᱟ 3000, ᱵᱟᱝ, 361 ᱡᱩᱫᱤ 100 ᱛᱮᱵᱚᱱ ᱜᱩᱱᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? 36,100᱾ ᱛᱟᱦᱚᱞᱮ ᱱᱚᱣᱟ ᱦᱚᱸ ᱛᱤᱱᱟᱹᱜ ᱛᱮᱵᱚᱱ ᱜᱩᱱᱟ ᱩᱱ ᱨᱮᱫᱚ? ᱱᱚᱣᱟ ᱦᱚᱸ 100 ᱛᱮᱵᱚᱱ ᱜᱩᱱ ᱞᱮᱠᱷᱟᱱ ᱫᱚ ᱛᱤᱱᱟᱹᱜ ᱦᱩᱭᱩᱜᱼᱟ? 4, ᱟᱨ ᱱᱚᱛᱮ ᱛᱤᱱᱟᱹᱜ ᱡᱤᱨᱳ ᱦᱩᱭᱩᱜᱼᱟ? 1, 2, 3, 4ᱴᱟ᱾ ᱛᱟᱦᱚᱞᱮ 2 ᱵᱚᱪᱷᱚᱨ ᱞᱟᱦᱟᱨᱮ ᱡᱚᱱᱚᱥᱚᱝᱠᱷᱟ ᱛᱤᱱᱟᱹᱜ ᱠᱚ ᱛᱟᱦᱮᱸ ᱠᱟᱱᱟ ᱠᱚ? ᱡᱮ 40,000 ᱠᱚ ᱛᱟᱦᱮᱸ ᱠᱟᱱᱟ᱾ ᱴᱷᱤᱠ ᱜᱮᱭᱟ? ᱜᱚᱝᱠᱮ, ᱜᱚᱝᱠᱮ, ᱟᱨ ᱢᱤᱫ ᱫᱷᱟᱣ ᱫᱚᱦᱲᱟᱭ ᱵᱮᱱ ᱛᱷᱚᱲᱟ ᱠᱟᱹᱴᱤᱡ᱾ ᱟᱪᱪᱷᱟ, ᱱᱚᱰᱮ ᱪᱮᱫ ᱢᱮᱱ ᱠᱟᱫᱟᱭ ᱡᱮ 5% ᱦᱟᱨᱮ ᱡᱚᱱᱚᱥᱚᱝᱠᱷᱟ ᱠᱚᱢ ᱞᱮᱱ, ᱢᱟᱱᱮ 5% ᱦᱟᱨ, ᱢᱟᱱᱮ 5% ᱵᱚᱱ ᱩᱰᱩᱠ ᱠᱮᱫᱟ ᱛᱤᱱᱟᱹᱜ? 1/20, ᱴᱷᱤᱠ ᱜᱮᱭᱟ᱾ ᱛᱟᱦᱚᱞᱮ ᱯᱨᱚᱛᱷᱚᱢ ᱵᱚᱪᱷᱚᱨ ᱡᱩᱫᱤ 20 ᱠᱚ ᱛᱟᱦᱮᱸ ᱠᱟᱱᱟ, ᱛᱟᱦᱚᱞᱮ 20 ᱠᱷᱚᱱᱟᱜ ᱠᱚ, ᱚᱱᱟ 20 ᱨᱮᱱᱟᱜ 5% ᱠᱚᱢᱚᱜᱼᱟ, ᱢᱟᱱᱮ 1 ᱠᱚᱢᱚᱜᱼᱟ, ᱢᱟᱱᱮ 20 ᱠᱷᱚᱱᱟᱜ ᱛᱤᱱᱟᱹᱜ ᱠᱚ ᱦᱩᱭ ᱠᱟᱱᱟ? 19 ᱠᱚ ᱦᱩᱭ ᱠᱟᱱᱟ᱾ ᱛᱟᱨ ᱯᱚᱨᱮᱨ ᱵᱚᱪᱷᱚᱨ ᱦᱚᱸ ᱛᱤᱱᱟᱹᱜ ᱦᱩᱭᱩᱜ ᱠᱟᱱᱟ? 20 ᱠᱷᱚᱱᱟᱜ ᱠᱚ 19 ᱠᱚ ᱦᱩᱭᱩᱜ ᱠᱟᱱᱟ᱾ ᱛᱟᱦᱚᱞᱮ ᱠᱷᱟᱱ ᱫᱚ ᱚᱱᱟ 2 ᱵᱚᱪᱷᱚᱨ, ᱱᱚᱣᱟ ᱯᱨᱚᱛᱷᱚᱢ ᱵᱚᱪᱷᱚᱨ ᱨᱮᱫᱚ, ᱢᱟᱱᱮ ᱯᱨᱚᱛᱷᱚᱢ ᱵᱚᱪᱷᱚᱨ ᱨᱮ 20 ᱠᱷᱚᱱᱟᱜ 19, ᱫᱤᱛᱤᱭᱚ ᱵᱚᱪᱷᱚᱨ ᱨᱮᱦᱚᱸ 20 ᱠᱷᱚᱱᱟᱜ 19, ᱛᱟᱦᱚᱞᱮ ᱱᱚᱣᱟ ᱫᱚ ᱛᱤᱱᱟᱹᱜ, ᱱᱚᱣᱟ ᱫᱚ ᱵᱚᱨᱛᱚᱢᱟᱱ ᱨᱮ ᱦᱩᱭᱩᱜ ᱠᱟᱱᱟ ᱛᱤᱱᱟᱹᱜ? ᱚᱱᱟ ᱜᱩᱱ ᱠᱮᱫᱟ ᱵᱚᱱ, ᱜᱩᱱ ᱠᱟᱛᱮ ᱦᱩᱭᱱᱟ ᱛᱤᱱᱟᱹᱜ? 3000, ᱵᱟᱝ, 361᱾ ᱟᱨ ᱛᱟᱦᱚᱞᱮ 2 ᱵᱚᱪᱷᱚᱨ ᱞᱟᱦᱟ ᱫᱚ ᱛᱤᱱᱟᱹᱜ ᱠᱚ ᱦᱩᱭ ᱠᱟᱱ ᱛᱟᱦᱮᱱᱟ ᱠᱚ? 400᱾ ᱛᱟᱦᱚᱞᱮ ᱱᱚᱣᱟ ᱵᱚᱨᱛᱚᱢᱟᱱ ᱨᱮᱫᱚ ᱛᱤᱱᱟᱹᱜ ᱠᱚ ᱦᱩᱭᱩᱜ ᱠᱟᱱᱟ ᱠᱚ? 361᱾ ᱠᱤᱱᱛᱩ ᱮᱠᱪᱩᱭᱮᱞ ᱨᱮᱫᱚ ᱛᱤᱱᱟᱹᱜ ᱢᱮᱱᱟᱜ ᱟᱠᱟᱫ ᱠᱚᱣᱟ? ᱡᱮ 36,100᱾ ᱵᱚᱨᱛᱚᱢᱟᱱ ᱨᱮ ᱡᱩᱫᱤ 36,100, ᱛᱟᱦᱚᱞᱮ 2 ᱵᱚᱪᱷᱚᱨ ᱞᱟᱦᱟ ᱫᱚ ᱛᱤᱱᱟᱹᱜ ᱵᱚᱱ ᱩᱰᱩᱠ ᱟᱠᱟᱫᱟ? 400᱾ ᱛᱟᱦᱚᱞᱮ ᱚᱱᱟ 361 ᱤᱭᱩᱱᱤᱴ ᱦᱩᱭᱩᱜ ᱠᱟᱱᱟ 36,100 ᱨᱮᱱᱟᱜ ᱥᱚᱢᱟᱱ, ᱛᱟᱦᱚᱞᱮ 400 ᱤᱭᱩᱱᱤᱴ ᱦᱩᱭᱩᱜᱼᱟ ᱛᱤᱱᱟᱹᱜ? ᱚᱱᱟ ᱫᱚ 400 ᱛᱮᱵᱚᱱ ᱜᱩᱱ, ᱱᱚᱣᱟ 361 ᱡᱮᱦᱮᱛᱩ 100 ᱛᱮᱵᱚᱱ ᱜᱩᱱ ᱞᱮᱠᱷᱟᱱ ᱫᱚ ᱛᱤᱱᱟᱹᱜ ᱦᱩᱭᱩᱜ ᱠᱟᱱᱟ? 36,100᱾ ᱛᱟᱦᱚᱞᱮ ᱱᱚᱣᱟ ᱦᱚᱸ ᱛᱚᱠᱷᱚᱱ ᱫᱚ 100 ᱛᱮᱵᱚᱱ ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? ᱚᱱᱟ ᱫᱚ 4000 ᱦᱩᱭᱩᱜᱼᱟ᱾ ᱴᱷᱤᱠ ᱜᱮᱭᱟ? ᱟᱪᱪᱷᱟ, ᱱᱚᱣᱟᱴᱟᱜ ᱵᱚᱱ ᱧᱮᱞ ᱢᱟ, ᱱᱚᱣᱟ ᱦᱚᱸ ᱚᱱᱠᱟᱱ ᱥᱮᱢ ᱚᱝᱠᱚ ᱠᱟᱱ ᱜᱮᱭᱟ᱾ ᱟᱪᱪᱷᱟ, ᱱᱚᱣᱟ ᱫᱚᱵᱚᱱ ᱠᱚᱨᱟᱣ ᱢᱟ, ᱧᱮᱞ ᱠᱟᱜ᱾ ᱪᱮᱫ ᱠᱟᱱᱟ ᱡᱮ ᱠᱳᱱᱳ ᱥᱚᱦᱚᱨᱮᱨ ᱵᱚᱨᱛᱚᱢᱟᱱ ᱡᱚᱱᱚᱥᱚᱝᱠᱷᱟ 68,750, ᱛᱟᱦᱞᱮ ᱵᱟᱨᱥᱤᱠ 8% ᱦᱟᱨᱮ ᱡᱚᱱᱚᱥᱚᱝᱠᱷᱟ ᱠᱚᱢᱞᱮ 2 ᱵᱚᱪᱷᱚᱨ ᱯᱚᱨ ᱡᱚᱱᱚᱥᱚᱝᱠᱷᱟ ᱠᱚᱛᱚ ᱦᱚᱵᱮ? ᱦᱚᱸᱜᱼᱚᱭ ᱞᱟᱝ ᱫᱚ ᱛᱤᱱᱟᱹᱜ ᱯᱟᱨᱥᱮᱱᱴ ᱢᱮᱱᱟᱜ ᱟᱠᱟᱫᱟ? 8%᱾ ᱛᱟᱦᱚᱞᱮ ᱢᱤᱫᱴᱮᱱ ᱯᱟᱨᱥᱮᱱᱴᱮᱡᱽ ᱵᱚᱱ ᱵᱟᱲᱟᱭ ᱠᱮᱭᱟ, 4%᱾ 4% ᱛᱤᱱᱟᱹᱜ ᱦᱩᱭᱩᱜ ᱛᱟᱦᱮᱱᱟ? 1/25᱾ ᱛᱟᱦᱞᱮ 8% ᱢᱟᱱᱮ ᱛᱤᱱᱟᱹᱜ ᱦᱩᱭᱩᱜᱼᱟ? 8% ᱢᱟᱱᱮ ᱦᱩᱭᱩᱜᱼᱟ, ᱱᱚᱣᱟ 2 ᱛᱮᱢ ᱜᱩᱱ ᱠᱟᱫᱟ, ᱛᱟᱦᱞᱮ ᱱᱚᱛᱮ ᱦᱚᱸ 2 ᱛᱮ ᱜᱩᱱᱚᱜᱼᱟ, ᱛᱟᱦᱞᱮ 2/25᱾ ᱛᱟᱦᱞᱮ 8% ᱛᱤᱱᱟᱹᱜ ᱦᱩᱭᱱᱟ? 2/25᱾ ᱪᱮᱫ ᱢᱮᱱ ᱠᱟᱫᱟ ᱱᱚᱰᱮ ᱦᱚᱸ ᱡᱮ ᱵᱟᱨᱥᱤᱠ 8% ᱦᱟᱨᱮ ᱡᱚᱱᱚᱥᱚᱝᱠᱷᱟ ᱠᱚᱢᱞᱮ, ᱛᱟᱦᱞᱮ 25 ᱠᱷᱚᱱᱟᱜ 8%, 25 ᱨᱮᱱᱟᱜ 8% ᱦᱩᱭᱩᱜ ᱠᱟᱱᱟ 2, ᱛᱟᱦᱞᱮ 25 ᱠᱷᱚᱱᱟᱜ 2 ᱠᱚᱢᱚᱜᱼᱟ, ᱢᱟᱱᱮ ᱦᱩᱭᱩᱜᱼᱟ ᱛᱤᱱᱟᱹᱜ? 25 ᱠᱷᱚᱱᱟᱜ 23᱾ ᱛᱟᱨᱯᱚᱨᱮᱨ ᱵᱚᱪᱷᱚᱨ ᱦᱚᱸ 25 ᱠᱷᱚᱱᱟᱜ 23 ᱠᱚ ᱦᱩᱭᱩᱜᱼᱟ᱾ ᱛᱟᱦᱚᱞᱮ ᱯᱨᱚᱛᱷᱚᱢ ᱵᱚᱪᱷᱚᱨ 25 ᱠᱷᱚᱱᱟᱜ 23, ᱛᱟᱨᱯᱚᱨᱮᱨ ᱵᱚᱪᱷᱚᱨ ᱦᱚᱸ 25 ᱠᱷᱚᱱᱟᱜ 23᱾ ᱛᱟᱦᱚᱞᱮ ᱛᱤᱱᱟᱹᱜ ᱦᱩᱭᱩᱜ ᱠᱟᱱᱟ? 25 ᱜᱩণᱤᱛᱚ 25 ᱢᱟᱱᱮ ᱛᱤᱱᱟᱹᱜ ᱦᱩᱭᱩᱜᱼᱟ? 625᱾ ᱟᱨ 23 ᱜᱩণᱤᱛᱚ 23 ᱛᱤᱱᱟᱹᱜ ᱦᱩᱭᱩᱜᱼᱟ? 23 ᱜᱩণᱤᱛᱚ 23 ᱛᱤᱱᱟᱹᱜ ᱦᱩᱭᱩᱜ ᱠᱟᱱᱟ? 529᱾ 529, ᱴᱷᱤᱠ᱾ ᱛᱟᱦᱚᱞᱮ ᱱᱚᱣᱟ ᱫᱚ ᱡᱩᱫᱤ ᱵᱚᱨᱛᱚᱢᱟᱱ ᱡᱚᱱᱚᱥᱚᱝᱠᱷᱟ ᱠᱚ ᱦᱩᱭᱩᱜᱼᱟ ᱡᱩᱫᱤ 625, ᱛᱟᱦᱚᱞᱮ 2 ᱵᱚᱪᱷᱚᱨ ᱯᱚᱨᱮ ᱛᱤᱱᱟᱹᱜ ᱠᱚ ᱦᱩᱭᱩᱜᱼᱟ ᱠᱚ? 529᱾ ᱛᱟᱦᱚᱞᱮ ᱚᱱᱟ ᱵᱚᱨᱛᱚᱢᱟᱱ ᱡᱚᱱᱚᱥᱚᱝᱠᱷᱟ ᱫᱚ ᱱᱚᱰᱮ ᱮᱢ ᱢᱮᱱᱟᱜ ᱟᱠᱟᱫᱟ, ᱦᱮᱸ? ᱛᱟᱦᱚᱞᱮ 625 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱢᱮᱱᱟᱜ ᱟᱠᱟᱫᱟ 68,750᱾ ᱛᱟᱦᱚᱞᱮ ᱦᱟᱯᱮ ᱱᱟᱥᱮᱱᱟᱜ ᱥᱯᱮᱥ ᱵᱟᱹᱱᱩᱜ ᱟᱠᱟᱫᱟ, ᱚᱸᱰᱮ ᱢᱮᱴᱟᱣ᱾ ᱛᱟᱦᱚᱞᱮ ᱚᱱᱟ 625 ᱤᱭᱩᱱᱤᱴ ᱛᱤᱱᱟᱹᱜ ᱥᱚᱸᱜᱮ ᱥᱚᱢᱟᱱᱚᱜ ᱠᱟᱱᱟ? ᱚᱱᱟ 25 ᱤᱭᱩᱱᱤᱴ ᱛᱤᱱᱟᱹᱜ ᱥᱚᱸᱜᱮ ᱥᱚᱢᱟᱱ? ᱛᱟᱦᱞᱮ 68,750᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? ᱛᱟᱦᱞᱮ 68,750 ᱵᱟᱭ 625, ᱢᱮᱱᱠᱷᱟᱱ ᱛᱤᱱᱟᱹᱜ ᱢᱮᱱᱟᱜ ᱟᱠᱟᱫᱟ? ᱚᱱᱟ 529᱾ ᱛᱟᱦᱞᱮ 529 ᱛᱤᱱᱟᱹᱜ ᱦᱩᱭᱩᱜᱼᱟ? 68,750 ᱵᱟᱭ 625 ᱜᱩᱱᱤᱛᱚ ᱛᱤᱱᱟᱹᱜ ᱦᱩᱭᱩᱜᱼᱟ? 529᱾ ᱚᱱᱟ ᱠᱟᱴᱟᱠᱟᱴᱤ ᱠᱟᱛᱮ ᱵᱚᱱ ᱧᱮᱞ ᱢᱟ ᱱᱟᱥᱮᱱᱟᱜ ᱛᱤᱱᱟᱹᱜ ᱦᱩᱭᱩᱜ ᱠᱟᱱᱟ᱾ ᱟᱫᱚ ᱡᱩᱫᱤ 25 ᱛᱮᱵᱚᱱ ᱠᱟᱴᱟᱣᱟ, 25 25 ᱦᱩᱭᱩᱜ ᱠᱟᱱᱟ 625, ᱚᱱᱟ ᱫᱚ ᱛᱤᱱᱟᱹᱜ ᱦᱩᱭᱩᱜ ᱠᱟᱱᱟ? ᱱᱚᱣᱟ ᱡᱩᱫᱤ ᱵᱚᱱ ᱠᱟᱴᱟᱣᱟ, ᱛᱟᱦᱞᱮ ᱠᱷᱟᱱ ᱫᱚ ᱦᱩᱭᱩᱜᱼᱟ 2750᱾ ᱟᱨ ᱱᱚᱣᱟ ᱫᱚ ᱟᱨᱦᱚᱸ ᱡᱩᱫᱤ 25 ᱫᱤᱭᱮ ᱵᱚᱱ ᱠᱟᱴᱟᱣᱟ, 25 ᱮᱠᱮ 25, 25 ᱮᱠᱮ 25, ᱟᱨ ᱢᱤᱫᱴᱮᱱ 0᱾ ᱛᱟᱦᱞᱮ ᱚᱱᱟ 11 ᱫᱤᱭᱮ 529 ᱵᱚᱱ ᱜᱩᱱᱟ᱾ ᱛᱟᱦᱞᱮ 11 ᱫᱤᱭᱮ 500, ᱟᱨ ᱢᱤᱫᱴᱮᱱ ᱱᱚᱰᱮ ᱢᱤᱫᱴᱮᱱ ᱠᱚᱱᱥᱮᱯᱴ ᱢᱮᱱᱟᱜ ᱟᱠᱟᱫᱟ, ᱡᱟᱦᱟᱸ 11 ᱫᱤᱭᱮ ᱜᱩᱱ ᱟᱹᱰᱤ ᱥᱚᱦᱚᱡ ᱜᱮ ᱪᱮᱫ ᱞᱮᱠᱟ ᱦᱩᱭᱩᱜᱼᱟ ᱟᱨᱠᱤ᱾ 11 ᱫᱤᱭᱮ ᱡᱚᱠᱷᱚᱱ ᱵᱚᱱ ᱜᱩᱱᱟ ᱡᱮ ᱠᱳᱱᱳ ᱱᱟᱢᱵᱟᱨ ᱜᱮ, ᱡᱮᱢᱚᱱ ᱢᱮᱱᱟᱜ ᱟᱠᱟᱫᱟ, ᱢᱚᱱᱮ ᱠᱚᱨᱚ 125 ᱢᱮᱱᱟᱜ ᱟᱠᱟᱫᱟ, 125 ᱡᱩᱫᱤ 11 ᱛᱮᱵᱚᱱ ᱜᱩᱱᱟ, ᱛᱟᱦᱞᱮ ᱠᱷᱟᱱ ᱫᱚ ᱢᱤᱫ ᱞᱟᱭᱤᱱ ᱨᱮᱜᱮ ᱪᱮᱫ ᱞᱮᱠᱟ ᱛᱮᱵᱚᱱ ᱜᱩᱱ ᱫᱟᱲᱮᱭᱟᱜ ᱠᱮᱭᱟ᱾ ᱛᱟᱦᱞᱮ ᱯᱨᱚᱛᱷᱚᱢ ᱨᱮᱵᱚᱱ ᱪᱤᱠᱟᱹᱭᱟ? ᱚᱱᱟ ᱯᱨᱚᱛᱷᱚᱢ ᱨᱮᱵᱚᱱ ᱚᱞᱟ 5, ᱛᱟᱨᱯᱚᱨᱮ ᱪᱮᱫ 5 ᱟᱨ 2 ᱱᱚᱣᱟ ᱵᱚᱱ ᱡᱳᱜᱟ, ᱛᱟᱦᱞᱮ 5 ᱟᱨ 2 ᱡᱳᱜ ᱞᱮᱠᱷᱟᱱ ᱛᱤᱱᱟᱹᱜ ᱦᱩᱭᱩᱜᱼᱟ? 7᱾ ᱛᱟᱨᱯᱚᱨ ᱢᱤᱫ ᱚᱲᱟᱜ ᱯᱚᱨᱮ ᱯᱚᱨᱮ ᱵᱚᱱ ᱡᱳᱜ ᱤᱫᱤᱭᱟ, ᱢᱟᱱᱮ 2 ᱟᱨ 1 ᱡᱳᱜ ᱞᱮᱠᱷᱟᱱ ᱛᱤᱱᱟᱹᱜ ᱦᱩᱭᱩᱜᱼᱟ? 3᱾ ᱟᱨ ᱱᱚᱣᱟ ᱡᱟᱦᱟᱸ 1 ᱢᱮᱱᱟᱜ ᱟᱠᱟᱫᱟ, ᱛᱟᱦᱞᱮ ᱚᱱᱟ 1 ᱫᱚ ᱱᱚᱛᱮ ᱨᱮ ᱦᱤᱡᱩᱜᱼᱟ᱾ ᱛᱟᱦᱞᱮ ᱚᱱᱠᱟ ᱜᱮ ᱱᱚᱜᱼᱚᱭ ᱱᱚᱣᱟ 110 ᱟᱨ 529 ᱡᱩᱫᱤ ᱵᱚᱱ ᱚᱱᱟ 0 ᱫᱚᱵᱚᱱ ᱯᱚᱨᱮ ᱛᱮᱵᱚᱱ ᱵᱟᱭᱥᱟᱣᱟᱜᱼᱟ, ᱛᱟᱦᱞᱮ ᱜᱩᱱ ᱞᱮᱠᱷᱟᱱ ᱛᱤᱱᱟᱹᱜ ᱦᱩᱭᱩᱜᱼᱟ? 9᱾ ᱯᱨᱚᱛᱷᱚᱢ ᱨᱮ 9 ᱵᱚᱱ ᱚᱞᱟ, ᱛᱟᱦᱞᱮ 9 ᱟᱨ 2 ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 11, 11 ᱨᱮᱱᱟᱜ 1, ᱟᱨ 2 ᱟᱨ 5 ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 7, ᱟᱨ ᱦᱟᱛᱮ 1 ᱢᱮᱱᱟᱜ ᱟᱠᱟᱫᱟ, ᱛᱟᱦᱞᱮ ᱦᱩᱭᱩᱜ ᱠᱟᱱᱟ 8᱾ ᱟᱨ ᱚᱱᱟ 5 ᱫᱚ 5 ᱜᱮ ᱛᱟᱦᱮᱱᱟ, ᱟᱨ ᱱᱚᱛᱮ ᱞᱟᱥᱴ ᱥᱮᱫ ᱢᱤᱫᱴᱮᱱ 0 ᱦᱩᱭᱩᱜᱼᱟ᱾ ᱚᱱᱟ ᱡᱮᱦᱮᱛᱩ ᱚᱱᱟ 0 ᱛᱟᱦᱮᱸ ᱠᱟᱱᱟ, ᱛᱟᱦᱞᱮ ᱚᱱᱟ 0 ᱫᱚ ᱞᱟᱥᱴ ᱨᱮᱵᱚᱱ ᱵᱟᱹᱭᱥᱟᱹᱣᱟ᱾ ᱡᱟᱦᱟᱸᱭ ᱠᱳᱱᱳ ᱠᱚᱱᱯᱷᱤᱭᱩᱡᱚᱱ ᱡᱩᱫᱤ ᱢᱮᱱᱟᱜ ᱠᱷᱟᱱ, ᱱᱟᱥᱮᱱᱟᱜ ᱵᱚᱱ ᱨᱮᱥᱯᱚᱱᱥ ᱢᱟᱥᱮ ᱯᱚᱨᱮ᱾ ᱦᱳᱭ᱾ ᱛᱟᱦᱞᱮ ᱵᱚᱨᱛᱚᱢᱟᱱ ᱨᱮᱫᱚ ᱡᱟᱦᱟᱸ 625 ᱢᱮᱱᱟᱜ ᱟᱠᱟᱫᱟ, ᱠᱤᱱᱛᱩ 625 ᱡᱟᱭᱜᱟ ᱨᱮ ᱛᱚ ᱱᱚᱰᱮ ᱫᱚ 625 ᱫᱚ ᱵᱟᱹᱱᱩᱜ ᱟᱠᱟᱫᱟ᱾ ᱱᱚᱰᱮ ᱫᱚ ᱛᱤᱱᱟᱹᱜ ᱢᱮᱱᱟᱜ ᱟᱠᱟᱫᱟ? ᱱᱚᱜᱼᱚᱭ ᱱᱤᱱᱟᱹᱜ ᱢᱮᱱᱟᱜ ᱟᱠᱟᱫᱟ᱾ ᱛᱤᱱᱟᱹᱜ? 68,750᱾ ᱛᱟᱦᱚᱞᱮ ᱚᱱᱟ 625 ᱤᱭᱩᱱᱤᱴ ᱡᱟᱭᱜᱟ ᱨᱮ ᱢᱮᱱᱟᱜ ᱟᱠᱟᱫᱟ 68,750᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? ᱟᱨ ᱱᱚᱜᱼᱚᱭ ᱱᱚᱣᱟ 529 ᱤᱭᱩᱱᱤᱴ ᱛᱤᱱᱟᱹᱜ ᱦᱩᱭᱩᱜᱼᱟ? ᱴᱷᱤᱠ ᱜᱮᱭᱟ᱾ ᱟᱪᱪᱷᱟ, ᱱᱮᱠᱥᱴ ᱠᱚᱥᱪᱮᱱ ᱵᱚᱱ ᱧᱮᱞ ᱞᱮᱜᱮ᱾ ᱱᱚᱰᱮ ᱫᱚ ᱪᱮᱫ ᱢᱮᱱᱟᱜ ᱟᱠᱟᱫᱟ ᱡᱮ, একটি আয়তক্ষেত্রের বাহু দ্বয়ের যথাক্রমে 20% এবং 10% হ্রাস পেলে ক্ষেত্রফল শতকরা কত পরিবর্তিত হবে? ᱢᱟᱱᱮ, ᱟᱪᱪᱷᱟ, ᱟᱭᱚᱛᱚᱠᱷᱮᱛᱨᱚ ᱨᱮᱱᱟᱜ ᱡᱟᱦᱟᱸ ᱠᱷᱮᱛᱨᱚᱯᱷᱚᱞ, ᱟᱭᱚᱛᱚᱠᱷᱮᱛᱨᱚ ᱨᱮᱱᱟᱜ ᱡᱟᱦᱟᱸ ᱠᱷᱮᱛᱨᱚᱯᱷᱚᱞ, ᱚᱱᱟ ᱫᱚ ᱪᱮᱫ ᱠᱟᱱᱟ? ᱡᱮ ᱟᱭᱚᱛᱚᱠᱷᱮᱛᱨᱚ ᱨᱮᱱᱟᱜ ᱠᱷᱮᱛᱨᱚᱯᱷᱚᱞ ᱢᱟᱱᱮ ᱪᱮᱫ ᱵᱚᱱ ᱵᱟᱲᱟᱭᱟ? ᱫᱚᱭᱨᱜᱷᱚ ᱤᱱᱴᱩ ᱜᱩণᱤᱛ ᱯᱨᱚᱥᱛᱷᱚ᱾ ᱛᱟᱦᱚᱞᱮ ᱚᱱᱟ 20% ᱟᱨ 10%, ᱛᱟᱦᱚᱞᱮ ᱚᱱᱟ 20% ᱯᱨᱚᱛᱷᱚᱢ ᱨᱮᱜᱮ ᱵᱚᱱ ᱵᱷᱟᱸᱜᱟᱣ ᱞᱮᱜᱮ, ᱛᱤᱱᱟᱹᱜ ᱦᱩᱭᱩᱜ ᱠᱟᱱᱟ? 20% ᱢᱟᱱᱮ 1/5, ᱟᱨ 10%, 10% ᱦᱩᱭᱩᱜᱼᱟ 1/10, ᱴᱷᱤᱠ ᱜᱮᱭᱟ? ᱛᱟᱦᱚᱞᱮ ᱪᱮᱫ ᱢᱮᱱᱫᱟ, ᱵᱟᱱᱟᱨ ᱫᱷᱟᱣ ᱜᱮ, একটি আয়তক্ষেত্রের বাহু দ্বয় যথাক্রমে 20% আর 10% হ্রাস পেলে ক্ষেত্রফলে শতকরা কত পরিবর্তন? ᱛᱟᱦᱞᱮ ᱡᱩᱫᱤ ᱫᱚᱭᱨᱜᱷᱚ ᱞᱟᱦᱟᱛᱮ 5 ᱛᱟᱦᱮᱸ ᱠᱟᱱᱟ, ᱛᱟᱦᱞᱮ 5 ᱠᱷᱚᱱᱟᱜ 1 ᱦᱨᱟᱥᱚᱜ ᱠᱟᱱᱟ, ᱢᱟᱱᱮ 5 ᱠᱷᱚᱱᱟᱜ ᱛᱤᱱᱟᱹᱜ ᱦᱩᱭᱩᱜ ᱠᱟᱱᱟ? 4᱾ 4᱾ ᱛᱟᱨᱯᱚᱨᱮ ᱚᱱᱟ 10 ᱠᱷᱚᱱᱟᱜ ᱛᱤᱱᱟᱹᱜ ᱦᱩᱭᱩᱜ ᱠᱟᱱᱟ? 9᱾ 10 ᱠᱷᱚᱱᱟᱜ 9᱾ ᱛᱟᱦᱚᱞᱮ ᱞᱟᱦᱟᱛᱮ ᱠᱷᱮᱛᱨᱚᱯᱷᱚᱞ ᱛᱤᱱᱟᱹᱜ ᱦᱩᱭ ᱠᱚᱜ ᱠᱮᱭᱟ? 5 10ᱮ 50 ᱦᱩᱭᱩᱜ ᱠᱟᱱᱟ᱾ ᱛᱟᱦᱚᱞᱮ ᱱᱤᱛᱚᱜ ᱫᱚ ᱛᱤᱱᱟᱹᱜ ᱦᱩᱭᱩᱜ ᱠᱟᱱᱟ ᱠᱷᱮᱛᱨᱚᱯᱷᱚᱞ? 4 9 36᱾ ᱛᱟᱦᱞᱮ ᱞᱟᱦᱟᱛᱮ ᱛᱟᱦᱮᱸ ᱠᱟᱱᱟ 50, ᱱᱤᱛᱚᱜ ᱫᱚ ᱦᱩᱭᱩᱜ ᱠᱟᱱᱟ 36᱾ ᱛᱟᱦᱞᱮ ᱛᱤᱱᱟᱹᱜ ᱠᱚᱢ ᱟᱠᱟᱱᱟ? 50 ᱠᱷᱚᱱᱟᱜ 36 ᱵᱚᱱ ᱵᱟᱫ ᱞᱮᱠᱷᱟᱱ ᱛᱤᱱᱟᱹᱜ ᱠᱚᱢᱚᱜ ᱠᱟᱱᱟ? 14᱾ ᱛᱟᱦᱞᱮ 14 ᱠᱚᱢ ᱟᱠᱟᱱᱟ ᱛᱤᱱᱟᱹᱜ ᱨᱮ? 50 ᱨᱮ᱾ 14 ᱠᱚᱢ ᱟᱠᱟᱱᱟ 50 ᱨᱮ᱾ ᱛᱟᱦᱚᱞᱮ ᱠᱤ 28% ᱦᱩᱭᱩᱜᱼᱟ? ᱦᱮᱸ, ᱯᱟᱨᱥᱮᱱᱴᱮᱡᱽ ᱠᱷᱟᱱ ᱫᱚ 100 ᱛᱮ ᱜᱩᱱ ᱞᱟᱜᱟᱜᱼᱟ᱾ ᱛᱟᱦᱞᱮ 50 ᱫᱩᱜᱩᱱᱮ 100, ᱢᱟᱱᱮ 14 ᱫᱩᱜᱩᱱᱮ ᱦᱩᱭᱩᱜ ᱠᱟᱱᱟ 28%᱾ ᱛᱟᱦᱞᱮ ᱠᱷᱮᱛᱨᱚᱯᱷᱚᱞ ᱨᱮᱱᱟᱜ ᱥᱚᱛᱠᱚᱨᱟ ᱛᱤᱱᱟᱹᱜ ᱯᱚᱨᱤᱵᱚᱨᱛᱚᱱ ᱟᱠᱟᱱᱟ, ᱡᱮ ᱢᱟᱱᱮ ᱠᱷᱮᱛᱨᱚᱯᱷᱚᱞ ᱛᱤᱱᱟᱹᱜ ᱦᱨᱟᱥ ᱟᱠᱟᱱᱟ? 28% ᱦᱨᱟᱥ ᱦᱩᱭ ᱟᱠᱟᱱᱟ, ᱴᱷᱤᱠ ᱜᱮᱭᱟ? ᱟᱪᱪᱷᱟ, ᱱᱚᱣᱟᱴᱟᱜ ᱵᱚᱱ ᱠᱚᱨᱟᱣᱟ᱾ ᱛᱟᱦᱞᱮ ᱛᱤᱱᱟᱹᱜ ᱵᱨᱤᱫᱽᱫᱷᱤ ᱟᱠᱟᱱᱟ ᱱᱚᱰᱮ ᱫᱚ? 4 ᱵᱨᱤᱫᱽᱫᱷᱤ ᱟᱠᱟᱱᱟ᱾ ᱛᱟᱦᱞᱮ 4 ᱵᱨᱤᱫᱽᱫᱷᱤ ᱟᱠᱟᱱᱟ ᱛᱤᱱᱟᱹᱜ ᱨᱮ? 50 ᱨᱮ᱾ ᱛᱟᱦᱚᱞᱮ ᱯᱟᱨᱥᱮᱱᱴᱮᱡᱽ ᱡᱚᱠᱷᱚᱱ ᱵᱚᱱ ᱩᱰᱩᱠᱟ, ᱛᱟᱦᱞᱮ 100 ᱨᱮ ᱛᱤᱱᱟᱹᱜ ᱵᱨᱤᱫᱽᱫᱷᱤ ᱟᱠᱟᱱᱟ? ᱛᱟᱦᱞᱮ 50 ᱫᱩᱜᱩᱱᱮ 100, ᱢᱟᱱᱮ 4 ᱫᱩᱜᱩᱱᱮ 8% ᱵᱨᱤᱫᱽᱫᱷᱤ ᱟᱠᱟᱱᱟ, ᱴᱷᱤᱠ ᱜᱮᱭᱟ? ᱟᱪᱪᱷᱟ, ᱪᱚᱞᱚ ᱯᱚᱨᱮᱨ ᱠᱚᱥᱪᱮᱱ ᱵᱚᱱ ᱧᱮᱞᱟ᱾ ᱟᱪᱪᱷᱟ, ᱱᱚᱣᱟ ᱫᱚ ᱪᱮᱫ ᱞᱮᱠᱟ ᱦᱩᱭᱩᱜᱼᱟ? যে চিনির মূল্য 20% বৃদ্ধি পাওয়া একটি পরিবার চিনির ব্যবহার 10%, চিনির ব্যবহার 10% বৃদ্ধি পায়, নতুন এবং পূর্বের খরচের পরিমাণ অনুপাত কত? ᱱᱚᱰᱮ ᱫᱚ ᱪᱮᱫ ᱢᱮᱱ ᱠᱟᱫᱟᱭ? ᱡᱮ ᱪᱤᱱᱤᱨ ᱢᱩᱞᱞᱚ 20% ᱵᱨᱤᱫᱽᱫᱷᱤ ᱟᱠᱟᱱᱟ, ᱟᱨ ᱯᱚᱨᱤᱵᱟᱨ ᱪᱤᱠᱟᱹᱭ ᱫᱟᱠᱚ ᱡᱮ ᱟᱵᱟᱨ ᱪᱤᱱᱤᱨ ᱵᱮᱵᱚᱦᱟᱨ ᱦᱚᱸ 10% ᱠᱚ ᱵᱨᱤᱫᱽᱫᱷᱤ ᱟᱠᱟᱫᱟ ᱠᱚ᱾ ᱛᱟᱦᱚᱞᱮ ᱱᱚᱛᱩᱱ ᱟᱨ ᱯᱩᱨᱵᱮᱨ ᱠᱷᱚᱨᱚᱪᱮᱨ ᱚᱱᱩᱯᱟᱛ ᱛᱤᱱᱟᱹᱜ ᱦᱩᱭᱩᱜᱼᱟ? ᱚᱱᱩᱯᱟᱛ ᱩᱰᱩᱠ ᱞᱮᱠᱷᱟᱱ ᱜᱮ ᱜᱟᱱᱚᱜᱼᱟ᱾ ᱛᱟᱦᱚᱞᱮ 20%, 20% ᱛᱤᱱᱟᱹᱜ ᱵᱚᱱ ᱵᱟᱲᱟᱭᱟ? 1/5᱾ ᱟᱨ 10% ᱢᱟᱱᱮ ᱦᱩᱭᱩᱜ ᱠᱟᱱᱟ 1/10᱾ ᱛᱟᱦᱚᱞᱮ ᱱᱚᱜᱼᱚ ᱱᱚᱣᱟ ᱫᱚ ᱪᱮᱫ ᱠᱟᱱᱟ? ᱪᱤᱱᱤᱨ ᱢᱩᱞᱞᱚ, ᱢᱟᱱᱮ ᱱᱚᱣᱟ ᱫᱚ ᱫᱟᱢ ᱠᱟᱱᱟ, ᱦᱮᱸ ᱥᱮ ᱵᱟᱝ? ᱫᱟᱢ ᱪᱤᱠᱟᱹᱣ ᱠᱟᱱᱟ? ᱵᱟᱲᱦᱟᱣ ᱠᱟᱱᱟ᱾ ᱛᱟᱦᱚᱞᱮ ᱫᱟᱢ ᱵᱟᱲᱦᱟᱣ ᱠᱟᱱᱟ ᱢᱟᱱᱮ 5 ᱠᱷᱚᱱᱟᱜ 6 ᱦᱩᱭ ᱠᱟᱱᱟ᱾ ᱟᱨ 25 is to 33᱾ ᱛᱟᱦᱚᱞᱮ ᱯᱚᱨᱤᱢᱟᱱ ᱫᱚ ᱪᱮᱫ ᱦᱩᱭ ᱠᱟᱱᱟ? ᱯᱚᱨᱤᱢᱟᱱ ᱫᱚ ᱟᱨᱚ ᱵᱨᱤᱫᱽᱫᱷᱤ ᱠᱟᱱᱟ᱾ ᱯᱚᱨᱤᱢᱟᱱ ᱛᱤᱱᱟᱹᱜ? ᱛᱟᱦᱚᱞᱮ 10 ᱠᱷᱚᱱᱟᱜ ᱛᱤᱱᱟᱹᱜ ᱦᱩᱭ ᱠᱟᱱᱟ? 10 ᱠᱷᱚᱱᱟᱜ 11᱾ 11᱾ ᱴᱷᱤᱠ ᱜᱮᱭᱟ᱾ ᱛᱟᱦᱚᱞᱮ ᱫᱟᱢ ᱟᱨ ᱯᱚᱨᱤᱢᱟᱱ, ᱞᱟᱦᱟᱛᱮ ᱡᱩᱫᱤ 5 ᱴᱟᱠᱟ ᱛᱟᱦᱮᱸ ᱠᱟᱱᱟ, ᱚᱱᱟ ᱩᱱ ᱨᱮᱠᱚ ᱵᱮᱵᱚᱦᱟᱨᱮᱫ ᱛᱟᱦᱮᱱᱟ 10 ᱠᱮᱡᱤ, ᱟᱨ ᱱᱤᱛᱚᱜ ᱡᱩᱫᱤ 6 ᱴᱟᱠᱟ ᱫᱟᱢ ᱦᱩᱭ ᱠᱟᱱᱟ, ᱛᱟᱦᱚᱞᱮ ᱵᱮᱵᱚᱦᱟᱨ ᱮᱫᱟ ᱠᱚ 11 ᱠᱮᱡᱤ᱾ ᱛᱟᱦᱚᱞᱮ ᱛᱤᱱᱟᱹᱜ ᱦᱩᱭᱩᱜ ᱠᱟᱱᱟ? ᱛᱟᱦᱞᱮ ᱛᱤᱱᱟᱹᱜ, ᱢᱟᱱᱮ ᱫᱟᱢ ᱜᱩᱱᱤᱛᱚ ᱯᱚᱨᱤᱢᱟᱱ, ᱢᱟᱱᱮ ᱴᱟᱠᱟ ᱩᱰᱩᱠᱚᱜᱼᱟ᱾ ᱛᱟᱦᱞᱮ ᱛᱤᱱᱟᱹᱜ ᱦᱩᱭᱩᱜ ᱠᱟᱱᱟ? 50 ᱴᱟᱠᱟ ᱡᱩᱫᱤ ᱠᱷᱚᱨᱚᱪᱚᱜ ᱠᱟᱱ ᱛᱟᱦᱮᱱᱟ, ᱱᱤᱛᱚᱜ ᱠᱷᱚᱨᱚᱪᱚᱜ ᱠᱟᱱᱟ ᱛᱤᱱᱟᱹᱜ? 66᱾ ᱛᱟᱦᱞᱮ ᱚᱱᱟ ᱫᱚ ᱚᱱᱩᱯᱟᱛ, ᱢᱟᱱᱮ ᱱᱚᱣᱟ ᱫᱚ ᱟᱨᱦᱚᱸ ᱠᱟᱴᱟᱠᱟᱴᱤ ᱠᱟᱛᱮ ᱵᱚᱱ ᱠᱟᱹᱴᱤ ᱞᱮᱠᱷᱟᱱ ᱛᱤᱱᱟᱹᱜ ᱦᱩᱭᱩᱜ ᱠᱟᱱᱟ? ᱚᱱᱟ ᱫᱚ 25 ᱦᱩᱭᱩᱜ ᱠᱟᱱᱟ, ᱟᱨ ᱱᱚᱣᱟ ᱫᱚ 33᱾ ᱛᱟᱦᱚᱞᱮ ᱱᱚᱣᱟ ᱫᱚ ᱞᱟᱦᱟ ᱛᱮᱫᱚ, ᱱᱚᱣᱟ ᱫᱚ ᱛᱟᱦᱮᱸ ᱠᱟᱱᱟ ᱞᱟᱦᱟ ᱛᱮᱱᱟᱜ, ᱱᱚᱣᱟ ᱫᱚ ᱦᱩᱭᱩᱜ ᱠᱟᱱᱟ ᱯᱚᱨᱮ ᱛᱮᱱᱟᱜ᱾ ᱛᱟᱦᱞᱮ ᱯᱚᱨᱮ ᱢᱟᱱᱮ ᱱᱚᱛᱩᱱ ᱦᱩᱭᱩᱜ ᱠᱟᱱᱟ, ᱟᱨ ᱱᱚᱣᱟ ᱯᱩᱨᱵᱚ ᱢᱟᱱᱮ ᱞᱟᱦᱟ ᱛᱮᱱᱟᱜ᱾ ᱱᱚᱰᱮ ᱫᱚ ᱪᱮᱫ ᱡᱟᱦᱟᱸᱭ ᱠᱷᱚᱡᱽ ᱠᱟᱱᱟ, ᱡᱮᱢᱚᱱ ᱱᱚᱛᱩᱱ ও পূর্বের খরচের অনুপাত, ᱛᱟᱦᱞᱮ ᱱᱚᱛᱩᱱ ᱟᱨ ᱯᱩᱨᱵᱚ ᱡᱩᱫᱤ ᱛᱟᱦᱮᱱᱟ, ᱛᱟᱦᱞᱮ ᱞᱟᱦᱟ ᱛᱮᱫᱚ 25 ᱛᱟᱦᱮᱸ ᱠᱟᱱᱟ, ᱱᱤᱛᱚᱜ ᱦᱩᱭ ᱠᱟᱱᱟ 33, ᱢᱟᱱᱮ ᱚᱱᱩᱯᱟᱛ ᱫᱚ ᱛᱤᱱᱟᱹᱜ ᱦᱩᱭᱩᱜᱼᱟ? ᱛᱟᱦᱞᱮ ᱱᱚᱛᱩᱱ ᱫᱚ ᱦᱩᱭᱩᱜ ᱠᱟᱱᱟ 33 ᱚᱱᱩᱯᱟᱛ 25᱾ ᱴᱷᱤᱠ ᱜᱮᱭᱟ? ᱟᱪᱪᱷᱟ, ᱪᱚᱞᱚ, ᱯᱚᱨᱮ ᱫᱚ ᱪᱮᱫ ᱢᱮᱱᱟᱜ ᱠᱟᱫᱟ? চালের বাজার দর 30% বৃদ্ধি পাওয়ায় এক পরিবার চালের ব্যবহার 10% কমিয়ে দিলেন, তাহলে নতুন খরচ ও পূর্বের খরচের অনুপাত। ᱱᱚᱰᱮ ᱫᱚ, ᱟᱪᱪᱷᱟ, 30% ᱢᱟᱱᱮ ᱦᱩᱭᱩᱜ ᱠᱟᱱᱟ 3/10, ᱢᱟᱱᱮ 10 ᱠᱷᱚᱱᱟᱜ ᱛᱤᱱᱟᱹᱜ ᱦᱩᱭ ᱠᱟᱱᱟ? 13᱾ ᱟᱨ 10%, 10% ᱢᱟᱱᱮ ᱦᱩᱭᱩᱜ ᱠᱟᱱᱟ 1/10᱾ ᱱᱚᱣᱟ ᱫᱚ ᱪᱤᱠᱟᱹᱣ ᱠᱟᱫᱟ ᱠᱚ? ᱱᱚᱣᱟ ᱫᱚ ᱫᱟᱢ ᱛᱟᱦᱮᱸ ᱠᱟᱱᱟ ᱟᱨ ᱱᱚᱣᱟ ᱫᱚ ᱦᱩᱭᱩᱜ ᱠᱟᱱᱟ ᱯᱚᱨᱤᱢᱟᱱ᱾ ᱛᱟᱦᱞᱮ ᱯᱚᱨᱤᱢᱟᱱ ᱫᱚ 10 ᱠᱷᱚᱱᱟᱜ ᱛᱤᱱᱟᱹᱜ ᱦᱩᱭ ᱠᱟᱱᱟ? 9 ᱦᱩᱭ ᱠᱟᱱᱟ, ᱵᱟᱝ? ᱛᱟᱦᱞᱮ 100 ᱠᱷᱚᱱᱟᱜ ᱛᱤᱱᱟᱹᱜ ᱦᱩᱭᱩᱜ ᱠᱟᱱᱟ? 117, ᱛᱟᱭ ᱛᱚ? ᱛᱟᱦᱞᱮ ᱱᱚᱛᱩᱱ ᱫᱚ ᱛᱤᱱᱟᱹᱜ ᱦᱩᱭᱩᱜ ᱠᱟᱱᱟ? 117᱾ ᱟᱨ ᱯᱩᱨᱵᱚ ᱨᱮᱱᱟᱜ ᱫᱚ ᱦᱩᱭᱩᱜ ᱠᱟᱱᱟ 100᱾ ᱛᱟᱦᱞᱮ ᱚᱱᱩᱯᱟᱛ ᱡᱚᱠᱷᱚᱱ ᱵᱚᱱ, ᱱᱚᱰᱮ ᱡᱟᱦᱟᱸ ᱞᱮᱠᱟ ᱠᱚᱥᱪᱮᱱ ᱛᱟᱦᱮᱱᱟ, ᱚᱱᱠᱟ ᱜᱮᱵᱚᱱ ᱠᱚᱨᱟᱣᱟ, ᱦᱮᱸ? ᱱᱚᱰᱮ ᱡᱩᱫᱤ ᱛᱟᱦᱮᱸ ᱠᱚᱜ ᱠᱮᱭᱟ ᱡᱮ ᱯᱩᱨᱵᱮᱨ ᱟᱨ ᱱᱚᱛᱩᱱ ᱠᱷᱚᱨᱚᱪ, ᱛᱟᱦᱞᱮ ᱯᱩᱨᱵᱮᱨ ᱠᱷᱚᱨᱚᱪ ᱟᱨ ᱱᱚᱛᱩᱱ ᱠᱷᱚᱨᱚᱪ ᱠᱷᱟᱱ ᱫᱚ 100 ᱚᱱᱩᱯᱟᱛ 117 ᱦᱩᱭ ᱠᱚᱜ ᱠᱮᱭᱟ᱾ ᱡᱮᱦᱮᱛᱩ ᱢᱮᱱ ᱠᱮᱫᱟ ᱱᱚᱛᱩᱱ ᱠᱷᱚᱨᱚᱪ ᱟᱨ ᱯᱩᱨᱵᱮᱨ ᱠᱷᱚᱨᱚᱪ, ᱢᱟᱱᱮ 117 ᱚᱱᱩᱯᱟᱛ 100᱾ ᱴᱷᱤᱠ ᱜᱮᱭᱟ? ᱪᱚᱞᱚ, ᱱᱮᱠᱥᱴ ᱠᱚᱥᱪᱮᱱ ᱵᱚᱱ ᱧᱮᱞ ᱞᱮᱜᱮ᱾ এক কলেজে 40% ছাত্র বাংলা পড়ে এবং 30% ছাত্র ইংরেজি পড়ে এবং 10% ছাত্র উভয় বিষয়েই পড়ে, তাহলে ᱛᱟᱦᱞᱮ ᱥᱚᱛᱠᱚᱨᱟ ᱠᱚᱛᱚᱡᱚᱱ ᱵᱟᱝᱞᱟ ᱳ ᱤᱝᱨᱮᱡᱤ ᱠᱳᱱᱳᱴᱟᱭ ᱯᱚᱲᱮ ᱱᱟ? ᱛᱟᱦᱞᱮ ᱱᱚᱝᱠᱟᱱᱟᱜ ᱠᱚᱥᱪᱮᱱ ᱡᱩᱫᱤ ᱛᱟᱦᱮᱱᱟ, ᱛᱟᱦᱞᱮ ᱠᱷᱟᱱ ᱱᱚᱣᱟ ᱫᱚ ᱪᱮᱫ ᱞᱮᱠᱟ ᱵᱚᱱ ᱠᱚᱨᱟᱣᱟ? ᱪᱮᱫ ᱢᱮᱱ ᱠᱟᱫᱟ ᱡᱮ 40% ᱵᱟᱝᱞᱟ ᱯᱚᱲᱮ, ᱢᱟᱱᱮ 40% ᱡᱟᱦᱟᱸ ᱛᱤᱱᱟᱹᱜ ᱢᱮᱱᱟᱜ ᱠᱚᱣᱟ, ᱱᱚᱜᱼᱚ ᱱᱚᱣᱟ ᱡᱩᱫᱤ ᱵᱟᱝᱞᱟ ᱨᱮᱱᱟᱜ ᱥᱟᱨᱠᱮᱞ ᱵᱚᱱ ᱥᱟᱵᱟ, ᱚᱱᱟ ᱥᱟᱨᱠᱮᱞ ᱴᱟᱜ ᱫᱚ ᱱᱚᱣᱟ ᱜᱳᱞ ᱡᱟᱦᱟᱸ ᱢᱮᱱᱟᱜ ᱟᱠᱟᱫᱟ, ᱱᱚᱣᱟ ᱫᱚᱧ ᱥᱟᱵ ᱮᱫᱟ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱵᱟᱝᱞᱟ᱾ ᱟᱨ ᱱᱚᱛᱮᱱᱟᱜ ᱜᱳᱞ, ᱱᱚᱣᱟᱴᱟᱜ ᱫᱚ ᱦᱩᱭᱩᱜ ᱠᱟᱱᱟ ᱤᱝᱨᱮᱡᱤ᱾ ᱛᱟᱦᱚᱞᱮ ᱱᱚᱜᱼᱚ ᱱᱚᱣᱟ ᱯᱩᱨᱟᱹᱴᱟᱜ ᱜᱳᱞ ᱡᱩᱫᱤ ᱵᱟᱝᱞᱟ ᱦᱩᱭᱩᱜᱼᱟ, ᱛᱟᱦᱚᱞᱮ ᱵᱟᱝᱞᱟ, ᱥᱩᱫᱷᱩ ᱵᱟᱝᱞᱟ ᱠᱚ ᱯᱟᱲᱦᱟᱜ ᱠᱟᱱᱟ ᱛᱤᱱᱟᱹᱜ? ᱯᱩᱨᱟᱹᱴᱟᱜ ᱢᱮᱱᱟᱜ ᱟᱠᱟᱫ ᱠᱚᱣᱟ 40%᱾ ᱟᱨ ᱤᱝᱨᱮᱡᱤ ᱠᱚ ᱯᱟᱲᱦᱟᱜ ᱠᱟᱱᱟ ᱛᱤᱱᱟᱹᱜ? ᱤᱝᱨᱮᱡᱤ ᱨᱮ ᱢᱮᱱᱟᱜ ᱟᱠᱟᱫ ᱠᱚᱣᱟ 30%᱾ ᱛᱟᱦᱚᱞᱮ ᱦᱚᱸᱜᱼᱚ ᱱᱟ ᱡᱮ ᱵᱟᱱᱟᱨ ᱡᱟᱦᱟᱸ, ᱚᱱᱟ ᱵᱟᱱᱟᱨ ᱡᱟᱦᱟᱸ ᱜᱮᱯ ᱢᱮᱱᱟᱜ ᱟᱠᱟᱫᱟ, ᱚᱱᱟ ᱵᱟᱱᱟᱨ ᱫᱚ ᱱᱚᱣᱟ ᱴᱷᱮᱱ ᱫᱚ ᱛᱤᱱᱟᱹᱜ ᱢᱮᱱᱟᱜ ᱟᱠᱟᱫ ᱠᱚᱣᱟ? 10% ᱢᱮᱱᱟᱜ ᱟᱠᱟᱫ ᱠᱚᱣᱟ᱾ ᱛᱟᱦᱚᱞᱮ ᱱᱩᱠᱩ ᱡᱟᱦᱟᱸᱭ 10%, ᱱᱩᱠᱩ ᱫᱚ ᱵᱟᱝᱞᱟ ᱦᱚᱸᱠᱚ ᱯᱟᱲᱦᱟᱜᱼᱟ, ᱟᱵᱟᱨ ᱤᱝᱨᱮᱡᱤ ᱦᱚᱸᱠᱚ ᱯᱟᱲᱦᱟᱜᱼᱟ ᱠᱚ᱾ ᱢᱟᱱᱮ ᱟᱵᱚ ᱦᱚᱸ ᱱᱚᱝᱠᱟ ᱵᱟᱝ, ᱢᱟᱱᱮ ᱥᱟᱵ ᱠᱟᱜ ᱢᱮ ᱡᱟᱦᱟᱸ ᱫᱚ ᱡᱮᱢᱚᱱ ᱠᱨᱤᱠᱮᱴ ᱠᱚ ᱮᱱᱮᱡ ᱟᱠᱚ, ᱟᱵᱟᱨ ᱠᱤᱪᱷᱩ ᱦᱚᱲ ᱫᱚ ᱯᱷᱩᱴᱵᱚᱞ ᱠᱚ ᱮᱱᱮᱡ ᱟᱠᱚ, ᱟᱨ ᱠᱤᱪᱷᱩ ᱦᱚᱲ ᱫᱚ ᱯᱷᱩᱴᱵᱚᱞ ᱠᱨᱤᱠᱮᱴ ᱵᱟᱱᱟᱨ ᱜᱮᱠᱚ ᱮᱱᱮᱡ ᱟᱠᱚ, ᱤᱱᱠᱟ ᱦᱚᱸᱵᱚᱱ ᱛᱟᱦᱮᱱ ᱠᱟᱱᱟ᱾ ᱛᱟᱦᱚᱞᱮ ᱱᱚᱝᱠᱟ ᱜᱮ ᱱᱚᱰᱮ ᱫᱚ ᱱᱩᱠᱩ ᱡᱟᱦᱟᱸ 40% ᱢᱮᱱᱟᱜ ᱟᱠᱟᱫ, ᱱᱩᱠᱩ 40% ᱜᱤᱫᱟᱹᱨ ᱫᱚ, ᱠᱤᱝᱵᱟ ᱡᱩᱫᱤ 100ᱴᱟ ᱵᱚᱱ ᱥᱟᱵ ᱠᱚᱣᱟ, ᱛᱟᱦᱚᱞᱮ 100ᱴᱟ ᱨᱮ 40 ᱡᱚᱱᱟ ᱫᱚ ᱥᱩᱫᱷᱩ ᱢᱟᱱᱮ ᱵᱟᱝᱞᱟ ᱠᱚ ᱯᱟᱲᱦᱟᱜ ᱠᱟᱱᱟ᱾ ᱟᱨ 30% ᱡᱟᱦᱟᱸ ᱢᱮᱱᱟᱜ ᱟᱠᱟᱫ ᱠᱚᱣᱟ ᱫᱚ, ᱩᱱᱠᱩ ᱫᱚ ᱤᱝᱞᱤᱥ ᱠᱚ ᱯᱟᱲᱦᱟᱜ ᱟᱠᱚ᱾ ᱠᱤᱱᱛᱩ ᱱᱚᱜᱼᱚᱭ ᱱᱩᱠᱩ ᱡᱟᱦᱟᱸ 10% ᱢᱮᱱᱟᱜ ᱟᱠᱟᱫ ᱠᱚᱣᱟ, ᱱᱩᱠᱩ ᱫᱚ ᱵᱟᱝᱞᱟ ᱟᱨ ᱤᱝᱨᱮᱡᱤ ᱵᱟᱱᱟᱨ ᱜᱮᱠᱚ ᱯᱟᱲᱦᱟᱜᱼᱟ᱾ ᱛᱟᱦᱚᱞᱮ ᱡᱩᱫᱤ ᱵᱚᱱ ᱢᱮᱱᱟ ᱡᱮ ᱥᱩᱫᱷᱩ ᱵᱟᱝᱞᱟ, ᱢᱟᱱᱮ ᱱᱩᱠᱩ ᱫᱚ ᱤᱝᱨᱮᱡᱤ ᱫᱚ ᱵᱟᱝ ᱜᱮᱠᱚ ᱯᱟᱲᱦᱟᱜᱼᱟ, ᱛᱟᱦᱚᱞᱮ ᱥᱩᱫᱷᱩ ᱵᱟᱝᱞᱟ ᱫᱚ ᱛᱤᱱᱟᱹᱜ ᱠᱚ ᱦᱩᱭᱩᱜᱼᱟ? ᱱᱩᱠᱩ 40% ᱨᱮ 10% ᱫᱚᱠᱚ ᱯᱟᱲᱦᱟᱜ ᱠᱟᱱᱟ ᱠᱚ ᱛᱤᱱᱟᱹᱜ? 10% ᱫᱚ ᱱᱩᱠᱩ 10% ᱫᱚ ᱤᱝᱨᱮᱡᱤ ᱦᱚᱸᱠᱚ ᱯᱟᱲᱦᱟᱜ ᱠᱟᱱᱟ᱾ ᱛᱟᱦᱚᱞᱮ ᱥᱩᱫᱷᱩ ᱵᱟᱝᱞᱟ, ᱦᱮᱸ ᱥᱮ? ᱛᱟᱦᱚᱞᱮ ᱥᱩᱫᱷᱩ ᱵᱟᱝᱞᱟ ᱫᱚ ᱛᱤᱱᱟᱹᱜ ᱠᱚ ᱦᱩᱭᱩᱜ ᱟᱠᱚ? 40 ᱢᱟᱭᱱᱟᱥ 10, ᱢᱟᱱᱮ ᱥᱩᱫᱷᱩ ᱵᱟᱝᱞᱟ ᱱᱩᱠᱩ ᱫᱚ ᱚᱱᱟ 30% ᱫᱚ ᱥᱩᱫᱷᱩ ᱵᱟᱝᱞᱟ ᱠᱚ ᱯᱟᱲᱦᱟᱜ ᱟᱠᱚ᱾ ᱛᱟᱦᱚᱞᱮ ᱱᱩᱠᱩ ᱱᱚᱰᱮ ᱤᱝᱨᱮᱡᱤ ᱠᱚ ᱯᱟᱲᱦᱟᱜ ᱠᱟᱱᱟ, ᱱᱩᱠᱩ ᱛᱤᱱᱟᱹᱜ ᱢᱮᱱᱟᱜ ᱠᱚᱣᱟ? 30%᱾ ᱟᱨ 30% ᱨᱮ ᱱᱩᱠᱩ 10% ᱫᱚ ᱢᱮᱱᱟᱜ ᱟᱠᱟᱫ ᱠᱚᱣᱟ, ᱚᱱᱟ 10% ᱫᱚ ᱵᱟᱝᱞᱟ ᱦᱚᱸᱠᱚ ᱯᱟᱲᱦᱟᱜ ᱟᱠᱚ᱾ ᱛᱟᱦᱚᱞᱮ ᱡᱩᱫᱤ ᱵᱚᱱ ᱢᱮᱱᱟ ᱡᱮ ᱥᱩᱫᱷᱩ ᱤᱝᱨᱮᱡᱤ, ᱥᱩᱫᱷᱩ ᱤᱝᱨᱮᱡᱤ ᱫᱚ ᱛᱤᱱᱟᱹᱜ ᱠᱚ ᱯᱟᱲᱦᱟᱜ ᱠᱟᱱᱟ? ᱛᱟᱦᱞᱮ 30 ᱢᱟᱭᱱᱟᱥ 10, ᱢᱟᱱᱮ 20% ᱫᱚ ᱥᱩᱫᱷᱩ ᱤᱝᱨᱮᱡᱤ ᱠᱚ ᱯᱟᱲᱦᱟᱜᱼᱟ᱾ ᱱᱚᱣᱟ ᱵᱚᱱ ᱵᱩᱡᱽ ᱫᱟᱲᱮᱭᱟᱜ ᱠᱟᱱᱟ ᱥᱮ ᱵᱟᱝ? ᱱᱟᱥᱮᱱᱟᱜ ᱵᱚᱱ ᱨᱮᱥᱯᱚᱱᱥ ᱢᱟᱥᱮ᱾ ᱦᱳᱭ ᱜᱚᱝᱠᱮ, ᱵᱩᱡᱷᱟᱹᱜ ᱠᱟᱱ ᱜᱮᱭᱟ᱾ ᱟᱪᱪᱷᱟ, ᱢᱟᱱᱮ ᱱᱚᱜᱼᱚ ᱱᱩᱠᱩ ᱡᱟᱦᱟᱸ 40% ᱢᱮᱱᱟᱜ ᱟᱠᱟᱫ ᱠᱚᱣᱟ, 40% ᱫᱚ ᱵᱟᱝᱞᱟ ᱠᱚ ᱯᱟᱲᱦᱟᱜᱼᱟ ᱟᱨ 30% ᱫᱚ ᱤᱝᱨᱮᱡᱤ ᱠᱚ ᱯᱟᱲᱦᱟᱜ ᱟᱠᱚ, ᱟᱨ ᱱᱩᱠᱩ 10% ᱫᱚ ᱵᱟᱝᱞᱟ ᱤᱝᱨᱮᱡᱤ ᱵᱟᱱᱟᱨ ᱜᱮᱠᱚ ᱯᱟᱲᱦᱟᱜ ᱟᱠᱚ᱾ ᱛᱟᱦᱞᱮ ᱡᱩᱫᱤᱧ ᱢᱮᱱᱟ ᱡᱮ ᱥᱩᱫᱷᱩ ᱤᱝᱨᱮᱡᱤ, ᱢᱟᱱᱮ ᱥᱩᱫᱷᱩ ᱵᱟᱝᱞᱟ ᱠᱚ ᱯᱟᱲᱦᱟᱜ ᱠᱟᱱᱟ, ᱛᱟᱦᱞᱮ ᱥᱩᱫᱷᱩ ᱵᱟᱝᱞᱟ ᱠᱚ ᱯᱟᱲᱦᱟᱜ ᱠᱟᱱᱟ 30%, ᱢᱟᱱᱮ 40 ᱢᱟᱭᱱᱟᱥ 10, ᱢᱟᱱᱮ ᱡᱮᱦᱮᱛᱩ 10% ᱫᱚ ᱢᱮᱱᱟᱜ ᱟᱠᱟᱫ ᱠᱚᱣᱟ, ᱱᱩᱠᱩ ᱫᱚ ᱤᱝᱨᱮᱡᱤ ᱦᱚᱸᱠᱚ ᱯᱟᱲᱦᱟᱜ ᱟᱠᱚ, ᱛᱟᱦᱞᱮ ᱥᱩᱫᱷᱩ ᱵᱟᱝᱞᱟ ᱫᱚᱠᱚ ᱯᱟᱲᱦᱟᱜ ᱠᱟᱱᱟ 30%᱾ ᱛᱟᱦᱞᱮ ᱥᱩᱫᱷᱩ ᱤᱝᱨᱮᱡᱤ ᱫᱚ ᱛᱤᱱᱟᱹᱜ ᱠᱚ ᱯᱟᱲᱦᱟᱜ ᱠᱟᱱᱟ? ᱢᱟᱱᱮ ᱴᱳᱴᱟᱞ ᱤᱝᱨᱮᱡᱤ ᱠᱚ ᱯᱟᱲᱦᱟᱜ ᱠᱟᱱᱟ ᱠᱚ 30%, 30% ᱠᱷᱚᱱ ᱚᱱᱟ 10% ᱫᱚ ᱢᱮᱱᱟᱜ ᱟᱠᱟᱫ ᱠᱚ, ᱵᱟᱝᱞᱟ ᱦᱚᱸᱠᱚ ᱯᱟᱲᱦᱟᱜ ᱠᱟᱱᱟ ᱠᱚ᱾ ᱛᱟᱦᱞᱮ ᱥᱩᱫᱷᱩ ᱤᱝᱨᱮᱡᱤ ᱫᱚ ᱚᱠᱚᱭᱴᱟᱜ ᱠᱚ ᱯᱟᱲᱦᱟᱜ ᱠᱟᱱᱟ? ᱩᱱᱠᱩ 20% ᱠᱚ ᱯᱟᱲᱦᱟᱜ ᱠᱟᱱᱟ᱾ ᱛᱟᱦᱞᱮ ᱱᱩᱠᱩ ᱡᱮ ᱩᱱᱠᱩ 30% ᱯᱞᱟᱥ ᱱᱩᱠᱩ 10% ᱟᱨ ᱱᱩᱠᱩ 20%, ᱱᱩᱠᱩ ᱫᱚ ᱦᱚᱭᱛᱳ ᱵᱟᱝᱞᱟ ᱠᱤᱝᱵᱟ ᱤᱝᱨᱮᱡᱤ ᱠᱤᱝᱵᱟ ᱥᱟᱱᱟᱢ ᱥᱟᱵᱡᱮᱠᱴ ᱜᱮᱠᱚ ᱱᱩᱠᱩ ᱫᱚᱠᱚ ᱯᱟᱲᱦᱟᱜ ᱠᱟᱱᱟ ᱠᱚ᱾ ᱛᱟᱦᱞᱮ ᱱᱩᱠᱩ ᱫᱚ ᱛᱤᱱᱟᱹᱜ ᱠᱚ ᱦᱩᱭᱩᱜ ᱠᱟᱱᱟ ᱠᱚ? 30, 40, 50, 60᱾ ᱛᱟᱦᱞᱮ ᱱᱩᱠᱩ 60% ᱫᱚ ᱢᱟᱱᱮ ᱠᱤᱪᱷᱩ ᱵᱟᱝᱞᱟ ᱠᱤᱝᱵᱟ ᱤᱝᱨᱮᱡᱤ ᱵᱟᱱᱟᱨ ᱜᱮᱠᱚ, ᱢᱟᱱᱮ ᱠᱤᱝᱵᱟ ᱵᱟᱱᱟᱨ ᱜᱮᱠᱚ ᱯᱟᱲᱦᱟᱜ ᱠᱟᱱᱟ ᱠᱚ, ᱱᱩᱠᱩ ᱠᱚ ᱫᱚᱠᱚ ᱦᱩᱭᱱᱟ 60%᱾ ᱛᱟᱦᱞᱮ ᱴᱳᱴᱟᱞ ᱠᱮᱱᱰᱤᱰᱮᱴ ᱫᱚ ᱛᱤᱱᱟᱹᱜ ᱠᱚ ᱛᱟᱦᱮᱱ ᱠᱟᱱᱟ ᱠᱚ? ᱴᱳᱴᱟᱞ ᱠᱮᱱᱰᱤᱰᱮᱴ ᱫᱚ 100᱾ ᱴᱳᱴᱟᱞ ᱠᱮᱱᱰᱤᱰᱮᱴ ᱫᱚ ᱛᱤᱱᱟᱹᱜ ᱠᱚ ᱦᱩᱭᱩᱜᱼᱟ? 100%᱾ 100, 100%᱾ ᱛᱟᱦᱞᱮ 100% ᱨᱮ ᱱᱩᱠᱩ 100% ᱨᱮ ᱱᱩᱠᱩ 60% ᱫᱚ ᱵᱟᱝᱞᱟ ᱠᱤᱝᱵᱟ ᱤᱝᱨᱮᱡᱤ ᱥᱟᱱᱟᱢ ᱡᱟᱦᱟᱱᱟᱜ ᱜᱮᱠᱚ ᱯᱟᱲᱦᱟᱜ ᱠᱟᱱᱟ ᱠᱚ᱾ ᱛᱟᱦᱞᱮ ᱵᱟᱹᱠᱤ ᱠᱚ ᱡᱟᱦᱟᱸ ᱛᱤᱱᱟᱹᱜ ᱠᱚ ᱥᱟᱨᱮᱡᱚᱜ ᱠᱟᱱᱟ, ᱩᱱᱠᱩ ᱫᱚ ᱵᱟᱝᱞᱟ ᱤᱝᱨᱮᱡᱤ ᱪᱷᱟᱲᱟ ᱮᱴᱟᱜ ᱡᱟᱦᱟᱱᱟᱜ ᱠᱚ ᱯᱟᱲᱦᱟᱜ ᱟᱠᱚ᱾ ᱛᱟᱦᱞᱮ ᱵᱟᱝᱞᱟ ᱤᱝᱨᱮᱡᱤ ᱠᱳᱱᱳᱴᱟᱭ ᱯᱚᱲᱮ ᱱᱟᱭ, ᱛᱟᱦᱞᱮ ᱩᱱᱠᱩ ᱫᱚ ᱛᱤᱱᱟᱹᱜ ᱯᱟᱨᱥᱮᱱᱴ ᱠᱚ ᱦᱩᱭᱩᱜ ᱟᱠᱚ? 40%᱾ ᱛᱟᱦᱞᱮ ᱵᱟᱝᱞᱟ ᱤᱝᱨᱮᱡᱤ ᱠᱳᱱᱳᱴᱟᱭ ᱯᱚᱲᱮ ᱱᱟᱭ, ᱩᱱᱠᱩ ᱫᱚᱠᱚ ᱦᱩᱭᱩᱜ ᱠᱟᱱᱟ 40%᱾ ᱴᱷᱤᱠ ᱜᱮᱭᱟ, ᱯᱚᱨᱮᱨ ᱠᱚᱥᱪᱮᱱ ᱵᱚᱱ ᱧᱮᱞ ᱮᱫᱟ᱾ ᱱᱚᱰᱮ ᱫᱚ ᱪᱮᱫ ᱢᱮᱱᱟᱜ ᱟᱠᱟᱫᱟ? ᱡᱮ ᱮᱠ ᱥᱨᱮᱱᱤᱛᱮ 50% ᱪᱷᱟᱛᱨᱚ ᱤᱝᱨᱮᱡᱤᱛᱮ ᱮᱵᱚᱝ 40% ᱪᱷᱟᱛᱨᱚ ᱚᱝᱠᱮ ᱯᱷᱮᱞ ᱠᱚᱨᱮ ᱟᱨ 20% ᱪᱷᱟᱛᱨᱚ ᱩᱵᱷᱚᱭ ᱵᱤᱥᱚᱭᱮ ᱯᱷᱮᱞ ᱠᱚᱨᱮ, ᱛᱟᱦᱞᱮ ᱥᱚᱛᱠᱚᱨᱟ ᱠᱚᱛᱚ ᱡᱚᱱ ᱩᱵᱷᱚᱭ ᱵᱤᱥᱚᱭᱮ ᱯᱟᱥ ᱠᱚᱨᱮ? ᱱᱚᱰᱮ ᱫᱚ ᱪᱮᱫ ᱮᱢ ᱢᱮᱱᱟᱜ ᱟᱠᱟᱫᱟ? ᱡᱮ ᱱᱚᱜᱼᱚᱭ ᱞᱟᱝ 50% ᱪᱷᱟᱛᱨᱚ ᱤᱝᱨᱮᱡᱤᱛᱮ ᱮᱵᱚᱝ 40% ᱚᱝᱠᱮ ᱯᱷᱮᱞ ᱠᱚᱨᱮ, ᱟᱨ ᱚᱱᱟ ᱫᱚ 20% ᱫᱚ ᱩᱵᱷᱚᱭ ᱵᱤᱥᱚᱭᱮ ᱯᱷᱮᱞ ᱠᱚᱨᱮ᱾ ᱛᱟᱦᱞᱮ ᱱᱚᱣᱟ ᱦᱚᱸ ᱚᱱᱠᱟ ᱜᱮᱵᱚᱱ ᱠᱚᱨᱟᱣᱟ᱾ ᱜᱚᱝᱠᱮ, 30% ᱯᱟᱥ᱾ ᱟᱪᱪᱷᱟ, ᱛᱤᱱᱟᱹᱜ ᱦᱩᱭᱱᱟ? 30% ᱯᱟᱥ᱾ 30%᱾ ᱟᱪᱪᱷᱟ, ᱧᱮᱞ ᱫᱟ᱾ ᱛᱟᱦᱚᱞᱮ ᱛᱤᱱᱟᱹᱜ ᱦᱩᱭ ᱠᱟᱱᱟ? 50% ᱪᱷᱟᱛᱨᱚ ᱤᱝᱨᱮᱡᱤ ᱛᱮ᱾ ᱱᱚᱣᱟ ᱯᱩᱨᱟᱹᱴᱟᱜ ᱡᱩᱫᱤ ᱤᱝᱨᱮᱡᱤ ᱨᱮᱱᱟᱜ ᱦᱩᱭᱩᱜᱼᱟ, ᱤᱝᱨᱮᱡᱤ ᱦᱩᱭᱩᱜ ᱠᱟᱱᱟ 50%, 50% ᱠᱚ ᱯᱷᱮᱞ ᱮᱫᱟ ᱠᱚ᱾ ᱟᱨ ᱱᱚᱣᱟ ᱫᱚ ᱚᱝᱠᱚ ᱨᱮᱫᱚ ᱛᱤᱱᱟᱹᱜ ᱯᱟᱨᱥᱮᱱᱴ ᱠᱚ ᱯᱷᱮᱞ ᱮᱫᱟ ᱠᱚ? 40%᱾ ᱛᱟᱦᱚᱞᱮ ᱟᱨ ᱩᱵᱷᱚᱭ ᱵᱤᱥᱚᱭ ᱨᱮᱫᱚ ᱛᱤᱱᱟᱹᱜ ᱠᱚ ᱯᱷᱮᱞ ᱮᱫᱟ ᱠᱚ? ᱩᱵᱷᱚᱭ ᱵᱤᱥᱚᱭ ᱨᱮ ᱢᱮᱱᱟᱜ ᱟᱠᱟᱫᱟ 20%, ᱴᱷᱤᱠ ᱜᱮᱭᱟ᱾ ᱛᱟᱦᱚᱞᱮ ᱥᱩᱫᱷᱩ ᱤᱝᱨᱮᱡᱤ ᱫᱚ ᱛᱤᱱᱟᱹᱜ ᱠᱚ ᱯᱷᱮᱞ ᱮᱫᱟ ᱠᱚ? ᱱᱚᱣᱟ ᱫᱚ ᱴᱳᱴᱟᱞ ᱤᱝᱨᱮᱡᱤ ᱨᱮᱠᱚ ᱯᱷᱮᱞ ᱠᱟᱫᱟ 50%, ᱟᱨ ᱱᱩᱠᱩ ᱫᱚ ᱤᱝᱨᱮᱡᱤ ᱨᱮᱦᱚᱸ ᱠᱚ ᱯᱷᱮᱞ ᱠᱟᱫᱟ ᱠᱚ ᱟᱨ ᱚᱝᱠᱚ ᱨᱮᱦᱚᱸ ᱠᱚ ᱯᱷᱮᱞ ᱠᱟᱫᱟ ᱠᱚ᱾ ᱛᱟᱦᱚᱞᱮ ᱠᱷᱟᱱ ᱫᱚ ᱥᱩᱫᱷᱩ ᱤᱝᱨᱮᱡᱤ ᱨᱮ ᱡᱩᱫᱤᱧ ᱢᱮᱱᱟ, ᱛᱟᱦᱚᱞᱮ ᱛᱤᱱᱟᱹᱜ ᱠᱚ ᱯᱷᱮᱞ ᱠᱟᱫᱟ ᱠᱚ? 50 ᱢᱟᱭᱱᱟᱥ 20, ᱢᱟᱱᱮ 30% ᱫᱚ ᱥᱩᱫᱷᱩ ᱤᱝᱨᱮᱡᱤ ᱨᱮᱠᱚ ᱯᱷᱮᱞ ᱠᱟᱫᱟ ᱠᱚ᱾ ᱟᱨ 40% ᱫᱚ ᱢᱮᱛᱷ ᱚᱝᱠᱚ ᱨᱮᱠᱚ ᱯᱷᱮᱞ ᱠᱟᱫᱟ ᱠᱚ᱾ ᱟᱨ ᱱᱩᱠᱩ ᱚᱝᱠᱚ ᱨᱮ 40% ᱠᱚ ᱯᱷᱮᱞ ᱠᱟᱫᱟ, ᱟᱵᱟᱨ ᱤᱝᱨᱮᱡᱤ ᱨᱮᱦᱚᱸ ᱠᱚ ᱯᱷᱮᱞ ᱠᱟᱫᱟ, ᱢᱟᱱᱮ ᱩᱵᱷᱚᱭ ᱵᱤᱥᱚᱭ ᱨᱮᱠᱚ ᱯᱷᱮᱞ ᱠᱟᱫᱟ 20%᱾ ᱛᱟᱦᱚᱞᱮ ᱥᱩᱫᱷᱩ ᱚᱝᱠᱚ ᱨᱮᱫᱚ ᱛᱤᱱᱟᱹᱜ ᱠᱚ ᱯᱷᱮᱞ ᱠᱟᱫᱟ? ᱛᱟᱦᱚᱞᱮ 40 ᱢᱟᱭᱱᱟᱥ 20 ᱢᱟᱱᱮ ᱦᱩᱭᱩᱜ ᱠᱟᱱᱟ 20%᱾ ᱛᱟᱦᱚᱞᱮ ᱱᱩᱠᱩ ᱛᱤᱱᱟᱹᱜ ᱠᱚ ᱦᱩᱭᱩᱜ ᱠᱟᱱᱟ? 30 ᱯᱞᱟᱥ 20 ᱯᱞᱟᱥ 20, ᱢᱟᱱᱮ 30% ᱯᱞᱟᱥ 20% ᱯᱞᱟᱥ 20%᱾ ᱢᱟᱱᱮ ᱛᱤᱱᱟᱹᱜ ᱠᱚ ᱦᱩᱭᱩᱜ ᱠᱟᱱᱟ? 70%᱾ 70%, ᱢᱟᱱᱮ 70% ᱫᱚᱠᱚ ᱪᱤᱠᱟᱹᱣ ᱠᱟᱫᱟ ᱠᱚ? ᱦᱚᱭᱛᱳ ᱵᱟᱝᱞᱟ ᱨᱮ, ᱢᱟᱱᱮ ᱤᱝᱨᱮᱡᱤ ᱨᱮᱠᱚ ᱯᱷᱮᱞ ᱠᱟᱫᱟ ᱠᱚ, ᱠᱤᱝᱵᱟ ᱚᱝᱠᱚ ᱨᱮᱠᱚ ᱯᱷᱮᱞ ᱠᱟᱫᱟ, ᱠᱤᱝᱵᱟ ᱡᱚᱛᱚ ᱨᱮᱠᱚ ᱯᱷᱮᱞ, ᱢᱟᱱᱮ ᱩᱵᱷᱚᱭ ᱵᱤᱥᱚᱭ ᱨᱮᱠᱚ ᱯᱷᱮᱞ ᱠᱟᱫᱟ᱾ ᱛᱟᱦᱞᱮ ᱴᱳᱴᱟᱞ ᱠᱮᱱᱰᱤᱰᱮᱴ ᱠᱚ ᱛᱟᱦᱮᱸ ᱠᱟᱱᱟ ᱛᱤᱱᱟᱹᱜ? 100%᱾ 100% ᱨᱮ 70% ᱫᱚᱠᱚ ᱯᱷᱮᱞ ᱠᱟᱫᱟ ᱠᱚ᱾ ᱛᱟᱦᱞᱮ ᱵᱟᱠᱤ ᱠᱚ ᱥᱟᱨᱮᱡᱚᱜ ᱠᱟᱱᱟ ᱛᱤᱱᱟᱹᱜ ᱯᱟᱨᱥᱮᱱᱴ? 30᱾ ᱵᱟᱠᱤ ᱠᱚ ᱥᱟᱨᱮᱡᱚᱜ ᱠᱟᱱᱟ ᱚᱱᱟ 30%᱾ ᱛᱟᱦᱞᱮ 30% ᱫᱚ ᱩᱵᱷᱚᱭ ᱵᱤᱥᱚᱭ, ᱢᱟᱱᱮ ᱱᱩᱠᱩ ᱫᱚᱠᱚ ᱯᱟᱥ ᱟᱠᱟᱫᱟ ᱠᱚ᱾ ᱴᱷᱤᱠ ᱜᱮᱭᱟ? ᱟᱪᱪᱷᱟ, ᱯᱚᱨᱮᱨ ᱠᱚᱥᱪᱮᱱ ᱵᱚᱱ ᱧᱮᱞ ᱢᱟ᱾ ᱵᱟᱝᱞᱟ ᱨᱮ ᱢᱮᱱᱟᱜ ᱟᱠᱟᱫᱟ᱾ 18% ᱯᱷᱮᱞ᱾ ᱵᱟᱝᱞᱟ ᱨᱮ ᱯᱟᱥ ᱟᱠᱟᱫᱟ ᱠᱚ, ᱵᱟᱝᱞᱟ ᱨᱮᱠᱚ ᱯᱟᱥ ᱟᱠᱟᱫᱟ 52%᱾ ᱤᱝᱨᱮᱡᱤ ᱨᱮᱠᱚ ᱯᱟᱥ ᱟᱠᱟᱫᱟ ᱠᱚ, ᱤᱝᱨᱮᱡᱤ ᱨᱮᱠᱚ ᱯᱟᱥ ᱟᱠᱟᱫᱟ 42%, ᱟᱨ ᱩᱵᱷᱚᱭ ᱵᱤᱥᱚᱭ ᱨᱮᱠᱚ ᱯᱟᱥ ᱟᱠᱟᱫᱟ ᱠᱚ 12%᱾ ᱟᱫᱚ ᱵᱟᱝ ᱧᱮᱞᱚᱜ ᱠᱟᱱᱟ ᱢᱚᱱᱮ ᱦᱚᱭ ᱚᱸᱰᱮ ᱫᱚ᱾ ᱟᱪᱪᱷᱟ, ᱩᱵᱷᱚᱭ ᱵᱤᱥᱚᱭ ᱨᱮᱠᱚ ᱯᱟᱥ ᱟᱠᱟᱫᱟ ᱠᱚ, ᱚᱸᱰᱮ ᱛᱤᱱᱟᱹᱜ ᱢᱮᱱᱟᱜ ᱟᱠᱟᱫᱟ? 12%᱾ ᱛᱟᱦᱚᱞᱮ ᱥᱩᱫᱷᱩ ᱵᱟᱝᱞᱟ ᱨᱮᱫᱚ ᱛᱤᱱᱟᱹᱜ ᱠᱚ ᱦᱩᱭᱩᱜᱼᱟ? 52 ᱢᱟᱭᱱᱟᱥ 12, ᱢᱟᱱᱮ 40%᱾ ᱟᱨ ᱤᱝᱨᱮᱡᱤ ᱨᱮ, ᱥᱩᱫᱷᱩ ᱤᱝᱨᱮᱡᱤ ᱨᱮᱫᱚ ᱛᱤᱱᱟᱹᱜ ᱠᱚ ᱦᱩᱭᱩᱜᱼᱟ? 42 ᱢᱟᱭᱱᱟᱥ 12, ᱢᱟᱱᱮ 30%᱾ ᱛᱟᱦᱞᱮ ᱴᱳᱴᱟᱞ ᱱᱩᱠᱩ ᱫᱚ ᱯᱟᱥ ᱠᱚ ᱠᱮᱱᱰᱤᱰᱮᱴ ᱛᱤᱱᱟᱹᱜ ᱠᱚ ᱦᱩᱭᱩᱜ ᱠᱟᱱᱟ? 40 ᱯᱞᱟᱥ 12 ᱯᱞᱟᱥ 30, ᱢᱟᱱᱮ ᱠᱚ ᱦᱩᱭᱩᱜ ᱠᱟᱱᱟ ᱛᱤᱱᱟᱹᱜ? 70, 80, 82᱾ ᱛᱟᱦᱞᱮ 82% ᱫᱚᱠᱚ ᱯᱟᱥ ᱟᱠᱟᱫᱟ ᱠᱚ᱾ ᱛᱟᱦᱞᱮ ᱯᱷᱮᱞ ᱫᱚ ᱛᱤᱱᱟᱹᱜ ᱠᱚ ᱦᱩᱭᱩᱜᱼᱟ ᱠᱚ? ᱛᱟᱦᱞᱮ 100% ᱠᱚ ᱛᱟᱦᱮᱸ ᱠᱟᱱᱟ, 100% ᱨᱮ 82% ᱠᱚ ᱯᱟᱥ ᱟᱠᱟᱫᱟ᱾ ᱛᱟᱦᱞᱮ ᱵᱟᱹᱠᱤ ᱡᱟᱦᱟᱸ ᱠᱮᱱᱰᱤᱰᱮᱴ, ᱱᱩᱠᱩ ᱫᱚᱠᱚ ᱯᱷᱮᱞ ᱟᱠᱟᱫᱟ ᱠᱚ᱾ ᱛᱤᱱᱟᱹᱜ ᱠᱚ ᱦᱩᱭᱩᱜ ᱠᱟᱱᱟ? 18%᱾ ᱪᱮᱫ ᱢᱮᱱᱫᱟᱭ? যে চিনির মূল্য 10% কমে যাওয়ায় এক ব্যক্তি 90 টাকায় পূর্বাপেক্ষা 1 কিলোগ্রাম চিনি বেশি ক্রয় করতে পারেন। প্রতি কেজি চিনির বর্তমান এবং পূর্বের মূল্য নির্ণয় করো। ᱟᱪᱪᱷᱟ, ᱥᱚᱵ ᱥᱚᱢᱚᱭ ᱢᱤᱫᱴᱮᱱ ᱠᱟᱛᱷᱟ ᱵᱚᱱ ᱫᱤᱥᱟᱹ ᱫᱚᱦᱚ ᱠᱟᱜᱼᱟ, ᱡᱮᱢᱚᱱ ᱡᱩᱫᱤ ᱠᱳᱱᱳ ᱠᱤᱪᱷᱩ ᱨᱮᱱᱟᱜ ᱨᱮᱴ ᱡᱩᱫᱤ ᱴᱟᱠᱟ ᱮᱠᱤ ᱜᱮ ᱛᱟᱦᱮᱱ ᱛᱟᱵᱚᱱᱟ, ᱴᱟᱠᱟ ᱡᱩᱫᱤ ᱮᱠᱤ ᱜᱮ ᱛᱟᱦᱮᱱᱟ ᱟᱨ ᱚᱱᱟ ᱨᱮᱱᱟᱜ ᱨᱮᱴ ᱡᱩᱫᱤ ᱵᱟᱲᱦᱟᱜᱼᱟ, ᱢᱚᱱᱮ ᱠᱚᱨᱚ, ᱨᱮᱴ ᱡᱩᱫᱤ ᱢᱚᱱᱮ ᱠᱚᱨᱚ ᱡᱮ 50 ᱴᱟᱠᱟ ᱢᱮᱱᱟᱜ ᱟᱠᱟᱫᱟ ᱟᱢ ᱴᱷᱮᱱ, ᱟᱨ ᱠᱳᱱᱳ ᱠᱤᱪᱷᱩ ᱨᱮᱱᱟᱜ ᱨᱮᱴ ᱥᱟᱵ ᱠᱟᱜ ᱢᱮ ᱡᱮ ᱛᱤᱱᱟᱹᱜ ᱦᱩᱭᱩᱜ ᱠᱟᱱᱟ? 5 ᱴᱟᱠᱟ ᱠᱷᱚᱱᱟᱜ ᱢᱚᱱᱮ ᱠᱚᱨᱚ 10 ᱴᱟᱠᱟ ᱦᱩᱭ ᱠᱟᱱᱟ᱾ ᱛᱟᱦᱚᱞᱮ ᱡᱚᱠᱷᱚᱱ 5 ᱴᱟᱠᱟ ᱛᱟᱦᱮᱸ ᱠᱟᱱᱟ, ᱛᱟᱦᱚᱞᱮ ᱛᱚᱠᱷᱚᱱ ᱫᱚ ᱟᱢ ᱫᱚ ᱛᱤᱱᱟᱹᱜ ᱠᱮᱡᱤᱢ ᱧᱟᱢ ᱠᱮᱭᱟ? ᱟᱨ 10 ᱴᱟᱠᱟ ᱡᱚᱠᱷᱚᱱ ᱦᱩᱭ ᱠᱟᱱᱟ, ᱛᱚᱠᱷᱚᱱ ᱫᱚ ᱛᱤᱱᱟᱹᱜ ᱠᱮᱡᱤᱢ ᱧᱟᱢᱟ? ᱛᱟᱦᱚᱞᱮ ᱴᱟᱠᱟ ᱫᱚ ᱮᱠᱤ ᱜᱮ ᱛᱟᱢᱟ᱾ ᱛᱟᱦᱚᱞᱮ ᱯᱨᱚᱛᱷᱚᱢ ᱡᱩᱫᱤ 5 ᱴᱟᱠᱟ ᱨᱮᱴ ᱛᱟᱦᱮᱸ ᱠᱚᱜ, ᱛᱟᱦᱚᱞᱮ 10 ᱠᱮᱡᱤᱢ ᱧᱟᱢ ᱠᱮᱭᱟ᱾ ᱠᱤᱱᱛᱩ ᱡᱚᱠᱷᱚᱱ 5 ᱴᱟᱠᱟ ᱠᱷᱚᱱᱟᱜ 10 ᱴᱟᱠᱟ ᱦᱩᱭᱩᱜ ᱠᱟᱱᱟ, ᱛᱟᱦᱚᱞᱮ ᱫᱚ ᱛᱤᱱᱟᱹᱜ ᱦᱩᱭᱩᱜ ᱠᱟᱱᱟ? ᱡᱮ ᱛᱚᱠᱷᱚᱱ ᱫᱚ 5 ᱠᱮᱡᱤ ᱜᱮᱢ ᱧᱟᱢ ᱮᱫᱟ᱾ ᱛᱟᱦᱚᱞᱮ ᱱᱚᱣᱟ ᱫᱚ ᱪᱮᱫ ᱦᱩᱭᱩᱜᱼᱟ? ᱡᱮ ᱚᱱᱟ ᱴᱟᱠᱟ, ᱢᱟᱱᱮ ᱫᱟᱢ ᱟᱨ ᱯᱚᱨᱤᱢᱟᱱ, ᱢᱟᱱᱮ ᱴᱟᱠᱟ ᱡᱩᱫᱤ ᱮᱠᱤ ᱜᱮ ᱛᱟᱦᱮᱱᱟ, ᱴᱟᱠᱟ ᱡᱩᱫᱤ ᱮᱠᱤ ᱛᱟᱦᱮᱱᱟ, ᱢᱟᱱᱮ ᱫᱟᱢ, ᱴᱟᱠᱟ ᱡᱩᱫᱤ ᱮᱠᱤ ᱛᱟᱦᱮᱱᱟ, ᱠᱷᱚᱨᱚᱪ ᱠᱤᱝᱵᱟ ᱫᱟᱢ ᱫᱚ ᱡᱩᱫᱤ, ᱛᱟᱦᱚᱞᱮ ᱫᱟᱢ ᱟᱨ ᱯᱚᱨᱤᱢᱟᱱ, ᱢᱟᱱᱮ ᱯᱨᱟᱭᱤᱥ ᱟᱨ ᱠᱳᱣᱟᱱᱴᱤᱴᱤ ᱨᱮᱱᱟᱜ ᱫᱚ ᱥᱚᱵ ᱥᱚᱢᱚᱭ ᱵᱮᱥᱛᱚ ᱥᱚᱢᱯᱚᱨᱠᱚ ᱦᱩᱭᱩᱜᱼᱟ᱾ ᱪᱮᱫ ᱞᱮᱠᱟ? ᱟᱪᱪᱷᱟ, ᱱᱚᱣᱟ ᱨᱮᱫᱚ ᱡᱮᱢᱚᱱ ᱪᱮᱫ ᱮᱢ ᱢᱮᱱᱟᱜ ᱟᱠᱟᱫᱟ? ᱡᱮ 10% ᱠᱚᱢᱮ ᱡᱟᱵᱮ᱾ ᱚᱱᱟ 10% ᱫᱚ ᱪᱮᱫ ᱠᱟᱱᱟ? ᱪᱤᱱᱤᱨ ᱢᱩᱞᱞᱚ ᱠᱟᱱᱟ, ᱴᱷᱤᱠ ᱛᱚ? ᱛᱟᱦᱞᱮ ᱪᱤᱱᱤᱨ ᱢᱩᱞᱞᱚ 10%, 10% ᱢᱟᱱᱮ ᱛᱤᱱᱟᱹᱜ ᱦᱩᱭᱩᱜ ᱠᱟᱱᱟ? 1/10᱾ 10% ᱠᱚᱢᱮ ᱡᱟᱣᱟ ᱢᱟᱱᱮ ᱫᱚ ᱚᱱᱟ ᱫᱟᱢ ᱫᱚ ᱛᱤᱱᱟᱹᱜ ᱦᱩᱭᱩᱜ ᱠᱟᱱᱟ? ᱫᱟᱢ ᱦᱩᱭ ᱠᱟᱱᱟ ᱛᱤᱱᱟᱹᱜ? 10 ᱠᱷᱚᱱᱟᱜ ᱠᱚᱢᱮ ᱜᱮ, ᱢᱟᱱᱮ 10 ᱠᱷᱚᱱᱟᱜ 1 ᱠᱚᱢ ᱠᱟᱱᱟ, ᱢᱟᱱᱮ 9 ᱴᱟᱠᱟ ᱦᱩᱭ ᱠᱟᱱᱟ᱾ ᱞᱟᱦᱟᱛᱮ ᱡᱩᱫᱤ ᱫᱟᱢ 10 ᱴᱟᱠᱟ ᱛᱟᱦᱮᱸ ᱠᱟᱱᱟ, 10 ᱴᱟᱠᱟ ᱠᱷᱚᱱᱟᱜ ᱛᱤᱱᱟᱹᱜ ᱦᱩᱭ ᱠᱟᱱᱟ? 9 ᱴᱟᱠᱟ ᱦᱩᱭ ᱠᱟᱱᱟ᱾ ᱛᱟᱦᱞᱮ ᱯᱚᱨᱤᱢᱟᱱ ᱡᱟᱦᱟᱸ ᱠᱳᱣᱟᱱᱴᱤᱴᱤ ᱦᱩᱭᱩᱜ ᱠᱟᱱᱟ, ᱯᱚᱨᱤᱢᱟᱱ ᱫᱚ ᱱᱚᱣᱟ ᱨᱮᱱᱟᱜ ᱥᱚᱵ ᱥᱚᱢᱚᱭ, ᱢᱟᱱᱮ ᱡᱩᱫᱤ 10 ᱠᱷᱚᱱᱟᱜ 9 ᱦᱩᱭᱩᱜᱼᱟ, ᱛᱟᱦᱚᱞᱮ ᱱᱚᱣᱟ ᱫᱚ ᱦᱩᱭᱩᱜᱼᱟ 9 ᱠᱷᱚᱱᱟᱜ 10, ᱢᱟᱱᱮ 10 ᱠᱷᱚᱱᱟᱜ 9᱾ ᱵᱩᱡᱽ ᱫᱟᱲᱮᱭᱟᱜ ᱠᱟᱱᱟ ᱯᱮ ᱛᱚ? ᱦᱳᱭ ᱜᱚᱝᱠᱮ᱾ ᱦᱮᱸ ᱜᱚᱝᱠᱮ᱾ ᱴᱷᱤᱠ ᱜᱮᱭᱟ᱾ ᱛᱟᱦᱞᱮ ᱚᱱᱟ ᱫᱟᱢ ᱫᱚ 10 ᱴᱟᱠᱟ ᱠᱷᱚᱱᱟᱜ 9 ᱴᱟᱠᱟ ᱡᱚᱠᱷᱚᱱ ᱜᱮ ᱦᱩᱭᱩᱜᱼᱟ, ᱛᱟᱦᱞᱮ ᱯᱚᱨᱤᱢᱟᱱ ᱫᱚ ᱛᱤᱱᱟᱹᱜ ᱦᱩᱭᱩᱜ ᱠᱟᱱᱟ? ᱡᱮ 9 ᱴᱟᱠᱟ, ᱢᱟᱱᱮ 9 ᱠᱮᱡᱤ ᱠᱷᱚᱱᱟᱜ 10 ᱠᱮᱡᱤ ᱧᱟᱢᱚᱜᱼᱟ᱾ ᱴᱷᱤᱠ ᱜᱮᱭᱟ᱾ ᱛᱟᱦᱚᱞᱮ ᱪᱮᱫ ᱢᱮᱱ ᱠᱟᱫᱟᱭ? ᱡᱮ 1 ᱠᱤᱞᱳᱜᱨᱟᱢ ᱪᱤᱱᱤ ᱵᱮᱥᱤ ᱠᱨᱚᱭ ᱠᱚᱨᱛᱮ ᱯᱟᱨᱛᱚ᱾ ᱛᱟᱦᱚᱞᱮ ᱱᱚᱜᱼᱚᱭ ᱱᱤᱛᱚᱜ ᱡᱩᱫᱤ 9 ᱠᱤᱞᱳ ᱛᱟᱦᱮᱸ ᱠᱟᱱᱟ, ᱛᱟᱦᱞᱮ 9 ᱠᱤᱞᱳ ᱠᱷᱚᱱᱟᱜ ᱱᱤᱛᱚᱜ ᱫᱚ ᱛᱤᱱᱟᱹᱜ ᱧᱟᱢ ᱮᱫᱟ? ᱞᱟᱦᱟᱛᱮ 9 ᱠᱤᱞᱳ ᱠᱷᱚᱱᱟᱜ 10 ᱠᱤᱞᱳ, ᱢᱟᱱᱮ 9 ᱤᱭᱩᱱᱤᱴ ᱠᱷᱚᱱᱟᱜ 10 ᱤᱭᱩᱱᱤᱴ, ᱢᱟᱱᱮ ᱚᱸᱰᱮ ᱫᱚ 1 ᱢᱟᱱᱮ 1 ᱤᱭᱩᱱᱤᱴ ᱵᱟᱹᱲᱛᱤ ᱧᱟᱢ ᱠᱮᱭᱟ, ᱠᱤᱱᱛᱩ 1 ᱤᱭᱩᱱᱤᱴ ᱨᱮ ᱛᱤᱱᱟᱹᱜ ᱢᱮᱱᱟᱜ ᱟᱠᱟᱫᱟ? 1 ᱤᱭᱩᱱᱤᱴ ᱢᱟᱱᱮ 1 ᱠᱤᱞᱳᱜᱨᱟᱢ ᱢᱮᱱᱟᱜ ᱟᱠᱟᱫ ᱜᱮᱭᱟ᱾ ᱱᱚᱰᱮ ᱦᱚᱸ ᱡᱮᱦᱮᱛᱩ ᱛᱤᱱᱟᱹᱜ ᱦᱩᱭᱩᱜ ᱠᱟᱱᱟ, 9 ᱠᱷᱚᱱᱟᱜ ᱡᱩᱫᱤ 10 ᱦᱩᱭᱩᱜ ᱠᱟᱱᱟ, ᱛᱟᱦᱞᱮ 1 ᱤᱭᱩᱱᱤᱴ ᱵᱟᱹᱲᱛᱤ ᱧᱟᱢ ᱮᱫᱟ, ᱛᱟᱦᱞᱮ 1 ᱤᱭᱩᱱᱤᱴ ᱨᱮ ᱛᱤᱱᱟᱹᱜ? ᱱᱚᱰᱮ 1 ᱠᱮᱡᱤ ᱜᱮ ᱢᱮᱱᱟᱜ ᱟᱠᱟᱫᱟ, ᱛᱟᱦᱞᱮ 9 ᱤᱭᱩᱱᱤᱴ ᱢᱟᱱᱮ 9 ᱠᱮᱡᱤ ᱜᱮ ᱦᱩᱭᱩᱜᱼᱟ, ᱟᱨ ᱱᱚᱣᱟ ᱦᱚᱸ 10 ᱤᱭᱩᱱᱤᱴ ᱢᱟᱱᱮ 10 ᱠᱮᱡᱤ ᱜᱮ ᱦᱩᱭᱩᱜᱼᱟ᱾ ᱪᱮᱫ ᱤᱧ ᱢᱮᱱᱫᱟ, ᱢᱟᱱᱮ ᱵᱩᱡᱽ ᱫᱟᱲᱮ ᱠᱟᱫᱟ ᱯᱮ ᱛᱚ? ᱛᱟᱦᱞᱮ ᱠᱷᱟᱱ ᱟᱨᱚ ᱵᱚᱱ ᱠᱞᱤᱭᱟᱨᱚᱜᱼᱟ᱾ ᱱᱚᱰᱮ ᱪᱮᱫ ᱢᱮᱱᱟᱜ ᱠᱟᱫᱟ? ময়দার মূল্য 25% কমে যাওয়ায় 45 টাকায় পূর্বাপেক্ষা 5 কেজি ময়দা বেশি পাওয়া গেল। তাহলে 1 কেজি ময়দার বর্তমান মূল্য কত? ᱛᱟᱦᱞᱮ ᱚᱱᱟ 25%, ᱛᱟᱦᱞᱮ 25%, 25% ᱢᱟᱱᱮ ᱦᱩᱭᱩᱜ ᱠᱟᱱᱟ 1/4᱾ ᱛᱟᱦᱞᱮ ᱪᱮᱫ ᱢᱮᱱ ᱠᱟᱫᱟᱭ? ᱡᱮ ᱢᱩᱞᱞᱚ, ᱢᱟᱱᱮ ᱫᱟᱢ ᱛᱮ ᱪᱤᱠᱟᱹᱜ ᱠᱟᱱᱟ? 25% ᱠᱚᱢᱮ ᱡᱟᱣᱟᱭ, ᱢᱟᱱᱮ 25% ᱠᱚᱢᱮ ᱡᱟᱣᱟᱭ ᱢᱟᱱᱮ 4 ᱠᱷᱚᱱᱟᱜ, 4 ᱨᱮᱱᱟᱜ 25% ᱠᱚᱢᱚᱜ ᱠᱟᱱᱟ, ᱢᱟᱱᱮ 4 ᱠᱷᱚᱱᱟᱜ 1 ᱠᱚᱢᱚᱜ ᱠᱟᱱᱟ, ᱢᱟᱱᱮ 4 ᱠᱷᱚᱱᱟᱜ 3 ᱦᱩᱭᱩᱜ ᱠᱟᱱᱟ, ᱢᱟᱱᱮ ᱫᱟᱢ ᱨᱮᱱᱟᱜ ᱚᱱᱩᱯᱟᱛ ᱦᱩᱭᱩᱜ ᱠᱟᱱᱟ 4:3᱾ ᱛᱟᱦᱚᱞᱮ ᱯᱚᱨᱤᱢᱟᱱ, ᱯᱚᱨᱤᱢᱟᱱ ᱫᱚ ᱪᱮᱫ ᱦᱩᱭᱩᱜᱼᱟ? 3:4᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱦᱮᱸ ᱜᱚᱝᱠᱮ᱾ ᱴᱷᱤᱠ᱾ ᱛᱟᱦᱚᱞᱮ ᱞᱟᱦᱟᱛᱮ ᱡᱩᱫᱤ 3 ᱠᱮᱡᱤ ᱧᱟᱢᱚᱜ ᱠᱟᱱ ᱛᱟᱦᱮᱸᱫ, ᱱᱤᱛᱚᱜ 4 ᱠᱮᱡᱤ ᱧᱟᱢᱚᱜ ᱠᱟᱱᱟ, ᱠᱤᱝᱵᱟ ᱞᱟᱦᱟᱛᱮ ᱡᱩᱫᱤ 3 ᱤᱭᱩᱱᱤᱴ ᱧᱟᱢᱚᱜ ᱠᱟᱱ ᱛᱟᱦᱮᱸᱫ, ᱱᱤᱛᱚᱜ 4 ᱤᱭᱩᱱᱤᱴ ᱧᱟᱢᱚᱜ ᱠᱟᱱᱟ᱾ ᱢᱟᱱᱮ 3 ᱠᱷᱚᱱᱟᱜ 4, ᱢᱟᱱᱮ ᱛᱤᱱᱟᱹᱜ ᱵᱟᱹᱲᱛᱤ ᱧᱟᱢᱚᱜ ᱠᱟᱱᱟ? 1 ᱤᱭᱩᱱᱤᱴ ᱵᱟᱹᱲᱛᱤ ᱧᱟᱢᱚᱜ ᱠᱟᱱᱟ᱾ ᱠᱤᱱᱛᱩ 1 ᱤᱭᱩᱱᱤᱴ ᱡᱟᱭᱜᱟ ᱨᱮ ᱛᱤᱱᱟᱹᱜ ᱵᱟᱹᱲᱛᱤ ᱱᱚᱰᱮ ᱢᱮᱱ ᱟᱠᱟᱫᱟᱭ? ᱡᱮ 5 ᱠᱮᱡᱤ, ᱪᱮᱫ ᱢᱮᱱ ᱟᱠᱟᱫᱟ ᱱᱚᱰᱮ? ᱱᱚᱜᱼᱚᱭ ᱞᱟᱝ, ᱚᱱᱟ 5 ᱠᱮᱡᱤ ᱵᱮᱥᱤ ᱢᱚᱭᱫᱟ ᱯᱟᱣᱟ ᱡᱟᱭ᱾ ᱛᱟᱦᱞᱮ 1 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? ᱡᱮ 1 ᱤᱭᱩᱱᱤᱴ ᱡᱟᱭᱜᱟ ᱨᱮ ᱢᱮᱱᱟᱜ ᱟᱠᱟᱫᱟ 5 ᱠᱮᱡᱤ᱾ ᱴᱷᱤᱠ? ᱛᱟᱦᱚᱞᱮ ᱞᱟᱦᱟ ᱛᱮᱫᱚ ᱛᱤᱱᱟᱹᱜ ᱤᱭᱩᱱᱤᱴ ᱧᱟᱢᱚᱜ ᱠᱟᱱ ᱛᱟᱦᱮᱱᱟ? 3 ᱤᱭᱩᱱᱤᱴ, ᱢᱟᱱᱮ 3 ᱤᱱᱴᱩ ᱛᱤᱱᱟᱹᱜ ᱦᱩᱭᱩᱜᱼᱟ? 1 ᱤᱭᱩᱱᱤᱴ ᱡᱮᱦᱮᱛᱩ 5, ᱛᱟᱦᱞᱮ 3 ᱤᱱᱴᱩ 5, ᱢᱟᱱᱮ ᱞᱟᱦᱟᱛᱮ ᱧᱟᱢᱚᱜ ᱠᱟᱱ ᱛᱟᱦᱮᱱᱟ 3 5 15 ᱠᱮᱡᱤ, ᱟᱨ ᱵᱚᱨᱛᱚᱢᱟᱱ ᱨᱮ ᱛᱤᱱᱟᱹᱜ ᱧᱟᱢᱚᱜ ᱠᱟᱱᱟ? ᱛᱟᱦᱞᱮ 4 ᱤᱱᱴᱩ 5, ᱢᱟᱱᱮ 4 5 20 ᱠᱮᱡᱤ᱾ ᱴᱷᱤᱠ ᱜᱮᱭᱟ, ᱱᱤᱱᱟᱹᱜ ᱜᱟᱱ ᱵᱩᱡᱽ ᱦᱩᱭ ᱠᱟᱱᱟ? ᱦᱳᱭ ᱜᱚᱝᱠᱮ᱾ ᱦᱳᱭ ᱜᱚᱝᱠᱮ᱾ ᱴᱷᱤᱠ, ᱛᱟᱦᱞᱮ 1 ᱠᱮᱡᱤ ᱢᱚᱭᱫᱟᱨ ᱵᱚᱨᱛᱚᱢᱟᱱ ᱢᱩᱞᱞᱚ ᱠᱚᱛᱚ? ᱛᱟᱦᱞᱮ ᱵᱚᱨᱛᱚᱢᱟᱱ ᱨᱮᱫᱚ, ᱵᱚᱨᱛᱚᱢᱟᱱ ᱨᱮ ᱛᱤᱱᱟᱹᱜ ᱴᱟᱠᱟ ᱨᱮᱱᱟᱜ ᱠᱤᱨᱤᱧ ᱮᱫᱟ? ᱴᱟᱠᱟ ᱫᱚ ᱛᱤᱱᱟᱹᱜ ᱢᱮᱱᱟᱜ ᱟᱠᱟᱫᱟ? 45 ᱴᱟᱠᱟ ᱜᱮ ᱢᱮᱱᱟᱜ ᱟᱠᱟᱫᱟ᱾ ᱛᱟᱦᱞᱮ 45 ᱴᱟᱠᱟ, ᱟᱨ ᱱᱤᱛᱚᱜ ᱛᱤᱱᱟᱹᱜ ᱧᱟᱢᱚᱜ ᱠᱟᱱᱟ? 20 ᱠᱮᱡᱤ᱾ ᱞᱟᱦᱟ, ᱛᱟᱦᱞᱮ ᱫᱟᱢ, ᱢᱟᱱᱮ ᱠᱷᱚᱨᱚᱪ ᱫᱚ ᱛᱤᱱᱟᱹᱜ ᱦᱩᱭᱩᱜ ᱠᱟᱱᱟ? 45 ᱴᱟᱠᱟ᱾ ᱟᱨ 45 ᱴᱟᱠᱟ ᱛᱮ ᱛᱤᱱᱟᱹᱜ ᱧᱟᱢᱚᱜ ᱠᱟᱱᱟ? ᱛᱟᱦᱞᱮ ᱞᱟᱦᱟ ᱛᱮᱫᱚ ᱛᱟᱦᱮᱸ ᱠᱟᱱᱟ 45 ᱴᱟᱠᱟ ᱛᱮ 15 ᱠᱮᱡᱤ ᱧᱟᱢᱚᱜ ᱠᱟᱱ ᱛᱟᱦᱮᱱᱟ, ᱱᱤᱛᱚᱜ ᱫᱚ 45 ᱴᱟᱠᱟ ᱛᱮ 20 ᱠᱮᱡᱤ᱾ ᱛᱟᱦᱞᱮ ᱫᱟᱢ ᱡᱩᱫᱤ ᱵᱚᱱ ᱩᱰᱩᱠᱟ, ᱱᱚᱣᱟ 45 ᱴᱟᱠᱟ ᱛᱮ 20 ᱠᱮᱡᱤ, ᱛᱟᱦᱞᱮ 1 ᱠᱮᱡᱤ ᱨᱮᱱᱟᱜ ᱫᱟᱢ ᱡᱩᱫᱤ ᱵᱚᱱ ᱩᱰᱩᱠᱟ, ᱛᱟᱦᱞᱮ 45 ᱵᱟᱭ 2, ᱢᱟᱱᱮ ᱛᱤᱱᱟᱹᱜ ᱦᱩᱭᱩᱜ ᱠᱟᱱᱟ? ᱛᱟᱦᱞᱮ ᱚᱱᱟ ᱡᱩᱫᱤ ᱵᱚᱱ 4 ᱫᱤᱭᱮ 9 ᱵᱚ ᱡᱩᱫᱤ ᱵᱚᱱ ᱵᱷᱟᱜᱟ, ᱛᱟᱦᱞᱮ ᱠᱷᱟᱱ ᱫᱚ 4 ᱫᱩᱜᱩᱱᱮ 8, ᱢᱟᱱᱮ 2.25 ᱨᱮᱱᱟᱜ ᱴᱟᱠᱟ ᱯᱨᱚᱛᱤ ᱠᱮᱡᱤ, ᱴᱷᱤᱠ ᱛᱚ? ᱚᱱᱟ 9 ᱵᱟᱭ 4 ᱢᱟᱱᱮ ᱵᱷᱟᱜᱽ ᱞᱮᱠᱷᱟᱱ ᱛᱤᱱᱟᱹᱜ ᱦᱩᱭᱩᱜ ᱠᱟᱱᱟ? ᱡᱮ 2.25 ᱴᱟᱠᱟ ᱯᱨᱚᱛᱤ ᱠᱮᱡᱤ᱾ ᱛᱟᱦᱞᱮ ᱫᱟᱢ ᱛᱤᱱᱟᱹᱜ ᱦᱩᱭᱱᱟ? ᱛᱟᱦᱞᱮ ᱯᱨᱚᱛᱤ ᱠᱮᱡᱤ ᱨᱮᱱᱟᱜ ᱫᱟᱢ, ᱢᱟᱱᱮ ᱯᱨᱚᱛᱤ ᱠᱮᱡᱤ ᱨᱮᱱᱟᱜ ᱨᱮᱴ ᱛᱤᱱᱟᱹᱜ ᱦᱩᱭᱩᱜ ᱠᱟᱱᱟ? ᱡᱮ 2.25 ᱴᱟᱠᱟ ᱯᱨᱚᱛᱤ ᱠᱮᱡᱤ, ᱴᱷᱤᱠ ᱜᱮᱭᱟ? যে পেট্রোলের মূল্য 25% বৃদ্ধি পেয়েছে, তাহলে পেট্রোলের ব্যবহার কত কমালে পেট্রোল বাবদ খরচ অপরিবর্তিত থাকবে? ᱛᱟᱦᱞᱮ ᱚᱱᱟ ᱛᱤᱱᱟᱹᱜ ᱢᱮᱱᱟᱜ ᱟᱠᱟᱫᱟ? 25%᱾ ᱛᱟᱦᱞᱮ 25% ᱢᱟᱱᱮ ᱦᱩᱭᱩᱜ ᱠᱟᱱᱟ 1/4᱾ ᱛᱟᱦᱞᱮ 25% ᱵᱨᱤᱫᱽᱫᱷᱤ ᱢᱟᱱᱮ 4 ᱠᱷᱚᱱᱟᱜ 5 ᱦᱩᱭ ᱠᱟᱱᱟ᱾ ᱱᱚᱣᱟ ᱫᱚ ᱦᱩᱭᱩᱜ ᱠᱟᱱᱟ ᱫᱟᱢ᱾ ᱫᱟᱢ ᱪᱤᱠᱟᱹᱣ ᱠᱟᱱᱟ? 4 ᱠᱷᱚᱱᱟᱜ 5 ᱦᱩᱭ ᱠᱟᱱᱟ᱾ ᱛᱟᱦᱞᱮ ᱯᱚᱨᱤᱢᱟᱱ ᱫᱚ ᱪᱤᱠᱟᱹᱜᱼᱟ? ᱛᱟᱦᱞᱮ ᱯᱚᱨᱤᱢᱟᱱ ᱫᱚ ᱚᱱᱟ ᱨᱮᱱᱟᱜ ᱩᱞᱴᱟ ᱦᱩᱭᱩᱜᱼᱟ᱾ ᱛᱟᱦᱞᱮ 5 ᱠᱷᱚᱱᱟᱜ 4 ᱦᱩᱭᱩᱜᱼᱟ᱾ ᱞᱟᱦᱟᱛᱮ ᱡᱩᱫᱤ 4 ᱴᱟᱠᱟ ᱯᱨᱚᱛᱤ ᱞᱤᱴᱟᱨ ᱛᱟᱦᱮᱸ ᱠᱟᱱᱟ, ᱛᱟᱦᱞᱮ ᱱᱤᱛᱚᱜ ᱫᱚ ᱦᱩᱭᱩᱜ ᱠᱟᱱᱟ 5 ᱴᱟᱠᱟ ᱯᱨᱚᱛᱤ ᱞᱤᱴᱟᱨ᱾ ᱛᱟᱦᱞᱮ ᱯᱚᱨᱤᱢᱟᱱ ᱫᱚ ᱪᱮᱫ? ᱡᱮ ᱮᱠᱷᱚᱱ ᱫᱚ ᱡᱩᱫᱤ 5 ᱞᱤᱴᱟᱨ ᱠᱚ ᱠᱤᱨᱤᱧᱮᱫ ᱛᱟᱦᱮᱱᱟ, ᱱᱤᱛᱚᱜ ᱫᱚ ᱦᱩᱭᱩᱜ ᱠᱟᱱᱟ 4, ᱢᱟᱱᱮ ᱯᱚᱨᱤᱢᱟᱱ ᱡᱩᱫᱤ 5 ᱞᱤᱴᱟᱨ ᱠᱷᱚᱱᱟᱜ ᱛᱤᱱᱟᱹᱜ ᱦᱩᱭᱩᱜ ᱠᱟᱱᱟ? 4 ᱞᱤᱴᱟᱨ᱾ ᱛᱟᱦᱞᱮ ᱛᱤᱱᱟᱹᱜ ᱠᱚᱢᱚᱜ ᱠᱟᱱᱟ? 1 ᱠᱚᱢᱚᱜ ᱠᱟᱱᱟ ᱛᱤᱱᱟᱹᱜ ᱨᱮ? 1 ᱠᱚᱢᱚᱜ ᱠᱟᱱᱟ 5 ᱨᱮ᱾ ᱛᱟᱦᱞᱮ ᱚᱱᱟ ᱫᱚ 20% ᱦᱩᱭᱩᱜᱼᱟ ᱜᱚᱢᱠᱮ᱾ ᱦᱮᱸ, ᱢᱟᱱᱮ 5 20 100, ᱢᱟᱱᱮ ᱦᱩᱭᱩᱜ ᱠᱟᱱᱟ 20%, ᱯᱚᱨᱤᱢᱟᱱ ᱫᱚ ᱛᱤᱱᱟᱹᱜ ᱠᱚᱢ ᱦᱩᱭᱩᱜᱼᱟ? 20% ᱠᱚᱢ ᱞᱟᱜᱟᱜᱼᱟ᱾ ᱛᱚᱵᱮ ᱛᱚ ᱱᱚᱜᱼᱚᱭ ᱞᱟᱝ 4 5 20 ᱴᱟᱠᱟ ᱜᱮ ᱠᱷᱚᱨᱚᱪᱚᱜ ᱠᱟᱱ ᱛᱟᱦᱮᱸᱫ, ᱱᱤᱛᱚᱜ ᱦᱚᱸ 4 5 20 ᱜᱮ ᱠᱷᱚᱨᱚᱪᱚᱜ ᱠᱟᱱᱟ᱾ ᱛᱟᱦᱞᱮ ᱫᱟᱢ ᱟᱨ ᱯᱚᱨᱤᱢᱟᱱ ᱥᱚᱵ ᱥᱚᱢᱚᱭ ᱡᱩᱫᱤ ᱠᱷᱚᱨᱚᱪ ᱮᱠᱤ ᱛᱟᱦᱮᱱᱟ ᱠᱷᱟᱱ ᱫᱚ ᱫᱟᱢ ᱟᱨ ᱯᱚᱨᱤᱢᱟᱱ ᱥᱚᱵ ᱥᱚᱢᱚᱭ ᱵᱮᱥᱛᱚ ᱥᱚᱢᱯᱚᱨᱠᱚ ᱦᱩᱭᱩᱜᱼᱟ᱾ ᱴᱷᱤᱠ ᱜᱮᱭᱟ? ᱡᱮ ᱠᱳᱱᱳ ᱴᱨᱮᱱ ᱫᱩᱨᱜᱷᱚᱴᱚᱱᱟᱭ 20% যাত্রী ঘটনাস্থলে মারা যায় এবং বাকিদের 10% হাসপাতালে মারা যায়। যদি 7200 জন জীবিত থাকে, তবে মোট যাত্রী সংখ্যা কত ছিল? ᱛᱟᱦᱞᱮ ᱱᱚᱝᱠᱟᱱᱟᱜ ᱚᱝᱠᱚ ᱫᱚ ᱪᱮᱫ ᱞᱮᱠᱟ ᱵᱚᱱ ᱠᱚᱨᱟᱣᱟ? ᱯᱨᱚᱛᱷᱚᱢ ᱨᱮ ᱪᱮᱫ ᱢᱮᱱᱫᱟᱭ? ᱡᱮ 20%, ᱛᱟᱦᱞᱮ 20% ᱢᱟᱱᱮ ᱛᱤᱱᱟᱹᱜ ᱦᱩᱭᱩᱜᱼᱟ? 1/5᱾ ᱛᱟᱨᱯᱚᱨᱮ ᱪᱮᱫ ᱢᱮᱱᱟᱜ ᱟᱠᱟᱫᱟ? 10%, ᱢᱟᱱᱮ ᱱᱚᱣᱟ ᱦᱚᱸᱵᱚᱱ ᱵᱷᱟᱸᱜᱟᱣ ᱞᱮᱜᱮ, 10% ᱛᱤᱱᱟᱹᱜ ᱦᱩᱭᱩᱜ ᱠᱟᱱᱟ? 1/10᱾ ᱛᱟᱦᱞᱮ ᱱᱚᱜᱼᱚᱭ ᱡᱮ ᱞᱟᱛᱟᱨ ᱨᱮ ᱡᱟᱦᱟᱸ ᱠᱚ ᱢᱮᱱᱟᱜ ᱟᱠᱟᱫᱟ ᱵᱟᱝ, ᱚᱱᱟ ᱡᱮᱢᱚᱱ 5 ᱟᱨ 10, ᱚᱱᱟ 5 ᱟᱨ 10 ᱡᱩᱫᱤ ᱟᱨᱦᱚᱸ ᱡᱩᱫᱤ ᱠᱳᱱᱳ ᱯᱟᱨᱥᱮᱱᱴ ᱱᱚᱝᱠᱟ ᱛᱟᱦᱮᱱᱟ, ᱛᱟᱦᱞᱮ ᱠᱷᱟᱱ ᱚᱱᱟ 5 ᱟᱨ 10 ᱵᱚᱱ ᱜᱩᱱ ᱞᱮᱜᱮ᱾ ᱛᱟᱦᱞᱮ 5 ᱟᱨ 10 ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? 5 10ᱮ 50᱾ ᱴᱷᱤᱠ ᱜᱮᱭᱟ, ᱛᱟᱦᱞᱮ ᱚᱱᱟ ᱡᱩᱫᱤ ᱵᱚᱱ ᱡᱟᱛᱨᱤ ᱥᱚᱝᱠᱷᱟ ᱞᱟᱦᱟ ᱛᱮᱵᱚᱱ ᱥᱟᱵ, ᱡᱩᱫᱤ ᱡᱟᱛᱨᱤ ᱥᱚᱝᱠᱷᱟ ᱛᱤᱱᱟᱹᱜ ᱦᱩᱭᱩᱜ ᱠᱟᱱᱟ? ᱡᱟᱛᱨᱤ ᱥᱚᱝᱠᱷᱟ ᱡᱩᱫᱤ 50 ᱵᱚᱱ ᱥᱟᱵᱟ, ᱛᱟᱦᱞᱮ 50 ᱨᱮᱱᱟᱜ 20%, ᱚᱱᱟ 50 ᱨᱮᱱᱟᱜ 20% ᱛᱤᱱᱟᱹᱜ ᱦᱩᱭᱩᱜᱼᱟ? 50 ᱨᱮᱱᱟᱜ 20% ᱡᱩᱫᱤ ᱵᱚᱱ ᱩᱰᱩᱠᱟ, ᱛᱟᱦᱞᱮ 50 ᱨᱮᱱᱟᱜ 20% 1/5 ᱢᱟᱱᱮ ᱦᱩᱭᱩᱜ ᱠᱟᱱᱟ 10᱾ ᱛᱟᱦᱞᱮ 10 ᱡᱚᱱᱟ ᱫᱚ ᱚᱱᱟ ᱜᱷᱚᱴᱚᱱᱟ ᱥᱛᱷᱚᱞ ᱨᱮᱜᱮ ᱠᱚ, ᱢᱟᱱᱮ ᱜᱷᱚᱴᱚᱱᱟ ᱥᱛᱷᱚᱞ ᱨᱮᱜᱮ ᱢᱟᱨᱟ ᱡᱟᱭ 10, ᱢᱟᱱᱮ 10 ᱡᱚᱱ ᱫᱚ ᱜᱷᱚᱴᱚᱱᱟ ᱥᱛᱷᱚᱞ ᱨᱮᱜᱮ ᱜᱚᱡ ᱟᱠᱟᱱᱟ ᱠᱚ᱾ ᱛᱟᱦᱞᱮ ᱠᱷᱟᱱ ᱫᱚ ᱵᱟᱹᱠᱤ ᱠᱚ ᱥᱟᱨᱮᱡᱚᱜ ᱠᱟᱱᱟ ᱛᱤᱱᱟᱹᱜ? 50 ᱡᱚᱱ ᱠᱚ ᱛᱟᱦᱮᱸ ᱠᱟᱱᱟ, 50 ᱡᱚᱱ ᱨᱮ 10 ᱡᱚᱱ ᱠᱚ ᱰᱮᱰ ᱟᱠᱟᱫᱟ᱾ ᱛᱟᱦᱞᱮ ᱠᱷᱟᱱ ᱫᱚ ᱥᱟᱨᱮᱡᱚᱜ ᱠᱟᱱᱟ ᱠᱚ ᱛᱤᱱᱟᱹᱜ? 40 ᱡᱚᱱ᱾ ᱛᱟᱦᱞᱮ 40 ᱡᱚᱱ ᱨᱮᱱᱟᱜ 10% ᱫᱚ, ᱛᱟᱦᱞᱮ 40 ᱱᱚᱜᱼᱚ 4᱾ ᱛᱟᱦᱞᱮ 40 ᱨᱮᱱᱟᱜ 10% ᱡᱚᱠᱷᱚᱱ ᱵᱚᱱ ᱩᱰᱩᱠᱟ, ᱛᱟᱦᱞᱮ 40 ᱨᱮᱱᱟᱜ 10% 1/10, ᱢᱟᱱᱮ ᱦᱩᱭᱩᱜ ᱠᱟᱱᱟ ᱚᱱᱟ 4 ᱡᱚᱱ ᱫᱚ ᱦᱚᱥᱯᱤᱴᱟᱞ ᱨᱮᱠᱚ ᱰᱮᱰ ᱟᱠᱟᱫᱟ᱾ ᱛᱟᱦᱞᱮ ᱠᱚ ᱥᱟᱨᱮᱡᱚᱜ ᱠᱟᱱᱟ ᱛᱤᱱᱟᱹᱜ? 36 ᱡᱚᱱ᱾ ᱟᱪᱪᱷᱟ, ᱱᱚᱣᱟ ᱠᱚᱱᱥᱮᱯᱴ ᱫᱚ ᱵᱩᱡᱽ ᱫᱟᱲᱮᱭᱟᱜ ᱠᱟᱱᱟ? ᱦᱮᱸ ᱜᱚᱝᱠᱮ᱾ ᱴᱷᱤᱠ ᱜᱮᱭᱟ᱾ ᱛᱟᱦᱞᱮ ᱚᱱᱟ 36 ᱡᱚᱱ ᱱᱤᱛᱚᱜ ᱫᱚᱠᱚ ᱡᱤᱵᱤᱛᱚ ᱢᱮᱱᱟᱜ ᱟᱠᱟᱫ ᱠᱚᱣᱟ, ᱠᱤᱱᱛᱩ 36 ᱡᱚᱱ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ ᱧᱮᱞ ᱢᱟᱵᱚᱱ᱾ 36 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 7200 ᱡᱚᱱ᱾ ᱛᱟᱦᱚᱞᱮ ᱛᱤᱱᱟᱹᱜ ᱵᱚᱱ ᱥᱟᱵ ᱟᱠᱟᱫ ᱠᱚ ᱛᱟᱦᱮᱱᱟ ᱱᱚᱰᱮ? ᱡᱟᱛᱨᱤ ᱥᱚᱝᱠᱷᱟ ᱫᱚ 50᱾ ᱛᱟᱦᱞᱮ 36 ᱤᱭᱩᱱᱤᱴ ᱦᱩᱭᱩᱜ ᱠᱟᱱᱟ 7200 ᱡᱚᱱ᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 7200 ᱵᱟᱭ 36᱾ ᱛᱟᱦᱞᱮ ᱛᱤᱱᱟᱹᱜ ᱢᱳᱴ, ᱡᱮᱦᱮᱛᱩ ᱪᱮᱫ ᱢᱮᱱ ᱠᱟᱫᱟ ᱡᱮ ᱢᱳᱴ ᱡᱟᱛᱨᱤ ᱥᱚᱝᱠᱷᱟ ᱠᱚᱛᱚ, ᱛᱟᱦᱞᱮ ᱢᱳᱴ ᱡᱟᱛᱨᱤ ᱥᱚᱝᱠᱷᱟ ᱛᱤᱱᱟᱹᱜ ᱵᱚᱱ ᱥᱟᱵ ᱠᱟᱫᱟ? 50᱾ ᱛᱟᱦᱞᱮ 1 ᱤᱭᱩᱱᱤᱴ ᱦᱩᱭᱩᱜ ᱠᱟᱱᱟ ᱵᱟ 7200 ᱵᱟᱭ 36, ᱛᱟᱦᱞᱮ 50 ᱤᱭᱩᱱᱤᱴ ᱫᱚ ᱛᱤᱱᱟᱹᱜ ᱦᱩᱭᱩᱜᱼᱟ? ᱡᱮ 7200 ᱵᱟᱭ 36 ᱤᱱᱴᱩ 50, ᱢᱟᱱᱮ 36 ᱫᱩᱜᱩᱱᱮ 72, ᱢᱟᱱᱮ ᱱᱚᱣᱟ ᱡᱩᱫᱤ ᱵᱚᱱ ᱜᱩᱱᱟ ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? 5 ᱫᱩᱜᱩᱱᱮ 10, 10,000᱾ ᱟᱨ ᱯᱮᱭᱟ ᱡᱤᱨᱳ, ᱢᱟᱱᱮ ᱛᱤᱱᱟᱹᱜ ᱠᱚ ᱛᱟᱦᱮᱸ ᱠᱟᱱᱟ ᱠᱚ? ᱡᱮ 10,000 ᱡᱚᱱ᱾ ᱟᱪᱪᱷᱟ, ᱱᱚᱣᱟ ᱱᱚᱝᱠᱟᱱᱟᱜ ᱟᱨ ᱢᱤᱫᱴᱮᱱ ᱚᱝᱠᱚ ᱦᱚᱸᱵᱚᱱ ᱠᱚᱨᱟᱭᱟ᱾ ᱡᱮᱢᱚᱱ ᱱᱚᱜᱼᱚᱭ ᱱᱚᱝᱠᱟ ᱢᱮᱱᱟᱜ ᱟᱠᱟᱫᱟ᱾ ᱪᱮᱫ ᱢᱮᱱᱟᱜ ᱟᱠᱟᱫᱟ? ᱡᱮ এক ব্যক্তি তার আয়ের 20% তার বড় ছেলেকে দেন, বাকি আয়ের 30% ছোট ছেলেকে দেন এবং বাকি টাকার 10% দান করেন। তাহলে বাকি অর্থের পরিমাণ ᱛᱤᱱᱟᱹᱜ ᱦᱩᱭᱩᱜ ᱠᱟᱱᱟ? ᱮᱠᱚ ᱫᱚᱥᱚ ᱥᱚᱛᱚ ᱦᱟᱡᱟᱨ, 10,080 ᱴᱟᱠᱟ ᱦᱚᱞᱮ ᱛᱟᱨ ᱟᱭ ᱠᱚᱛ? ᱛᱟᱦᱞᱮ ᱱᱚᱰᱮ ᱢᱮᱱᱟᱜ ᱟᱠᱟᱫᱟ 20% ᱢᱮᱱᱟᱜ ᱟᱠᱟᱫᱟ, 30% ᱢᱮᱱᱟᱜ ᱟᱠᱟᱫᱟ ᱟᱨ 10% ᱢᱮᱱᱟᱜ ᱟᱠᱟᱫᱟ᱾ ᱛᱟᱦᱞᱮ ᱚᱱᱟ 20%, 20% ᱛᱤᱱᱟᱹᱜ ᱦᱩᱭᱩᱜ ᱠᱟᱱᱟ? 1 ᱵᱟᱭ 5᱾ 30%, 30% ᱛᱤᱱᱟᱹᱜ ᱦᱩᱭᱩᱜ ᱠᱟᱱᱟ? 3 ᱵᱟᱭ 10᱾ ᱟᱨ 10% ᱛᱤᱱᱟᱹᱜ ᱦᱩᱭᱩᱜ ᱠᱟᱱᱟ? 1 ᱵᱟᱭ 10᱾ ᱛᱟᱦᱞᱮ ᱚᱱᱟ ᱞᱟᱛᱟᱨ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫᱟ, 5, 10 ᱟᱨ 10, ᱱᱚᱣᱟ ᱵᱚᱱ ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? 10 10 100 ᱜᱩᱱᱤᱛᱚ 5, ᱢᱟᱱᱮ ᱦᱩᱭᱩᱜ ᱠᱟᱱᱟ, ᱡᱩᱫᱤ ᱵᱚᱱ ᱴᱳᱴᱟᱞ ᱴᱟᱠᱟ ᱡᱩᱫᱤ 500 ᱴᱟᱠᱟ ᱵᱚᱱ ᱥᱟᱵᱟ, ᱛᱟᱦᱚᱞᱮ 500 ᱴᱟᱠᱟ ᱨᱮᱱᱟᱜ ᱢᱚᱫᱽᱫᱷᱮ ᱪᱮᱫ ᱢᱮᱱᱫᱟᱭ? 20%᱾ 500 ᱴᱟᱠᱟ ᱨᱮᱱᱟᱜ 20% ᱫᱚ ᱪᱮᱫ ᱢᱮᱱ ᱠᱟᱫᱟᱭ? ᱡᱮ ᱵᱚᱲᱚ ᱪᱷᱮᱞᱮᱠᱮ᱾ ᱛᱟᱦᱞᱮ ᱵᱚᱲᱚ ᱪᱷᱮᱞᱮᱠᱮ ᱚᱱᱟ 500 ᱴᱟᱠᱟ ᱨᱮᱱᱟᱜ 20% ᱛᱤᱱᱟᱹᱜ ᱦᱩᱭᱩᱜᱼᱟ? 500 ᱨᱮᱱᱟᱜ 20% ᱢᱟᱱᱮ 1 ᱵᱟᱭ 5, ᱢᱟᱱᱮ ᱦᱩᱭᱩᱜ ᱠᱟᱱᱟ 100 ᱴᱟᱠᱟ᱾ ᱛᱟᱦᱞᱮ 100 ᱴᱟᱠᱟ ᱫᱚ ᱵᱚᱲᱚ ᱪᱷᱮᱞᱮ ᱮᱢ ᱠᱟᱫᱮᱭᱟ, ᱛᱟᱦᱞᱮ ᱵᱚᱲᱚ ᱪᱷᱮᱞᱮ 100 ᱡᱩᱫᱤ ᱮᱢᱟᱭ, ᱛᱟᱦᱞᱮ ᱥᱟᱨᱮᱡᱚᱜ ᱠᱟᱱᱟ ᱛᱤᱱᱟᱹᱜ? 400᱾ 400 ᱨᱮᱱᱟᱜ ᱪᱮᱫ ᱢᱮᱱ ᱠᱟᱫᱟᱭ? ᱢᱟᱱᱮ ᱡᱟᱦᱟᱸ ᱛᱤᱱᱟᱹᱜ ᱥᱟᱨᱮᱡ ᱠᱟᱱᱟ ᱵᱟᱠᱤ ᱟᱭᱮᱨ 30%, ᱚᱱᱟ ᱛᱟᱦᱞᱮ ᱵᱟᱠᱤ ᱟᱭ ᱛᱤᱱᱟᱹᱜ ᱛᱟᱦᱮᱸ ᱠᱟᱱᱟ? 400᱾ ᱛᱟᱦᱞᱮ 400 ᱨᱮᱱᱟᱜ ᱟᱨᱚ 30% ᱡᱩᱫᱤ ᱵᱚᱱ ᱩᱰᱩᱠᱟ, 400 ᱨᱮᱱᱟᱜ 30% ᱢᱟᱱᱮ 3 ᱵᱟᱭ 320᱾ ᱛᱟᱦᱞᱮ ᱦᱩᱭᱩᱜ ᱠᱟᱱᱟ ᱛᱤᱱᱟᱹᱜ? 3 4 12, ᱢᱟᱱᱮ 120 ᱴᱟᱠᱟ ᱫᱚ ᱚᱠᱚᱭ ᱮᱢ ᱠᱟᱫᱮᱭᱟ? 120 ᱴᱟᱠᱟ ᱫᱚ ᱪᱷᱳᱴᱳ ᱪᱷᱮᱞᱮ, ᱱᱩᱭ ᱫᱚ ᱦᱩᱭᱩᱜ ᱠᱟᱱᱟ ᱵᱚᱲᱚ ᱪᱷᱮᱞᱮ, ᱱᱩᱭ ᱫᱚ 120 ᱴᱟᱠᱟ ᱫᱚ ᱪᱷᱳᱴᱳ ᱪᱷᱮᱞᱮ, ᱦᱮᱸ᱾ ᱛᱟᱦᱞᱮ ᱵᱟᱠᱤ ᱛᱤᱱᱟᱹᱜ ᱥᱟᱨᱮᱡᱚᱜ ᱠᱟᱱ ᱛᱟᱭᱟ? 400 ᱴᱟᱠᱟ ᱨᱮ 120, ᱢᱟᱱᱮ ᱵᱟᱠᱤ ᱛᱤᱱᱟᱹᱜ ᱥᱟᱨᱮᱡᱚᱜ ᱠᱟᱱᱟ? 280᱾ 280᱾ ᱛᱟᱦᱞᱮ ᱚᱱᱟ ᱵᱟᱠᱤ 280 ᱴᱟᱠᱟ ᱢᱩᱫᱽᱨᱮ ᱛᱤᱱᱟᱹᱜ, ᱪᱮᱫ ᱢᱮᱱ ᱠᱟᱫᱟ ᱡᱮ 10% ᱫᱚ ᱫᱟᱱ ᱠᱚᱨᱮᱱ᱾ ᱛᱟᱦᱞᱮ ᱱᱚᱣᱟ ᱨᱮᱱᱟᱜ 10% ᱫᱚᱭ ᱫᱟᱱ ᱟᱠᱟᱫᱟᱭ᱾ ᱛᱟᱦᱞᱮ 280 ᱨᱮᱱᱟᱜ 10% ᱢᱟᱱᱮ 28 ᱦᱩᱭᱩᱜᱼᱟ᱾ ᱦᱳᱭ ᱜᱚᱝᱠᱮ᱾ ᱱᱚᱣᱟ ᱫᱚ 10% ᱫᱚᱭ ᱫᱟᱱ ᱟᱠᱟᱫᱟ᱾ ᱛᱟᱦᱞᱮ ᱚᱱᱟ 280 ᱨᱮ ᱡᱩᱫᱤ 28 ᱴᱟᱠᱟ ᱫᱟᱱᱟ, ᱛᱟᱦᱞᱮ ᱥᱟᱨᱮᱡᱚᱜ ᱠᱟᱱᱟ ᱛᱤᱱᱟᱹᱜ? ᱚᱱᱟ 280 ᱨᱮ, 280 ᱠᱷᱚᱱᱟᱜ ᱡᱩᱫᱤ 28 ᱵᱚᱱ ᱢᱟᱭᱱᱟᱥᱟ, ᱛᱟᱦᱞᱮ ᱛᱤᱱᱟᱹᱜ ᱦᱩᱭᱩᱜ ᱠᱟᱱᱟ? 252᱾ 252᱾ ᱦᱮᱸ ᱥᱮ ᱵᱟᱝ? ᱛᱟᱦᱞᱮ ᱥᱟᱨᱮᱡ ᱮᱱᱟ 252᱾ ᱴᱷᱤᱠ ᱜᱮᱭᱟ᱾ ᱛᱟᱦᱞᱮ ᱟᱡ ᱴᱷᱮᱱ ᱱᱤᱛᱚᱜ ᱮᱠᱪᱩᱭᱮᱞᱤ ᱛᱤᱱᱟᱹᱜ ᱥᱟᱨᱮᱡ ᱟᱠᱟᱱᱟ? 252 ᱴᱟᱠᱟ᱾ ᱠᱤᱱᱛᱩ ᱮᱠᱪᱩᱭᱮᱞ ᱨᱮ ᱛᱤᱱᱟᱹᱜ ᱢᱮᱱᱟᱜ ᱟᱠᱟᱫᱟ ᱧᱮᱞ, ᱩᱱᱤ ᱴᱷᱮᱱ ᱛᱤᱱᱟᱹᱜ ᱥᱟᱨᱮᱡ ᱟᱠᱟᱱᱟ? 10,080᱾ 10,080᱾ ᱛᱟᱦᱞᱮ ᱱᱚᱰᱮ ᱥᱟᱨᱮᱡ ᱟᱠᱟᱱ ᱛᱟᱵᱚᱱᱟ ᱛᱤᱱᱟᱹᱜ? 252᱾ ᱛᱟᱦᱞᱮ ᱚᱱᱟ 252 ᱡᱟᱦᱟᱸ ᱦᱩᱭᱩᱜ ᱠᱟᱱᱟ, ᱚᱱᱟ ᱫᱚ 252 ᱜᱮ ᱦᱩᱭᱩᱜ ᱠᱟᱱᱟ᱾ ᱛᱟᱦᱞᱮ ᱱᱚᱜᱼᱚ ᱱᱟ 252 ᱤᱭᱩᱱᱤᱴ ᱫᱚ ᱛᱤᱱᱟᱹᱜ ᱦᱩᱭᱩᱜ ᱠᱟᱱᱟ? ᱛᱟᱦᱞᱮ 252 ᱤᱭᱩᱱᱤᱴ ᱜᱮ ᱦᱩᱭᱩᱜ ᱠᱟᱱᱟ ᱛᱤᱱᱟᱹᱜ? 10,080 ᱴᱟᱠᱟ᱾ ᱛᱟᱦᱞᱮ 1 ᱤᱭᱩᱱᱤᱴ ᱫᱚ ᱛᱤᱱᱟᱹᱜ ᱦᱩᱭᱩᱜᱼᱟ? ᱟᱨ ᱛᱤᱱᱟᱹᱜ ᱤᱭᱩᱱᱤᱴ ᱵᱚᱱ ᱥᱟᱵ ᱟᱠᱟᱫᱟ? ᱴᱳᱴᱟᱞ ᱫᱚ 500 ᱤᱭᱩᱱᱤᱴ᱾ ᱛᱟᱦᱞᱮ 1 ᱤᱭᱩᱱᱤᱴ ᱫᱚ ᱦᱩᱭᱩᱜ ᱠᱟᱱᱟ, 1 ᱫᱚ ᱵᱟᱭ ᱦᱩᱭᱩᱜ ᱠᱟᱱᱟ, 252᱾ ᱛᱟᱦᱞᱮ ᱴᱳᱴᱟᱞ ᱫᱚ ᱛᱤᱱᱟᱹᱜ ᱵᱚᱱ ᱥᱟᱵ ᱟᱠᱟᱫᱟ ᱩᱱᱤᱭᱟᱜ ᱵᱮᱛᱚᱱ ᱫᱚ? 500 ᱤᱭᱩᱱᱤᱴ᱾ ᱛᱟᱦᱞᱮ 500 ᱤᱭᱩᱱᱤᱴ ᱥᱚᱢᱟᱱ ᱛᱤᱱᱟᱹᱜ ᱦᱩᱭᱩᱜᱼᱟ? ᱵᱟᱭ 252 ᱤᱱᱴᱩ 500᱾ ᱚᱱᱟ ᱫᱚ 4 ᱛᱮ ᱠᱟᱴᱟᱜ, ᱢᱟᱱᱮ ᱚᱱᱟ ᱫᱚ ᱮᱠᱪᱩᱭᱮᱞᱤ 40 ᱦᱩᱭᱩᱜᱼᱟ᱾ ᱛᱟᱦᱞᱮ ᱛᱤᱱᱟᱹᱜ ᱦᱩᱭᱩᱜ ᱠᱟᱱᱟ? 40, ᱢᱟᱱᱮ 4 5 20, ᱚᱱᱟ ᱫᱚ ᱦᱩᱭ ᱠᱚᱜ ᱜᱮᱭᱟ 20,000 ᱴᱟᱠᱟ᱾ ᱴᱷᱤᱠ ᱜᱮᱭᱟ? ᱪᱚᱞᱚ ᱛᱟᱦᱞᱮ ᱠᱷᱟᱱ ᱯᱚᱨᱮ ᱠᱚᱥᱪᱮᱱ ᱵᱚᱱ ᱧᱮᱞᱟ᱾ ᱟᱪᱪᱷᱟ, ᱱᱚᱣᱟ ᱦᱚᱸ ᱚᱱᱠᱟᱱ ᱥᱮᱢ ᱠᱚᱥᱪᱮᱱ ᱠᱟᱱ ᱜᱮᱭᱟ᱾ নীলম তার বেতনের 20% ভাড়া দেওয়ার পর বাকি টাকা 70% সংসার খরচ করেন, তার সঞ্চয় এত টাকা হলে বেতন কত? ᱠᱚᱨᱟᱣ ᱛᱟᱵᱚᱱ ᱯᱮ᱾ ᱱᱚᱰᱮ ᱪᱮᱫ ᱢᱮᱱᱟᱜ ᱟᱠᱟᱫᱟ? 20% ᱟᱨ 70%᱾ ᱛᱟᱦᱞᱮ 20% ᱟᱨ 70%᱾ 20% ᱢᱟᱱᱮ 1/5, 70% ᱢᱟᱱᱮ 7/10᱾ ᱛᱟᱦᱞᱮ ᱱᱚᱣᱟ ᱫᱚᱵᱚᱱ ᱜᱩᱱᱟ, 5 ᱟᱨ 10, ᱛᱤᱱᱟᱹᱜ ᱦᱩᱭᱩᱜ ᱠᱟᱱᱟ? ᱩᱱᱤᱭᱟᱜ ᱵᱮᱛᱚᱱ ᱡᱩᱫᱤ 50 ᱴᱟᱠᱟ ᱦᱩᱭᱩᱜᱼᱟ, ᱛᱟᱦᱞᱮ 50 ᱴᱟᱠᱟ ᱨᱮ ᱵᱟᱲᱤ ᱵᱷᱟᱲᱟᱭ ᱮᱢ ᱮᱫᱟ 20%, ᱢᱟᱱᱮ 50 ᱨᱮᱱᱟᱜ 1/5, ᱢᱟᱱᱮ ᱛᱤᱱᱟᱹᱜ ᱦᱩᱭᱩᱜ ᱠᱟᱱᱟ? 10 ᱴᱟᱠᱟ᱾ ᱛᱟᱦᱞᱮ 10 ᱴᱟᱠᱟ ᱫᱚ ᱵᱟᱲᱤ ᱵᱷᱟᱲᱟᱭ ᱮᱢ ᱮᱫᱟ᱾ ᱛᱟᱦᱞᱮ ᱥᱟᱨᱮᱡᱚᱜ ᱠᱟᱱᱟ ᱛᱤᱱᱟᱹᱜ? 50 ᱴᱟᱠᱟ ᱨᱮ 10, ᱚᱱᱟ 20% ᱡᱩᱫᱤ ᱮᱢ ᱮᱫᱟᱭ, ᱛᱟᱦᱞᱮ ᱠᱷᱟᱱ ᱫᱚ 10 ᱫᱚ ᱵᱟᱲᱤ ᱵᱷᱟᱲᱟ, ᱛᱟᱦᱞᱮ ᱥᱟᱨᱮᱡᱚᱜ ᱠᱟᱱᱟ 40᱾ ᱚᱱᱟ 40 ᱨᱮᱱᱟᱜ ᱪᱮᱫ ᱢᱮᱱ ᱠᱟᱫᱟᱭ? ᱡᱮ ᱵᱟᱠᱤ ᱴᱟᱠᱟᱨ 70% ᱥᱚᱝᱥᱟᱨ ᱠᱷᱚᱨᱚᱪ ᱠᱚᱨᱮᱱ᱾ ᱛᱟᱦᱞᱮ ᱚᱱᱟ 40 ᱨᱮᱱᱟᱜ 70% ᱡᱩᱫᱤ ᱵᱚᱱ ᱩᱰᱩᱠᱟ, 40 ᱨᱮᱱᱟᱜ 70% ᱢᱟᱱᱮ 7 ᱵᱟᱭ 10᱾ 15,000 ᱦᱩᱭᱩᱜᱼᱟ ᱜᱚᱢᱠᱮ ᱟᱱᱥᱟᱨ᱾ ᱛᱟᱦᱞᱮ 4 ᱥᱟᱛᱮ 28 ᱴᱟᱠᱟ᱾ ᱛᱟᱦᱞᱮ 28 ᱴᱟᱠᱟ ᱫᱚ ᱪᱮᱫ ᱪᱤᱠᱟᱹᱭᱮᱫᱟᱭ? 28 ᱴᱟᱠᱟ ᱫᱚ ᱥᱚᱝᱥᱟᱨ ᱠᱷᱚᱨᱚᱪ ᱦᱩᱭᱩᱜ ᱠᱟᱱᱟ᱾ ᱛᱟᱦᱞᱮ ᱥᱟᱨᱮᱡᱚᱜ ᱠᱟᱱᱟ ᱛᱤᱱᱟᱹᱜ? 12 ᱴᱟᱠᱟ᱾ ᱛᱟᱦᱞᱮ 50 ᱴᱟᱠᱟ ᱛᱟᱦᱮᱸ ᱠᱟᱱ ᱛᱟᱭᱟ, 50 ᱴᱟᱠᱟ ᱨᱮ ᱚᱱᱟ 10 ᱴᱟᱠᱟ ᱫᱚ ᱦᱩᱭᱩᱜ ᱠᱟᱱᱟ ᱵᱟᱲᱤ ᱵᱷᱟᱲᱟ᱾ ᱛᱟᱦᱞᱮ ᱥᱟᱨᱮᱡ ᱮᱱᱟ 40, 40 ᱨᱮᱱᱟᱜ 70% ᱢᱟᱱᱮ ᱚᱱᱟ 28 ᱴᱟᱠᱟ ᱫᱚ ᱦᱩᱭᱱᱟ, 28 ᱴᱟᱠᱟ ᱫᱚ ᱦᱩᱭᱱᱟ ᱥᱚᱝᱥᱟᱨ ᱠᱷᱚᱨᱚᱪ᱾ ᱛᱟᱦᱞᱮ ᱥᱟᱨᱮᱡ ᱮᱱᱟ ᱛᱤᱱᱟᱹᱜ? ᱢᱟᱱᱮ 12 ᱤᱭᱩᱱᱤᱴ᱾ ᱛᱟᱦᱞᱮ 12 ᱤᱭᱩᱱᱤᱴ ᱡᱟᱭᱜᱟ ᱨᱮ, 12 ᱤᱭᱩᱱᱤᱴ ᱢᱟᱱᱮ ᱱᱚᱣᱟ ᱫᱚ ᱮᱠᱪᱩᱭᱮᱞᱤ ᱪᱮᱫ ᱠᱟᱱ ᱛᱟᱭᱟ? ᱥᱚᱧᱪᱚᱭ ᱠᱟᱱ ᱛᱟᱭᱟ᱾ ᱛᱟᱦᱞᱮ 12 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? ᱦᱚᱭ ᱞᱟᱝ 3600 ᱴᱟᱠᱟ᱾ ᱛᱟᱦᱞᱮ 12 ᱤᱭᱩᱱᱤᱴ ᱦᱩᱭᱩᱜ ᱠᱟᱱᱟ 3600 ᱴᱟᱠᱟ᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 3600 ᱵᱟᱭ 12᱾ ᱛᱟᱦᱞᱮ ᱴᱳᱴᱟᱞ ᱛᱤᱱᱟᱹᱜ ᱵᱚᱱ ᱥᱟᱵ ᱟᱠᱟᱫᱟ? 50 ᱤᱭᱩᱱᱤᱴ᱾ ᱛᱟᱦᱞᱮ 50 ᱤᱭᱩᱱᱤᱴ ᱫᱚ ᱦᱩᱭᱩᱜ ᱠᱟᱱᱟ 3600 ᱵᱟᱭ 12 ᱜᱩᱱᱤᱛᱚ 50, ᱢᱟᱱᱮ 3 12 36, 300 ᱟᱨ 3 5, ᱛᱟᱦᱞᱮ ᱛᱤᱱᱟᱹᱜ ᱦᱩᱭᱱᱟ? 15,000 ᱴᱟᱠᱟ᱾ 15,000᱾ ᱚᱯᱥᱮᱱ ᱮ ᱴᱷᱤᱠ ᱜᱮᱭᱟ᱾ ᱟᱪᱪᱷᱟ, ᱱᱚᱜᱼᱚ ᱱᱚᱣᱟ ᱠᱚᱥᱪᱮᱱ ᱫᱚ ᱟᱹᱰᱤ ᱤᱢᱯᱚᱨᱴᱮᱱᱴ ᱠᱚᱥᱪᱮᱱ, ᱠᱤᱝᱵᱟ ᱱᱚᱣᱟ ᱠᱚᱥᱪᱮᱱ ᱫᱚ ᱟᱹᱰᱤ ᱵᱟᱨ ᱵᱟᱨ ᱯᱚᱨᱤᱠᱠᱷᱟ ᱨᱮ ᱧᱮᱞ ᱦᱩᱭ ᱟᱠᱟᱱᱟ᱾ ᱮᱢᱟᱜ ᱛᱟᱦᱮᱱ ᱜᱮᱭᱟ ᱠᱚ ᱱᱤᱝᱠᱟᱱᱟᱜ ᱠᱚᱥᱪᱮᱱ᱾ ᱡᱮᱢᱚᱱ ᱪᱮᱫ ᱢᱮᱱᱟᱜ ᱟᱠᱟᱫᱟ ᱡᱮ একটি নির্বাচন ক্ষেত্রে 25% ভোটার ভোটদানে বিরত ছিলেন। যারা ভোট দিয়েছেন তার মধ্যে 2% ভোট বাতিল হয়। গ্রাহ্য ভোটের 70%, ᱱᱚᱜᱼᱚᱭ ᱞᱟᱝ ᱡᱮ ᱡᱟᱦᱟᱸ ᱛᱤᱱᱟᱹᱜ ᱠᱚ ᱢᱮᱱ ᱠᱟᱫᱟ ᱡᱮ 25% ভোটদানে বিরত, ᱢᱟᱱᱮ 25% ᱫᱚ ᱵᱟᱝ ᱠᱚ ᱮᱢ ᱠᱟᱫᱟ ᱠᱚ᱾ ᱛᱟᱦᱞᱮ ᱡᱟᱨᱟ ᱵᱷᱳᱴ ᱫᱤᱭᱮᱪᱷᱮᱱ ᱛᱟᱨ ᱢᱚᱫᱽᱫᱷᱮ 2% ᱵᱷᱳᱴ ᱵᱟᱛᱤᱞ ᱦᱚᱭ, ᱢᱟᱱᱮ ᱡᱟᱦᱟᱸ ᱛᱤᱱᱟᱹᱜ ᱠᱚ ᱮᱢ ᱠᱟᱫ ᱛᱟᱦᱮᱱᱟ ᱚᱱᱟ ᱨᱮᱱᱟᱜ ᱟᱨᱚ 2% ᱫᱚ ᱵᱟᱛᱤᱞ ᱟᱠᱟᱱᱟ᱾ ᱛᱟᱦᱞᱮ ᱜᱨᱟᱦ্য ᱵᱷᱳᱴᱮ 75% ᱵᱷᱳᱴ ᱯᱮᱭᱮ যিনি নির্বাচিত হয়েছেন তিনি যদি 9261টা ভোট পেয়ে থাকেন তবে মোট ভোটারের সংখ্যা কত? ᱛᱟᱦᱞᱮ ᱱᱚᱰᱮ ᱵᱚᱱ ᱪᱤᱠᱟᱹᱭᱟᱵᱚᱱ, ᱯᱨᱚᱛᱷᱚᱢ ᱨᱮ 25%, ᱢᱟᱱᱮ 25% ᱦᱩᱭᱩᱜ ᱠᱟᱱᱟ 1 ᱵᱟᱭ 4᱾ ᱛᱟᱨᱯᱚᱨᱮ ᱪᱮᱫ ᱢᱮᱱᱟᱜ ᱟᱠᱟᱫᱟ? 2%, 2% ᱛᱤᱱᱟᱹᱜ ᱦᱩᱭᱩᱜᱼᱟ? 1 ᱵᱟᱭ 50᱾ ᱛᱟᱨᱯᱚᱨᱮ ᱛᱤᱱᱟᱹᱜ ᱢᱮᱱᱟᱜ ᱟᱠᱟᱫᱟ? 75%, ᱢᱟᱱᱮ ᱦᱩᱭᱩᱜ ᱠᱟᱱᱟ 75%, ᱢᱟᱱᱮ 25% ᱢᱟᱱᱮ ᱛᱤᱱᱟᱹᱜ ᱦᱩᱭᱩᱜ ᱛᱟᱦᱮᱱᱟ? 25% ᱦᱩᱭᱩᱜ ᱠᱟᱱᱟ 1/4, ᱢᱟᱱᱮ 75 ᱢᱟᱱᱮ 3/4 ᱦᱩᱭᱩᱜᱼᱟ᱾ 3/4᱾ ᱟᱨᱚ ᱡᱟᱦᱟᱸ ᱛᱤᱱᱟᱹᱜ ᱢᱮᱱᱟᱜ ᱟᱠᱟᱫᱟ ᱠᱤ? ᱟᱫᱚ ᱵᱟᱹᱱᱩᱜ ᱟᱠᱟᱫ ᱜᱮᱭᱟ ᱢᱚᱱᱮ ᱦᱚᱭ᱾ ᱛᱟᱦᱚᱞᱮ ᱛᱤᱱᱟᱹᱜ ᱦᱩᱭᱩᱜ ᱠᱟᱱᱟ? ᱚᱱᱟ ᱞᱟᱛᱟᱨ ᱨᱮ ᱡᱟᱦᱟᱸ ᱛᱤᱱᱟᱹᱜ ᱠᱚ ᱢᱮᱱᱟᱜ ᱟᱠᱟᱫᱟ ᱡᱚᱛᱚ ᱵᱚᱱ ᱜᱩᱱᱟ᱾ 4 4 16 ᱟᱨ 50, ᱛᱟᱦᱞᱮ 5 16 80, ᱢᱟᱱᱮ ᱦᱩᱭᱩᱜ ᱠᱟᱱᱟ 800᱾ ᱴᱷᱤᱠ ᱜᱮᱭᱟ? ᱛᱟᱦᱞᱮ ᱡᱩᱫᱤ ᱴᱳᱴᱟᱞ ᱵᱷᱳᱴᱟᱨ ᱵᱚᱱ ᱥᱟᱵ ᱠᱚᱣᱟ 800 ᱡᱚᱱ, ᱛᱟᱦᱞᱮ 800 ᱨᱮᱱᱟᱜ 25%, 800 ᱨᱮᱱᱟᱜ 25%, ᱢᱟᱱᱮ ᱱᱩᱠᱩ ᱫᱚ ᱵᱷᱳᱴ ᱜᱮ ᱵᱟᱠᱚ ᱮᱢ ᱠᱟᱫᱟ ᱠᱚ᱾ ᱛᱟᱦᱞᱮ ᱵᱷᱳᱴ ᱵᱟᱝ ᱠᱚ ᱮᱢ ᱠᱟᱫᱟ ᱠᱚ, 800 ᱨᱮᱱᱟᱜ 25% ᱢᱟᱱᱮ 25% ᱢᱟᱱᱮ 1/4, ᱛᱟᱦᱞᱮ ᱛᱤᱱᱟᱹᱜ ᱦᱩᱭᱩᱜ ᱠᱟᱱᱟ? 4 ᱛᱮ ᱡᱩᱫᱤ ᱵᱚᱱ ᱠᱟᱴᱟᱣᱟ, 4 ᱫᱩᱜᱩᱱᱮ 8, 0, ᱢᱟᱱᱮ ᱡᱩᱫᱤ ᱴᱳᱴᱟᱞ ᱵᱷᱳᱴᱟᱨ 800 ᱠᱚ ᱛᱟᱦᱮᱸ ᱠᱟᱱᱟ, 800 ᱨᱮ 200 ᱫᱚ ᱵᱷᱳᱴ ᱜᱮ ᱵᱟᱠᱚ ᱮᱢ ᱠᱟᱫᱟ ᱠᱚ, ᱛᱟᱦᱞᱮ ᱥᱟᱨᱮᱡ ᱮᱱᱟ ᱠᱚ ᱛᱤᱱᱟᱹᱜ? 600 ᱡᱚᱱ᱾ ᱛᱟᱦᱞᱮ 600 ᱡᱚᱱ ᱨᱮᱱᱟᱜ ᱢᱚᱫᱽᱫᱷᱮ ᱨᱮᱦᱚᱸ ᱪᱮᱫ ᱢᱮᱱ ᱠᱟᱫᱟᱭ? ᱡᱮ 600 ᱡᱚᱱ ᱨᱮᱦᱚᱸ ᱚᱱᱟ ᱵᱷᱳᱴ ᱢᱟᱱᱮ ᱵᱟᱹᱛᱤᱞ ᱟᱠᱟᱱᱟ ᱟᱨᱠᱤ 2%, ᱢᱟᱱᱮ 600 ᱨᱮᱱᱟᱜ 2% ᱢᱟᱱᱮ ᱦᱩᱭᱩᱜ ᱠᱟᱱᱟ 600, 1/50, ᱛᱟᱦᱞᱮ 0 0 ᱠᱟᱴᱟᱜ ᱠᱟᱱᱟ, 5 12 60, ᱢᱟᱱᱮ 12ᱴᱟ ᱵᱷᱳᱴ ᱫᱚ ᱤᱱᱵᱷᱮᱞᱤᱰ ᱟᱠᱟᱱᱟ᱾ ᱦᱮᱸ, ᱢᱟᱱᱮ ᱛᱟᱦᱞᱮ ᱥᱟᱨᱮᱡᱚᱜ ᱠᱟᱱᱟ ᱛᱤᱱᱟᱹᱜ? ᱚᱱᱟ ᱛᱟᱦᱮᱸ ᱠᱟᱱᱟ 600, 600 ᱨᱮ 12ᱴᱟ ᱵᱷᱳᱴ ᱫᱚ ᱤᱱᱵᱷᱮᱞᱤᱰ ᱟᱠᱟᱱᱟ, ᱛᱟᱦᱞᱮ ᱥᱟᱨᱮᱡᱚᱜ ᱠᱟᱱᱟ ᱛᱤᱱᱟᱹᱜ? 588টা ᱵᱷᱳᱴ᱾ ᱛᱟᱦᱞᱮ ᱚᱱᱟ ᱨᱮᱱᱟᱜ ᱪᱮᱫ ᱢᱮᱱ ᱠᱟᱫᱟ, গ্রাহ্য ভোটের 75% ভোট পেয়ে যিনি নির্বাচিত হয়েছেন তিনি 9261 ভোট পেয়ে থাকেন, তবে মোট ভোটারের সংখ্যা কত? ᱛᱟᱦᱞᱮ ᱱᱚᱜᱼᱚᱭ ᱱᱚᱣᱟ ᱡᱟᱦᱟᱸ ᱦᱩᱭᱩᱜ ᱠᱟᱱᱟ 588 ᱨᱮᱱᱟᱜ 75%, 75% ᱡᱩᱫᱤ ᱵᱚᱱ ᱩᱰᱩᱠᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? 75% ᱛᱤᱱᱟᱹᱜ ᱦᱩᱭᱩᱜᱼᱟ? 588 ᱨᱮᱱᱟᱜ 75% ᱢᱟᱱᱮ 3/4᱾ 4 ᱛᱮ ᱡᱩᱫᱤ ᱵᱚᱱ ᱠᱟᱴᱟᱣ, 147 ᱤᱱᱴᱩ 3 ᱢᱟᱱᱮ ᱛᱤᱱᱟᱹᱜ ᱦᱩᱭᱱᱟ? 400, ᱛᱚᱠᱷᱚᱱ ᱫᱚ 441 ᱦᱩᱭᱩᱜᱼᱟ, 3 ᱥᱟᱛᱮ 21, 440᱾ ᱛᱟᱦᱞᱮ 441 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 9261᱾ ᱛᱟᱦᱞᱮ ᱱᱤᱱᱟᱹᱜ ᱚᱱᱟ 441 ᱤᱭᱩᱱᱤᱴ ᱦᱩᱭᱩᱜ ᱠᱟᱱᱟ 9261᱾ ᱛᱟᱦᱞᱮ 1 ᱤᱭᱩᱱᱤᱴ ᱢᱟᱱᱮ ᱱᱤᱱᱟᱹᱜ ᱵᱟᱭ 9261 ᱵᱟᱭ 441, 441᱾ ᱟᱨ ᱛᱟᱦᱞᱮ ᱟᱵᱚ ᱫᱚ ᱢᱳᱴ ᱵᱷᱳᱴᱟᱨ ᱛᱤᱱᱟᱹᱜ ᱵᱚᱱ ᱥᱟᱵ ᱮᱫ ᱠᱚᱣᱟ? ᱢᱟᱱᱮ 800 ᱡᱚᱱ᱾ ᱛᱟᱦᱞᱮ ᱱᱤᱱᱟᱹᱜ ᱜᱩᱱᱤᱛᱚ 800᱾ ᱛᱟᱦᱞᱮ ᱚᱱᱟ ᱠᱟᱴᱟᱠᱟᱴᱤ ᱢᱟᱵᱚᱱ ᱦᱟᱸᱜ, ᱛᱤᱱᱟᱹᱜ ᱦᱩᱭᱩᱜ ᱠᱟᱱᱟ? 9261᱾ 441 ᱛᱮ ᱡᱩᱫᱤ ᱵᱚᱱ ᱠᱟᱴᱟᱣᱟ, ᱛᱟᱦᱞᱮ ᱱᱚᱣᱟ ᱫᱚ ᱦᱩᱭᱩᱜᱼᱟ, ᱤᱱᱟᱹᱜ ᱜᱩᱱᱤᱛᱚ, ᱢᱟᱱᱮ ᱦᱩᱭᱩᱜ ᱠᱟᱱᱟ 21᱾ ᱟᱨ 21 ᱜᱩᱱᱤᱛᱚ 800, ᱢᱟᱱᱮ 8 ᱮᱠᱮ 8, 8 ᱫᱩᱜᱩᱱᱮ 16, ᱢᱟᱱᱮ 16800᱾ ᱢᱟᱱᱮ ᱢᱳᱴ ᱵᱷᱳᱴᱟᱨ ᱥᱚᱝᱠᱷᱟ ᱛᱤᱱᱟᱹᱜ ᱠᱚ ᱦᱩᱭᱩᱜ ᱠᱟᱱᱟ? 16,800 ᱡᱚᱱ᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱦᱳᱭ ᱜᱚᱝᱠᱮ᱾ ᱟᱪᱪᱷᱟ, ᱪᱚᱞᱚ ᱱᱮᱠᱥᱴ ᱠᱚᱥᱪᱮᱱ ᱵᱚᱱ ᱧᱮᱞ ᱞᱮᱜᱮ᱾ ᱟᱫᱚ ᱪᱮᱫ ᱢᱮᱱᱫᱟᱭ ᱡᱮ একটি নির্বাচনে দুজন প্রার্থীর মধ্যে বিজয়ী প্রার্থী মোট ভোটের 60% পেয়ে 5000 ভোটে জয়লাভ করে, তাহলে মোট ভোটারের সংখ্যা কত? ᱱᱚᱣᱟ ᱫᱚ ᱱᱟᱥᱮᱱᱟᱜ ᱟᱞᱟᱫᱟ᱾ ᱪᱮᱫ ᱞᱮᱠᱟ? ᱡᱮ ᱡᱩᱫᱤ ᱚᱱᱟ 60% ᱵᱷᱳᱴ ᱮ ᱧᱟᱢ ᱟᱠᱟᱫᱟ, ᱛᱟᱦᱚᱞᱮ ᱚᱱᱟ ᱡᱩᱫᱤ 60% ᱵᱚᱱ ᱠᱚᱨᱟᱣᱟ, ᱛᱟᱦᱚᱞᱮ 60% ᱢᱟᱱᱮ ᱛᱤᱱᱟᱹᱜ ᱦᱩᱭᱩᱜ ᱠᱟᱱᱟ? 60% ᱢᱟᱱᱮ ᱦᱩᱭᱩᱜ ᱠᱟᱱᱟ 3/5, ᱢᱟᱱᱮ 20%, 20% 1/5 ᱦᱩᱭᱩᱜᱼᱟ᱾ ᱛᱟᱦᱚᱞᱮ 60% ᱱᱚᱣᱟ ᱨᱮᱱᱟᱜ 3 ᱜᱩᱱ ᱦᱩᱭᱩᱜ ᱠᱟᱱᱟ, ᱛᱟᱦᱚᱞᱮ ᱱᱚᱛᱮ ᱦᱚᱸ 3 ᱫᱤᱭᱮ ᱜᱩᱱᱚᱜᱼᱟ᱾ ᱛᱟᱦᱚᱞᱮ 60% ᱢᱟᱱᱮ ᱦᱩᱭᱩᱜ ᱠᱟᱱᱟ 3/5᱾ ᱡᱩᱫᱤ ᱴᱳᱴᱟᱞ ᱯᱟᱸᱪᱴᱟ ᱵᱷᱳᱴ ᱛᱟᱦᱮᱸ ᱠᱟᱱᱟ, ᱛᱟᱦᱚᱞᱮ ᱯᱟᱸᱪᱴᱟ ᱵᱷᱳᱴ ᱨᱮ ᱢᱤᱫ ᱦᱚᱲ ᱫᱚᱭ ᱧᱟᱢ ᱟᱠᱟᱫᱟ ᱛᱤᱱᱟᱹᱜ? ᱛᱤᱱᱴᱟ ᱵᱷᱳᱴ ᱮ ᱧᱟᱢ ᱟᱠᱟᱫᱟ᱾ ᱛᱟᱦᱚᱞᱮ ᱴᱳᱴᱟᱞ ᱵᱷᱳᱴ ᱛᱟᱦᱮᱸ ᱠᱟᱱᱟ ᱛᱤᱱᱟᱹᱜ? ᱯᱟᱸᱪᱴᱟ᱾ ᱛᱟᱦᱚᱞᱮ ᱯᱟᱸᱪᱴᱟ ᱨᱮᱱᱟᱜ, ᱚᱱᱟ ᱯᱟᱸᱪᱴᱟ ᱵᱷᱳᱴ ᱛᱟᱦᱮᱸ ᱠᱟᱱᱟ, ᱛᱟᱦᱚᱞᱮ ᱯᱟᱸᱪᱴᱟ ᱵᱷᱳᱴ ᱢᱚᱫᱽᱫᱷᱮ ᱨᱮ ᱢᱤᱫ ᱦᱚᱲ ᱛᱤᱱᱟᱹᱜ ᱧᱟᱢ ᱠᱟᱫᱟ? ᱯᱟᱸᱪ ᱨᱮᱱᱟᱜ 60% ᱢᱟᱱᱮ ᱢᱤᱫᱴᱮᱱ ᱫᱚᱭ ᱧᱟᱢ ᱠᱟᱫᱟ ᱛᱤᱱᱴᱟ ᱵᱷᱳᱴ᱾ ᱛᱟᱦᱚᱞᱮ ᱢᱤᱫᱴᱮᱱ ᱡᱩᱫᱤ ᱛᱤᱱᱴᱟ ᱵᱷᱳᱴ ᱮ ᱧᱟᱢ ᱠᱟᱫᱟ, ᱟᱨ ᱢᱤᱫᱴᱮᱱ ᱫᱚ ᱛᱤᱱᱟᱹᱜ ᱮ ᱧᱟᱢᱟ? ᱫᱩᱭᱴᱟ ᱵᱷᱳᱴ ᱮ ᱧᱟᱢᱟ᱾ ᱛᱟᱦᱚᱞᱮ ᱱᱩᱭ ᱡᱟᱦᱟᱸ ᱡᱤᱛᱟᱹᱣ ᱟᱠᱟᱱᱟ, ᱡᱟᱦᱟᱸ ᱩᱭᱱᱟᱨ ᱠᱮᱱᱰᱤᱰᱮᱴ ᱠᱟᱱᱟᱭ, ᱟᱨ ᱱᱩᱭ ᱫᱚ ᱦᱩᱭᱩᱜ ᱠᱟᱱᱟ ᱞᱩᱡᱟᱨ᱾ ᱛᱟᱦᱚᱞᱮ ᱛᱤᱱᱟᱹᱜ ᱵᱷᱳᱴ ᱛᱮ ᱡᱤᱛᱟᱹᱣ ᱟᱠᱟᱱᱟᱭ? ᱱᱩᱭ ᱫᱚ ᱯᱮᱭᱟ ᱵᱷᱳᱴ ᱮ ᱧᱟᱢ ᱠᱟᱫᱟ, ᱱᱩᱭ ᱫᱚ ᱡᱟᱦᱟᱸ ᱦᱟᱨᱟᱣ ᱠᱟᱱᱟ, ᱱᱩᱭ ᱫᱚ ᱵᱟᱨᱭᱟ ᱵᱷᱳᱴ ᱮ ᱧᱟᱢ ᱠᱟᱫᱟ᱾ ᱛᱟᱦᱚᱞᱮ ᱛᱤᱱᱟᱹᱜ ᱵᱷᱳᱴ ᱛᱮ ᱡᱤᱛᱟᱹᱣ ᱠᱟᱱᱟ? ᱢᱤᱫᱴᱮᱱ ᱵᱷᱳᱴ ᱛᱮ᱾ ᱠᱤᱱᱛᱩ ᱮᱠᱪᱩᱭᱮᱞᱤ ᱫᱚ ᱛᱤᱱᱟᱹᱜ ᱮᱢ ᱢᱮᱱᱟᱜ ᱟᱠᱟᱫᱟ? ᱢᱤᱫᱴᱮᱱ ᱡᱟᱭᱜᱟ ᱨᱮ ᱛᱤᱱᱟᱹᱜ ᱮᱢ ᱢᱮᱱᱟᱜᱼᱟ? 5000 ᱵᱷᱳᱴ᱾ ᱛᱟᱦᱚᱞᱮ 1 ᱤᱭᱩᱱᱤᱴ ᱦᱩᱭᱩᱜ ᱠᱟᱱᱟ 5000᱾ ᱛᱟᱦᱚᱞᱮ ᱴᱳᱴᱟᱞ ᱫᱚ ᱛᱤᱱᱟᱹᱜ ᱵᱚᱱ ᱥᱟᱵ ᱞᱮᱫᱟ? ᱯᱟᱸᱪᱴᱟ᱾ ᱛᱟᱦᱚᱞᱮ 1 ᱤᱭᱩᱱᱤᱴ ᱡᱩᱫᱤ 5000 ᱦᱩᱭᱩᱜᱼᱟ, ᱛᱟᱦᱚᱞᱮ 5 ᱤᱭᱩᱱᱤᱴ ᱦᱩᱭᱩᱜᱼᱟ 5 ᱤᱱᱴᱩ 5000, ᱢᱟᱱᱮ ᱴᱳᱴᱟᱞ ᱵᱷᱳᱴ ᱦᱩᱭᱩᱜᱼᱟ 25000᱾ ᱴᱷᱤᱠ ᱜᱮᱭᱟ? ᱵᱩᱡᱽ ᱫᱟᱲᱮ ᱠᱟᱫᱟ ᱵᱚᱱ? ᱦᱳᱭ ᱜᱚᱝᱠᱮ᱾